ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱢᱳᱦᱚᱱ ᱪᱚᱸᱫᱽᱨᱚ ᱵᱟᱥᱠᱮ ᱜᱚᱢᱠᱮᱭᱟᱜ ᱚᱞ ᱜᱟᱢᱟᱢ ᱠᱟᱹᱦᱱᱤ ᱫᱩᱞᱟᱹᱲ ᱫᱟᱨᱦᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱜᱟᱢᱟᱢ ᱠᱟᱹᱦᱱᱤ ᱫᱩᱞᱟᱹᱲ ᱫᱟᱨᱦᱟ᱾ ᱢᱚᱬᱮ ᱡᱚᱠᱷᱮᱡ᱾ ᱯᱷᱟᱹᱜᱩᱱ ᱵᱚᱸᱜᱟ᱾ ᱵᱤᱨ ᱵᱩᱨᱩ ᱫᱟᱨᱮ ᱱᱟᱹᱲᱤ ᱱᱟᱣᱟ ᱥᱟᱠᱟᱢ ᱛᱮ ᱟᱹᱨᱩ ᱨᱩᱣᱟᱹᱲ ᱜᱚᱫ ᱟᱠᱟᱱᱟ᱾ ᱱᱟᱜᱟ ᱰᱩᱝᱨᱤ, ᱠᱟᱲᱪᱟᱫ, ᱥᱟᱨᱡᱚᱢ ᱫᱟᱨᱮ ᱢᱤᱫ ᱛᱮ ᱦᱟᱨᱟ ᱡᱚᱴᱟᱣ ᱠᱟᱛᱮ ᱦᱤᱸᱥᱤᱫ ᱦᱚᱭ ᱛᱮ ᱜᱟᱣᱤᱡ ᱮᱫ ᱞᱮᱠᱟ ᱧᱮᱞᱚᱜ ᱠᱟᱱᱟ᱾ ᱥᱚᱵᱚᱨᱱᱟᱠᱷᱟ ᱜᱟᱰᱟ ᱨᱮᱭᱟᱜ ᱞᱤᱸᱡᱤᱱ ᱫᱟᱜ ᱟᱹᱰᱤ ᱯᱷᱟᱨᱪᱟ ᱜᱮ ᱞᱤᱸᱡᱤ ᱪᱟᱞᱟᱜ ᱠᱟᱱᱟ᱾ ᱡᱚᱲᱟ ᱞᱟᱭᱤᱱ ᱫᱷᱟᱨᱮ ᱛᱮᱱᱟᱜ ᱢᱟᱛᱠᱚᱢ ᱥᱟᱨᱡᱚᱢ ᱫᱟᱨᱮ ᱨᱮ ᱢᱩᱦᱮ ᱥᱟᱵ ᱜᱚᱫ ᱟᱠᱟᱱᱟ᱾ ᱱᱚᱝᱠᱟᱱ ᱚᱠᱛᱚ ᱨᱮ ᱵᱤᱨ ᱵᱩᱨᱩ ᱪᱮᱬᱮ ᱪᱤᱯᱨᱤᱫ ᱢᱟ ᱨᱟᱹᱥᱠᱟᱹ ᱨᱮᱜᱮ ᱢᱮᱱᱟᱜ ᱠᱚ, ᱚᱱᱟ ᱥᱟᱶᱛᱮ ᱥᱟᱦᱟᱨ ᱵᱮᱲᱟ ᱟᱛᱳ ᱦᱚᱲ ᱦᱚᱸ ᱟᱹᱰᱤ ᱨᱟᱹᱥᱠᱟᱹ ᱜᱮᱠᱚ ᱧᱮᱞᱚᱜ ᱠᱟᱱᱟ᱾ ᱯᱷᱟᱹᱜᱩᱱ ᱵᱚᱸᱜᱟ ᱢᱩᱞᱩᱜ ᱥᱟᱶ ᱥᱟᱶ ᱛᱮᱜᱮ ᱚᱲᱟᱜ ᱫᱩᱣᱟᱹᱨ ᱦᱚᱸ ᱡᱷᱟᱠ ᱡᱷᱟᱠᱟᱣ ᱠᱚ ᱮᱦᱚᱵ ᱟᱠᱟᱱᱟ᱾ ᱦᱳᱭ, ᱚᱱᱮ ᱠᱷᱮᱨᱣᱟᱞ ᱦᱚᱯᱚᱱᱟᱜ ᱧᱩᱛᱩᱢᱟᱱ ᱯᱟᱨᱟᱵᱽ ᱵᱟᱦᱟ ᱯᱚᱨᱚᱵᱽ ᱜᱮ ᱫᱟᱨᱟᱭ ᱠᱟᱱᱟ᱾ ᱱᱮᱰᱟ ᱜᱚᱸᱰᱟ ᱫᱚ ᱦᱩᱭ ᱟᱠᱟᱱᱟ ᱫᱟᱨᱟᱭ ᱠᱟᱱ ᱧᱩᱦᱩᱢ ᱢᱟᱦᱟ, ᱩᱢ ᱱᱟᱲᱠᱟ ᱟᱨ ᱥᱤᱸᱜᱤ ᱢᱟᱦᱟ ᱫᱚ ᱥᱟᱹᱨᱫᱤ᱾ ᱫᱷᱟᱹᱨᱛᱤ ᱜᱮ ᱟᱹᱪᱩᱨᱚᱜ ᱠᱟᱱᱟ᱾ ᱵᱮᱲᱟ ᱥᱮ ᱪᱟᱸᱫᱚ ᱵᱚᱸᱜᱟ ᱫᱚ ᱵᱟᱝᱟ, ᱥᱚᱦᱟᱜᱤᱭᱟᱜ ᱢᱚᱱ ᱜᱮ ᱚᱦᱚᱨ ᱰᱚᱦᱚᱨᱚᱜ ᱠᱟᱱᱟ, ᱟᱡᱟᱜ ᱜᱚᱴᱟᱞ ᱦᱚᱲᱢᱚ ᱫᱚ ᱵᱟᱝᱟ᱾ ᱥᱤᱧ ᱧᱤᱫᱟᱹ ᱥᱟᱶ ᱛᱟᱞ ᱢᱤᱞᱟᱹᱣ ᱠᱟᱛᱮ ᱞᱮᱠᱷᱟ ᱞᱮᱠᱷᱟᱛᱮ ᱥᱮᱴᱮᱨ ᱮᱱᱟ ᱧᱩᱦᱩᱢ ᱢᱟᱦᱟ, ᱵᱟᱦᱟ ᱯᱟᱨᱟᱵᱽ ᱨᱮᱭᱟᱜ ᱯᱩᱭᱞᱩ ᱢᱟᱦᱟ᱾ ᱢᱟᱹᱭ ᱥᱚᱦᱟᱜᱤ ᱛᱮᱦᱮᱧ ᱫᱚ ᱟᱹᱰᱤ ᱪᱚᱦᱚᱠ ᱜᱮᱭ ᱧᱮᱞᱚᱜ ᱠᱟᱱᱟ᱾ ᱟᱛᱳ ᱨᱤᱱ ᱰᱟᱺᱜᱩᱣᱟᱹ ᱠᱚᱲᱟ ᱠᱚ ᱡᱟᱦᱮᱨ ᱥᱟᱹᱲᱤᱢ ᱫᱟᱞᱚᱵ ᱞᱟᱹᱜᱤᱫ ᱥᱮᱛᱟᱜ ᱛᱚᱨᱟ ᱠᱷᱚᱱ ᱵᱤᱸᱰᱟᱹ ᱠᱷᱚᱲ ᱦᱚᱵᱚᱨ ᱠᱟᱛᱮ ᱛᱟᱞᱟ ᱠᱩᱞᱦᱤ ᱫᱷᱟᱨ ᱨᱮᱠᱚ ᱡᱟᱣᱨᱟᱜ ᱠᱟᱱᱟ᱾ ᱞᱟᱸᱫᱟᱭ ᱞᱮᱠᱟ ᱥᱤᱧ ᱪᱟᱸᱫᱚ ᱨᱟᱠᱟᱵ ᱥᱟᱶ ᱥᱟᱶ ᱛᱮᱜᱮ ᱥᱚᱦᱟᱜᱤ ᱛᱮᱦᱮᱧ ᱫᱚ ᱠᱩᱞᱦᱤ ᱫᱷᱟᱨᱮ ᱪᱷᱟᱴᱠᱟ ᱥᱮᱫ ᱢᱟᱲᱟᱝ ᱮ ᱡᱚᱜ ᱯᱷᱟᱨᱪᱟᱭᱮᱫᱟ᱾ ᱡᱚᱡᱚᱜ ᱛᱩᱞᱩᱡ ᱜᱷᱟᱹᱲᱤ ᱜᱮ ᱟᱠᱚ ᱟᱛᱳ ᱵᱚᱞᱚ ᱦᱮᱡ ᱟᱠᱟᱱ ᱢᱩᱨᱟᱹᱢ ᱥᱚᱲᱚᱠ ᱥᱮᱱᱮ ᱠᱚᱭᱚᱜᱟ᱾ ᱰᱩᱞᱩᱝ ᱜᱟᱹᱰᱤ ᱛᱮ ᱦᱚᱲ ᱦᱤᱡᱩᱜ ᱵᱟᱝᱠᱷᱟᱱ ᱴᱤᱲᱤᱝ ᱮ ᱟᱸᱡᱚᱢ ᱞᱮᱠᱷᱟᱱ ᱦᱚᱲᱢᱚ ᱨᱩᱢᱩᱭᱚᱜ ᱥᱟᱶᱛᱮ ᱡᱤᱣᱤ ᱨᱮ ᱢᱤᱫ ᱟᱸᱥ ᱫᱚᱦᱚ ᱠᱟᱛᱮ ᱜᱷᱟᱹᱲᱤ ᱜᱮ ᱢᱩᱨᱟᱹᱢ ᱥᱚᱲᱚᱠ ᱛᱮ ᱢᱮᱫ ᱮ ᱛᱮᱨᱟᱝ ᱮᱫ ᱛᱟᱭᱟ᱾ ᱛᱮᱦᱮᱧ ᱫᱚ ᱧᱩᱦᱩᱢ ᱢᱟᱦᱟ᱾ ᱛᱮᱦᱮᱧ ᱜᱮ ᱥᱩᱢᱨᱟᱹᱭ ᱥᱮᱛᱟᱜ 7 ᱴᱟᱲᱟᱝ ᱨᱮ ᱦᱤᱡᱩᱜ ᱮᱠᱥᱯᱨᱮᱥ ᱡᱤᱞᱤᱧ ᱜᱟᱹᱰᱤ ᱛᱮ ᱥᱮᱴᱮᱨᱚᱜ ᱨᱮᱭᱟᱜ ᱠᱟᱛᱷᱟ ᱢᱮᱱᱟᱜᱼᱟ᱾ ᱥᱟᱺᱜᱤᱧ ᱱᱟᱜᱽᱨᱟᱦᱟ ᱨᱮ ᱪᱟᱹᱠᱨᱤ ᱧᱟᱢ ᱛᱟᱭᱚᱢ ᱥᱩᱢᱨᱟᱹᱭ ᱱᱤᱭᱟᱹ ᱢᱮᱥᱟ ᱫᱚᱥᱟᱨ ᱫᱷᱟᱣ ᱡᱟᱱᱟᱢ ᱟᱹᱛᱩ ᱛᱮ ᱦᱤᱡᱩᱜ ᱠᱟᱱᱟ᱾ ᱚᱱᱟᱛᱮ ᱛᱤᱱᱟᱹᱜ ᱪᱚᱨᱚᱠ ᱠᱷᱤᱞᱰᱩ, ᱨᱚᱲ ᱞᱟᱸᱫᱟ, ᱦᱮᱲᱮᱢ ᱠᱟᱥᱟ ᱡᱤᱣᱤ ᱛᱟᱞᱟᱨᱮ ᱥᱮᱛᱮᱧ ᱟᱠᱟᱱᱟ, ᱚᱱᱟ ᱫᱚ ᱚᱠᱚᱭ ᱞᱟᱹᱭ ᱠᱮᱭᱟ? ᱥᱮᱛᱟᱜ ᱵᱮᱲᱟᱭ ᱫᱟᱨᱮ ᱪᱮᱛᱟᱱ ᱮᱱᱟ, ᱥᱚᱦᱟᱜᱤᱭᱟᱜ ᱠᱚᱭᱚᱜ ᱦᱚᱴᱚᱜ ᱠᱚᱭᱰᱚᱜ ᱤᱫᱤᱭᱮᱱᱟ᱾ ᱠᱩᱞᱦᱤ ᱪᱷᱟᱴᱠᱟ ᱠᱷᱚᱱ ᱚᱲᱟᱜ ᱨᱟᱪᱟ ᱥᱮᱱᱮ ᱵᱚᱞᱚᱭᱮᱱᱟ᱾ ᱮᱱᱦᱚᱸ ᱩᱭᱦᱟᱹᱨ ᱢᱚᱱᱮ ᱛᱚᱫᱟᱭ᱾ ᱪᱮᱫᱟᱜ ᱵᱟᱭ ᱩᱭᱦᱟᱹᱨᱟ? ᱛᱮᱦᱮᱧ ᱛᱟᱨᱟ ᱥᱮᱨᱢᱟ ᱞᱮᱠᱟ ᱟᱡᱤᱡ ᱢᱤᱞᱚᱱ ᱜᱟᱛᱮ ᱥᱩᱢᱨᱟᱹᱭ ᱥᱟᱞᱟᱜ ᱵᱟᱭ ᱧᱟᱯᱟᱢ ᱟᱠᱟᱱᱟ᱾ ᱵᱟᱭ ᱟᱸᱡᱚᱢ ᱟᱠᱟᱫᱟ ᱟᱡᱟᱜ ᱢᱚᱪᱟ ᱟᱲᱟᱝ, ᱵᱟᱭ ᱧᱮᱞ ᱧᱟᱢ ᱟᱠᱟᱫᱟ ᱟᱡᱟᱜ ᱡᱤᱣᱤ ᱪᱮᱨᱮᱡ ᱫᱩᱞᱟᱹᱲ ᱢᱮᱫᱦᱟ᱾ ᱡᱟᱦᱟᱸᱭ ᱥᱩᱢᱨᱟᱹᱭ ᱥᱚᱦᱟᱜᱤᱭᱟᱜ ᱯᱩᱭᱞᱩ ᱩᱞ ᱵᱤᱞᱤ ᱦᱚᱲᱢᱚ ᱯᱚᱴᱚᱢ ᱠᱤᱭᱟᱹ ᱠᱚᱦᱚᱲ ᱞᱮᱠᱟ ᱵᱟᱦᱟ ᱰᱟᱹᱨ ᱞᱤᱣᱤᱫ ᱠᱟᱛᱮ ᱠᱚᱲᱟᱢ ᱡᱟᱯᱟᱜ ᱨᱮ ᱚᱨ ᱥᱩᱨ ᱠᱟᱛᱮ ᱞᱚᱞᱚ ᱥᱟᱦᱮᱫ ᱵᱟᱡᱟᱣ ᱟᱠᱟᱫᱮᱭᱟ᱾ ᱨᱟᱵᱟᱝ ᱫᱤᱱ ᱥᱮᱸᱜᱮᱞ ᱥᱩᱨ ᱩᱨᱜᱩᱢ ᱵᱩᱡᱷᱟᱹᱣ ᱞᱮᱠᱟ ᱫᱩᱞᱟᱹᱲ ᱜᱚᱢᱦᱮᱲ ᱥᱟᱞᱜᱟᱣ ᱟᱠᱟᱫᱮᱭᱟ᱾ ᱛᱟᱞᱮ ᱫᱟᱨᱮ ᱦᱤᱸᱥᱤ ᱪᱮᱬᱮ ᱛᱩᱠᱟᱹ ᱦᱤᱞᱟᱹᱜ ᱞᱮᱠᱟ ᱟᱹᱠᱤᱱᱟᱜ ᱫᱩᱞᱟᱹᱲ ᱥᱚᱦᱟᱜᱤᱭᱟᱜ ᱩᱭᱦᱟᱹᱨ ᱢᱚᱱᱮ ᱫᱩᱞᱟᱹᱲ ᱰᱚᱜᱽ ᱨᱮ ᱞᱤᱠᱤᱡ ᱞᱤᱠᱤᱡ ᱦᱤᱞᱟᱹᱣᱚᱜ ᱠᱟᱱᱟ᱾ ᱵᱟᱹᱥᱭᱟᱹᱢ ᱵᱮᱨ ᱯᱟᱨᱚᱢ ᱜᱚᱫ ᱟᱠᱟᱱᱟ᱾ ᱥᱚᱦᱟᱜᱤ ᱥᱚᱠᱲᱟ ᱛᱟᱞᱟᱛᱮ ᱵᱟᱹᱥᱭᱟᱹᱢ ᱵᱮᱨ ᱯᱟᱨᱚᱢ ᱜᱚᱫ ᱟᱠᱟᱱᱟ᱾ ᱥᱚᱦᱟᱜᱤ ᱥᱚᱠᱲᱟ ᱛᱟᱞᱟᱨᱮ ᱢᱮᱱᱟᱜ ᱠᱤᱭᱟᱹ ᱡᱷᱟᱨᱱᱟ ᱠᱷᱚᱱ ᱛᱩᱯᱩ ᱠᱟᱛᱮ ᱢᱩᱨᱟᱹᱢ ᱥᱚᱲᱚᱠ ᱛᱮ ᱚᱲᱟᱜ ᱥᱮᱱ ᱨᱟᱠᱟᱵ ᱦᱤᱡᱩᱜ ᱠᱟᱱᱟ᱾ ᱟᱪᱠᱟ ᱜᱮ ᱛᱟᱭᱚᱢ ᱥᱮᱱ ᱠᱚᱭᱚᱜ ᱨᱩᱣᱟᱹᱲ ᱠᱟᱛᱮ ᱧᱮᱞ ᱧᱟᱢ ᱠᱮᱫᱮᱭᱟ ᱥᱩᱢᱨᱟᱹᱭ ᱛᱮᱠᱚᱭᱤᱡ ᱜᱩᱛᱤ ᱵᱟᱹᱵᱩ ᱞᱚᱥᱚ ᱰᱩᱞᱩᱝ ᱜᱟᱹᱰᱤ ᱛᱮ ᱵᱮᱜᱽ, ᱥᱩᱴᱠᱮᱥ ᱮᱢᱟᱱ ᱛᱮᱭᱟᱜ ᱥᱟᱱᱟᱢᱟᱜ ᱞᱟᱫᱮ ᱠᱟᱛᱮ ᱰᱩᱞᱩᱝ ᱜᱟᱹᱰᱤ ᱴᱷᱮᱞᱟᱣ ᱟᱹᱜᱩᱭᱮᱫᱟ᱾ ᱥᱟᱱᱟᱢᱟᱜ ᱧᱮᱞ ᱠᱟᱛᱮ ᱥᱚᱦᱟᱜᱤᱭᱟᱜ ᱵᱩᱡᱷᱟᱹᱣ ᱟᱫᱚ ᱥᱟᱨᱮᱡ ᱵᱟᱝ ᱛᱟᱦᱮᱸ ᱞᱮᱱᱟ᱾ ᱟᱸᱥ ᱡᱤᱣᱤ, ᱩᱭᱦᱟᱹᱨ ᱢᱚᱱᱮ, ᱥᱟᱝ ᱱᱟᱹᱲᱤ ᱵᱟᱸᱫᱚ ᱱᱟᱹᱲᱤ ᱞᱮᱠᱟ ᱥᱩᱢᱨᱮᱭᱟᱜ ᱫᱩᱞᱟᱹᱲ ᱨᱮ ᱵᱮᱫᱷᱟᱣ ᱨᱟᱠᱟᱵ ᱟᱠᱟᱱᱟ᱾ ᱱᱮᱰᱟ ᱫᱤᱱ ᱨᱮ ᱥᱩᱢᱨᱮ ᱦᱤᱡᱩᱜ ᱠᱟᱱᱛᱮ ᱥᱚᱦᱟᱜᱤᱭᱟᱜ ᱮᱞᱚᱫ ᱢᱮᱞᱚᱫ ᱦᱚᱲᱢᱚ ᱫᱚ ᱵᱮᱲᱦᱟᱭ ᱛᱮ ᱨᱩᱢᱩᱭᱚᱜ ᱠᱟᱱ ᱛᱟᱭᱟ᱾ ᱡᱮᱞᱮᱧ ᱜᱟᱹᱰᱤ ᱠᱷᱚᱱ ᱥᱴᱮᱥᱚᱱ ᱨᱮ ᱟᱬᱜᱚ ᱥᱟᱶ ᱛᱮᱜᱮ ᱥᱩᱢᱨᱮ ᱫᱚ ᱟᱹᱰᱤ ᱜᱟᱱ ᱜᱟᱛᱮ ᱥᱟᱞᱟᱜ ᱮ ᱧᱟᱯᱟᱢ ᱮᱱᱟ᱾ ᱟᱡ ᱥᱟᱞᱟᱜ ᱛᱮᱜᱮ ᱥᱮᱪᱮᱫ ᱟᱠᱟᱱ ᱢᱤᱫ ᱵᱟᱨ ᱜᱟᱛᱮ ᱫᱚ ᱥᱚᱨᱠᱟᱨᱤ ᱠᱟᱹᱢᱤ ᱨᱮᱠᱚ ᱠᱷᱚᱸᱡᱟ ᱜᱚᱫ ᱟᱠᱟᱱᱟ᱾ ᱟᱨ ᱟᱹᱰᱤ ᱜᱟᱱ ᱜᱮ ᱵᱮᱠᱟᱨ ᱢᱮᱱᱟᱜ ᱠᱚᱣᱟ᱾ ᱢᱤᱫ ᱵᱟᱨ ᱜᱟᱛᱮ ᱠᱚᱣᱟᱜ ᱦᱟᱨᱠᱮᱛ ᱫᱚᱥᱟ ᱟᱸᱡᱚᱢ ᱠᱟᱛᱮ ᱟᱡ ᱦᱚᱸ ᱟᱹᱰᱤ ᱟᱸᱴ ᱮ ᱵᱷᱟᱹᱵᱤᱛ ᱮᱱᱟ᱾ ᱢᱚᱱᱮᱛᱮ ᱩᱭᱦᱟᱹᱨᱟ, ᱛᱤᱱᱟᱹᱜ ᱦᱟᱨᱠᱮᱛ ᱥᱟᱥᱮᱛ ᱥᱟᱦᱟᱣ ᱠᱟᱛᱮ ᱢᱟᱭᱥᱟ ᱢᱟᱛᱟᱞ ᱥᱟᱞᱦᱟᱭ ᱥᱚᱦᱨᱟᱭ ᱥᱟᱶᱛᱮ ᱟᱨᱦᱚᱸ ᱟᱹᱰᱤᱜᱟᱱ ᱚᱞᱚᱜ ᱯᱚᱲᱦᱚᱱ ᱠᱚ ᱪᱮᱫ ᱟᱠᱟᱫᱟ᱾ ᱢᱮᱱᱠᱷᱟᱱ ᱟᱠᱚᱨᱮᱱ ᱟᱹᱠᱤᱞ ᱦᱚᱨ ᱩᱫᱩᱜ ᱟᱭᱳ ᱵᱟᱵᱟ ᱢᱚᱪᱟ ᱨᱮᱫᱚ ᱱᱤᱛ ᱦᱚᱸ ᱨᱳᱡᱽᱜᱟᱨ ᱵᱟᱝᱛᱮ ᱢᱤᱫ ᱪᱩᱯᱩᱫ ᱡᱚᱢᱟᱜ ᱫᱩᱞᱟᱹᱲ ᱠᱟᱛᱮ ᱵᱟᱝ ᱠᱚ ᱮᱢ ᱫᱟᱲᱮ ᱟᱠᱟᱫ ᱠᱚᱣᱟ᱾ ᱱᱚᱝᱠᱟ ᱛᱮᱫᱚ ᱥᱟᱹᱨᱤᱜᱮ ᱫᱩᱠ ᱫᱚ ᱵᱩᱡᱷᱟᱹᱜ ᱜᱮᱭᱟ᱾ ᱜᱟᱛᱮ ᱠᱷᱚᱱ ᱪᱷᱟᱰᱟ ᱠᱟᱛᱮ ᱥᱩᱢᱨᱮ ᱫᱚ ᱥᱴᱮᱥᱚᱱ ᱠᱷᱚᱱ ᱚᱲᱟᱜ ᱥᱮᱫ ᱜᱮᱭ ᱢᱚᱦᱰᱟᱭᱮᱱᱟ᱾ ᱛᱟᱨᱟ ᱥᱮᱨᱢᱟ ᱵᱷᱤᱛᱤᱨ ᱛᱮᱜᱮ ᱫᱟᱨᱮ ᱱᱟᱹᱲᱤ ᱥᱟᱶᱛᱮ ᱟᱹᱛᱩ ᱫᱤᱥᱚᱢ ᱟᱹᱰᱤᱜᱟᱱ ᱟᱹᱨᱩ ᱯᱷᱮᱨᱟᱣ ᱜᱚᱫ ᱟᱠᱟᱱᱟ᱾ ᱦᱚᱨ ᱦᱚᱨ ᱛᱮ ᱵᱟᱨ ᱵᱮᱫ ᱠᱤᱱ ᱦᱟᱱᱛᱮ ᱱᱟᱛᱮ ᱛᱮᱨᱟᱝ ᱥᱟᱶᱛᱮ ᱢᱚᱱᱮᱨᱮ ᱟᱭᱢᱟ ᱩᱭᱦᱟᱹᱨ ᱩᱭᱦᱟᱹᱨ ᱛᱮ ᱵᱟᱹᱭ ᱵᱟᱹᱭ ᱛᱮ ᱥᱴᱮᱥᱚᱱ ᱠᱷᱚᱱ ᱡᱟᱱᱟᱢ ᱟᱹᱛᱩ ᱛᱮ ᱛᱟᱲᱟᱢ ᱥᱮᱴᱮᱨ ᱠᱮᱫᱟ᱾ ᱚᱲᱟᱜ ᱥᱮᱴᱮᱨ ᱛᱚᱨᱟ ᱠᱷᱟᱱ ᱜᱮ ᱚᱲᱟᱜ ᱦᱚᱲ ᱢᱟᱠᱚ ᱨᱟᱹᱥᱠᱟᱹᱜ ᱠᱟᱱ ᱜᱮ, ᱚᱱᱟ ᱥᱟᱶᱛᱮ ᱟᱹᱛᱩ ᱨᱤᱱ ᱫᱟᱹᱲ ᱜᱷᱤᱴ ᱜᱷᱤᱴ ᱜᱤᱫᱽᱨᱟᱹ ᱠᱷᱚᱱ ᱮᱦᱚᱵ ᱠᱟᱛᱮ ᱚᱲᱟᱜ ᱡᱟᱯᱟᱜ ᱦᱟᱲᱟᱢ ᱵᱩᱰᱷᱤ ᱦᱚᱸ ᱥᱩᱢᱨᱮ ᱥᱮᱴᱮᱨᱮᱱ ᱛᱮ ᱟᱯᱟᱱ ᱟᱹᱯᱤᱱ ᱢᱚᱱᱮ ᱨᱮᱠᱚ ᱨᱟᱹᱥᱠᱟᱹ ᱡᱚᱝ ᱠᱟᱱᱟ᱾ ᱥᱩᱢᱨᱮ ᱦᱚᱸ ᱡᱟ ᱩᱰᱟᱹᱝ ᱟᱹᱜᱩ ᱟᱠᱟᱫ ᱞᱟᱹᱰᱩ ᱢᱤᱴᱷᱟᱹᱭ ᱜᱤᱫᱽᱨᱟᱹ ᱥᱟᱶᱛᱮ ᱥᱟᱱᱟᱢ ᱜᱮᱭ ᱦᱟᱹᱴᱤᱧ ᱯᱟᱲᱟᱣᱟᱫ ᱠᱚᱣᱟ᱾ ᱜᱤᱫᱽᱨᱟᱹ ᱠᱚᱦᱚᱸ ᱞᱟᱹᱰᱩ ᱢᱤᱴᱷᱟᱹᱭ ᱧᱟᱢ ᱥᱟᱶᱛᱮ ᱡᱚᱢ ᱡᱚᱢ ᱛᱮ ᱠᱩᱞᱦᱤ ᱪᱷᱟᱴᱠᱟ ᱥᱮᱱ ᱠᱚ ᱚᱰᱚᱠ ᱮᱱᱟ᱾ ᱛᱤᱠᱤᱱ ᱵᱮᱲᱟ ᱥᱩᱢᱨᱟᱹᱭ ᱟᱡᱟᱜ ᱢᱮᱞᱟ ᱨᱮ ᱫᱩᱲᱩᱵ ᱠᱟᱛᱮ ᱠᱟᱜᱚᱡᱽ ᱨᱮᱭᱟᱜ ᱯᱩᱸᱰ ᱯᱩᱸᱜᱤ ᱥᱤᱵ ᱛᱩᱞᱩᱡ ᱢᱤᱫ ᱢᱮᱜᱟᱡᱤᱱᱮ ᱯᱟᱲᱦᱟᱣ ᱮᱫᱟ᱾ ᱯᱟᱲᱦᱟᱣ ᱯᱟᱲᱦᱟᱣ ᱢᱮᱫ ᱠᱤᱱ ᱠᱚᱭᱚᱜ ᱛᱷᱤᱨ ᱠᱟᱛᱮ ᱟᱹᱰᱤ ᱱᱤᱡᱷᱩᱢ ᱜᱮᱭ ᱛᱟᱦᱮᱸ ᱜᱚᱫᱚᱜᱼᱟ᱾ ᱡᱟᱹᱱᱤᱡ ᱪᱚᱝ ᱪᱮᱫ ᱮ ᱩᱭᱦᱟᱹᱨᱮᱫ ᱞᱮᱠᱟ᱾ ᱦᱮᱸ, ᱩᱭᱦᱟᱹᱨᱮᱫ ᱜᱮᱭᱟᱭ᱾ ᱩᱭᱦᱟᱹᱨ ᱫᱚ ᱩᱱᱤ ᱢᱟᱹᱭ ᱥᱚᱦᱟᱜᱤ ᱟᱨ ᱩᱱᱤ ᱠᱳᱞᱠᱟᱛᱟ ᱨᱤᱱᱤᱡ ᱢᱤᱥ ᱢᱩᱱᱢᱩᱱ ᱛᱟᱹᱠᱤᱱᱟᱜ ᱠᱟᱛᱷᱟ ᱤᱫᱤ ᱠᱟᱛᱮ ᱵᱟᱨ ᱢᱚᱱᱮ ᱟᱠᱟᱱ ᱛᱟᱭᱟ᱾ ᱩᱭᱦᱟᱹᱨ ᱮᱫᱟᱭ ᱛᱟᱨᱟ ᱥᱮᱨᱢᱟ ᱞᱟᱦᱟ ᱨᱮᱱᱟᱜ ᱢᱟᱹᱭ ᱥᱚᱦᱟᱜᱤ ᱥᱟᱞᱟᱜ ᱫᱩᱞᱟᱹᱲ ᱛᱚᱯᱚᱞ ᱥᱟᱹᱜᱟᱹᱭ᱾ ᱢᱚᱱᱮᱛᱮ ᱩᱭᱦᱟᱹᱨᱮᱫ ᱨᱮᱦᱚᱸ ᱢᱮᱫ ᱛᱮᱫᱚ ᱯᱩᱥᱴᱟᱹᱣ ᱥᱟᱺᱦᱤᱡ ᱩᱭᱦᱟᱹᱨ ᱢᱚᱱᱮᱨᱮ ᱵᱟᱭ ᱧᱮᱞ ᱧᱟᱢ ᱫᱟᱲᱮᱭᱟᱜ ᱠᱟᱱᱟ᱾ ᱱᱤᱛ ᱫᱚ ᱠᱳᱞᱠᱟᱛᱟ ᱱᱟᱜᱟᱨ ᱨᱤᱱ ᱢᱟᱹᱭ ᱢᱩᱱᱢᱩᱱ ᱥᱟᱶᱛᱮ ᱟᱭᱢᱟ ᱵᱤᱭᱚᱞ ᱵᱚᱭᱚᱞ ᱩᱰᱟᱹᱜ ᱢᱟᱨᱟᱜ ᱞᱮᱠᱟᱱ ᱥᱟᱡᱟᱣ ᱠᱚᱜᱮ ᱟᱡᱟᱜ ᱢᱮᱫ ᱥᱟᱢᱟᱝ ᱨᱮᱠᱚ ᱡᱷᱟᱞᱠᱟᱜ ᱠᱟᱱᱟ᱾ ᱩᱭᱦᱟᱹᱨ ᱢᱚᱱᱮᱨᱮᱭ ᱢᱮᱱ ᱜᱚᱫᱟ, ᱵᱟᱝ, ᱥᱚᱦᱟᱜᱤ ᱫᱚ ᱵᱟᱭ ᱵᱟᱯᱞᱟᱭᱮ ᱜᱮᱭᱟ᱾ ᱵᱮᱥ ᱵᱮᱥᱛᱮ ᱱᱚᱣᱟ ᱠᱟᱛᱷᱟᱭ ᱞᱟᱹᱭ ᱟᱭᱟ, ᱡᱟᱦᱟᱸ ᱞᱮᱠᱟᱛᱮ ᱟᱡ ᱦᱚᱸ ᱢᱚᱱᱮᱨᱮ ᱫᱩᱠ ᱟᱞᱚᱭ ᱟᱴᱠᱟᱨ ᱫᱟᱲᱮᱭᱟᱜ ᱢᱟ᱾ ᱠᱳᱞᱠᱟᱛᱟ ᱠᱷᱚᱱ ᱵᱟᱹᱱᱤᱡ ᱟᱹᱜᱩ ᱟᱠᱟᱫ ᱪᱤᱛᱟᱹᱨ ᱠᱟᱵᱟᱨ ᱪᱷᱟᱯ ᱥᱟᱹᱲᱤ ᱥᱟᱶᱛᱮ ᱚᱱᱟ ᱥᱟᱶ ᱢᱮᱪᱤᱝᱚᱜ ᱦᱤᱨᱳᱡᱤ ᱠᱤᱴ ᱪᱟᱞ ᱚᱠᱛᱚ ᱜᱮ ᱱᱚᱣᱟ ᱠᱟᱛᱷᱟ ᱫᱚ ᱥᱚᱦᱟᱜᱤ ᱴᱷᱮᱱᱮ ᱞᱟᱹᱭ ᱥᱚᱫᱚᱨᱟ᱾ ᱢᱤᱫ ᱢᱤᱫ ᱜᱷᱟᱹᱲᱤᱡ ᱥᱩᱢᱨᱟᱹᱭᱟᱜ ᱩᱭᱦᱟᱹᱨ ᱢᱚᱱ ᱫᱚ ᱚᱱᱟ ᱠᱳᱞᱠᱟᱛᱟ ᱜᱟᱨᱰᱮᱱ ᱨᱤᱪ ᱨᱮᱞᱣᱮ ᱚᱯᱷᱤᱥ ᱨᱮᱜᱮ ᱪᱟᱹᱠᱨᱤ ᱠᱟᱱ ᱵᱟᱵᱚᱱ ᱦᱟᱹᱴᱤ ᱥᱩᱱᱟᱨᱟᱢ ᱦᱚᱯᱚᱱ ᱮᱨᱟᱛ ᱢᱟᱹᱭ ᱡᱚᱵᱟ ᱥᱮᱱ ᱦᱚᱸ ᱢᱚᱱ ᱫᱚ ᱞᱟᱣᱮᱨ ᱜᱚᱫᱚᱜ ᱜᱮᱭᱟ᱾ ᱥᱩᱱᱟᱨᱟᱢ ᱫᱚ ᱨᱮᱞ ᱨᱤᱱᱤᱡ ᱫᱚᱥᱟᱨ ᱫᱷᱟᱯ ᱚᱯᱷᱤᱥᱟᱨ ᱠᱟᱱᱟᱭ᱾ ᱦᱚᱯᱚᱱ ᱮᱨᱟᱛ ᱡᱚᱵᱟ ᱦᱚᱸ ᱱᱮᱥ ᱜᱮ ᱩᱪᱪᱚ ᱢᱟᱫᱽᱫᱷᱚᱢᱤᱠ ᱵᱤᱱᱤᱰ ᱮ ᱚᱞ ᱟᱠᱟᱫᱼᱟ᱾ ᱠᱳᱞᱠᱟᱛᱟ ᱨᱮ ᱥᱩᱱᱟᱨᱟᱢ ᱟᱨ ᱥᱩᱢᱨᱟᱹᱭᱟᱜ ᱰᱮᱨᱟ ᱫᱚ ᱥᱩᱨ ᱥᱩᱨ ᱜᱮᱭᱟ᱾ ᱥᱩᱱᱟᱨᱟᱢ ᱫᱚ 20 ᱥᱮᱨᱢᱟ ᱜᱟᱱ ᱞᱮᱠᱟ ᱚᱸᱰᱮᱭ ᱪᱟᱹᱠᱨᱤ ᱠᱟᱱᱟ᱾ ᱢᱟᱹᱱ ᱥᱩᱱᱟᱨᱟᱢ ᱜᱮ ᱥᱩᱢᱨᱟᱹᱭ ᱫᱚ ᱡᱟᱱᱟᱢ ᱫᱤᱥᱚᱢ ᱨᱤᱱ ᱢᱤᱫ ᱵᱟᱨ ᱪᱟᱹᱠᱨᱤ ᱠᱟᱱ ᱦᱚᱲ ᱥᱟᱞᱟᱜ ᱮ ᱩᱯᱨᱩᱢ ᱦᱚᱪᱚ ᱟᱠᱟᱫᱮᱭᱟ᱾ ᱥᱩᱢᱨᱟᱹᱭ ᱪᱟᱹᱠᱨᱤ ᱨᱮ ᱫᱷᱩᱨᱟᱹᱣ ᱠᱟᱛᱮ ᱢᱤᱫ ᱵᱟᱨ ᱪᱟᱸᱫᱚ ᱛᱟᱭᱚᱢ ᱠᱷᱟᱱ ᱜᱮ ᱵᱟᱝ ᱫᱚ ᱥᱟᱺᱜᱤᱧ ᱫᱤᱥᱚᱢ ᱨᱮᱭᱟᱜ ᱥᱤᱵᱤᱞ ᱥᱚᱦᱟᱜᱽ ᱫᱩᱞᱟᱹᱲ ᱟᱹᱭᱠᱟᱹᱣ ᱛᱮ ᱟᱨ ᱵᱟᱝ ᱫᱚ ᱥᱚᱦᱟᱜᱤ ᱞᱮᱠᱟᱱᱤᱡ ᱜᱮ ᱪᱮᱨᱦᱟ ᱪᱚᱨᱚᱠ ᱥᱩᱱᱟᱨᱟᱢ ᱦᱚᱯᱚᱱ ᱮᱨᱟ ᱢᱟᱹᱭ ᱡᱚᱵᱟ ᱧᱮᱞᱛᱮ, ᱚᱠᱚᱭ ᱵᱟᱲᱟᱭ᱾ ᱵᱷᱩᱭᱞᱩ ᱵᱟᱵᱮᱨ, ᱜᱚᱸᱡᱽᱞᱟᱝ ᱯᱟᱨᱠᱚᱢ, ᱰᱟᱺᱜᱩᱣᱟᱹ ᱡᱤᱭᱚᱱ ᱩᱭᱦᱟᱹᱨ ᱢᱚᱱᱮ ᱫᱚ ᱪᱷᱚᱱᱴᱟᱞ ᱵᱟᱲᱟᱭ ᱠᱟᱱᱟ᱾ ᱴᱷᱤᱠ ᱚᱱᱟ ᱠᱚ ᱩᱭᱦᱟᱹᱨᱮᱫ ᱚᱠᱛᱚ ᱥᱩᱢᱨᱟᱹᱭ ᱛᱮᱠᱚᱭᱤᱡ ᱜᱩᱛᱤ ᱵᱟᱹᱵᱩ ᱞᱚᱥᱚᱣᱟᱜ ᱛᱤᱨᱮ ᱠᱤᱭᱟᱹ ᱡᱷᱟᱨᱱᱟ ᱠᱷᱚᱱᱟᱜ ᱠᱟᱲᱟᱭ ᱟᱹᱨᱩᱵ ᱟᱹᱜᱩᱭᱮᱫ ᱠᱤᱱ ᱡᱚᱦᱚᱜ ᱢᱟᱹᱭ ᱥᱚᱦᱟᱜᱤ ᱥᱩᱢᱨᱟᱹᱭ ᱧᱩᱛᱩᱢ ᱛᱟᱨᱟ ᱠᱮᱪᱟᱜ ᱪᱤᱴᱷᱤ ᱥᱟᱠᱟᱢᱮ ᱮᱢ ᱜᱚᱫ ᱟᱠᱟᱫᱟ᱾ ᱞᱚᱥᱚ ᱠᱟᱰᱟ ᱜᱚᱲᱟ ᱨᱮ ᱠᱟᱰᱟ ᱛᱚᱞ ᱞᱟᱦᱟ ᱦᱩᱯᱩᱡ ᱢᱮᱱᱛᱮ ᱥᱩᱢᱨᱟᱹᱭ ᱫᱩᱲᱩᱵ ᱟᱠᱟᱱ ᱢᱮᱞᱟ ᱨᱮ ᱵᱚᱞᱚ ᱠᱟᱛᱮ ᱚᱱᱟ ᱪᱤᱴᱷᱤ ᱪᱟᱞ ᱦᱚᱴᱚ ᱟᱫᱮᱭᱟ᱾ ᱟᱨ ᱟᱡ ᱫᱚ ᱠᱟᱰᱟ ᱜᱚᱲᱟ ᱥᱮᱱᱮ ᱢᱚᱦᱰᱟᱭᱮᱱᱟ᱾ ᱥᱩᱢᱨᱟᱹᱭ ᱦᱟᱦᱟᱲᱟ ᱥᱟᱺᱦᱤᱡ ᱪᱤᱴᱷᱤ ᱥᱟᱠᱟᱢ ᱞᱟᱲᱟ ᱠᱟᱛᱮ ᱯᱟᱲᱦᱟᱣ ᱠᱮᱫᱟ᱾ ᱪᱤᱴᱷᱤ ᱨᱮ ᱚᱞ ᱢᱮᱱᱟᱜᱼᱟ, ᱫᱩᱞᱟᱹᱲᱤᱭᱟᱹ ᱪᱷᱟᱛᱟ ᱫᱟᱨᱮ᱾ ᱞᱟᱦᱟᱛᱮ ᱥᱟᱺᱜᱤᱧ ᱠᱷᱚᱱ ᱜᱮ ᱢᱤᱞᱚᱱ ᱢᱚᱱᱮᱛᱮ ᱪᱚᱜ ᱫᱟᱨᱟᱢᱟᱜ ᱠᱟᱹᱱᱟᱹᱧ᱾ ᱟᱢᱟᱜ ᱵᱟᱨ ᱯᱟᱦᱴᱟ ᱡᱚᱦᱟ ᱟᱨ ᱪᱤᱴᱷᱤ ᱛᱟᱞᱟ ᱛᱮᱜᱮ ᱟᱛᱟᱝ ᱢᱮ ᱤᱧᱟᱹᱜ ᱥᱚᱨᱚᱵᱚᱨᱚ ᱥᱚᱦᱟᱜᱽ ᱫᱩᱞᱟᱹᱲ᱾ ᱟᱢ ᱚᱞᱟᱜ ᱪᱤᱴᱷᱤ ᱥᱟᱠᱟᱢ ᱠᱤᱪᱷᱩ ᱫᱤᱱ ᱞᱟᱦᱟ ᱨᱮᱜᱮᱧ ᱧᱟᱢ ᱟᱠᱟᱫᱟ᱾ ᱥᱮᱛᱟᱜ ᱥᱤᱸᱜᱟᱹᱲ ᱚᱱᱟᱜᱤᱧ ᱜᱩᱸᱜᱩᱫ ᱟᱠᱟᱫᱟ᱾ ᱟᱫᱚ ᱪᱮᱫ ᱠᱚᱢ ᱟᱹᱜᱩ ᱠᱟᱣᱫᱤᱧᱟ? ᱫᱷᱤᱱᱟᱹᱝ ᱟᱹᱭᱩᱵ ᱟᱹᱜᱩ ᱛᱚᱨᱟᱭ ᱢᱮ᱾ ᱧᱟᱯᱟᱢ ᱫᱚ ᱵᱟᱲᱜᱮ ᱨᱮᱭᱟᱜ ᱢᱟᱛᱠᱚᱢ ᱵᱩᱴᱟᱹ ᱨᱮ, ᱦᱳᱭ ᱥᱮ? ᱟᱢᱜᱤᱧ ᱢᱚᱱᱮ ᱟᱠᱟᱫ ᱢᱮ ᱤᱧᱤᱡ ᱪᱷᱟᱛᱟ ᱫᱟᱨᱮ, ᱢᱤᱞᱚᱱ ᱢᱟᱞᱟ ᱡᱤᱣᱤ ᱦᱚᱲᱢᱚ ᱵᱟᱠᱚ ᱮᱲᱮ ᱨᱟᱯᱟ ᱵᱟᱨᱮ᱾ ᱱᱤᱡᱷᱩᱢ ᱱᱤᱪᱚᱞ ᱚᱠᱛᱚ ᱧᱮᱞᱛᱮ ᱫᱷᱤᱱᱟᱹᱝ ᱟᱹᱭᱩᱵ ᱵᱮᱲᱟ, ᱟᱞᱟᱭᱟᱢᱟᱹᱧ ᱯᱟᱹᱦᱤᱞ ᱞᱮᱠᱟ ᱫᱩᱞᱟᱹᱲ ᱥᱟᱹᱜᱟᱹᱭ ᱯᱮᱲᱟ᱾ ᱟᱢ ᱫᱚ ᱤᱧᱤᱡ, ᱤᱧ ᱫᱚ ᱟᱢᱤᱡ, ᱢᱮᱱ ᱞᱮᱫᱟᱢ ᱱᱚᱣᱟ, ᱪᱟᱴ ᱚᱱᱠᱟᱢ ᱫᱚᱦᱚ ᱠᱟᱹᱧ ᱠᱟᱱ, ᱡᱮᱞᱮᱠᱟ ᱞᱮᱴᱷᱮ ᱞᱚᱣᱟ᱾ ᱡᱚᱴᱮᱫ ᱤᱧ ᱢᱮ ᱫᱩᱞᱟᱹᱲ ᱛᱮ, ᱞᱮᱵᱲᱮᱡ ᱛᱤ ᱛᱮᱫᱚ ᱵᱟᱝ, ᱠᱩᱥᱤᱭᱟᱹᱧ ᱢᱮ ᱡᱤᱣᱤ ᱨᱮ, ᱜᱚᱴᱟᱞ ᱦᱚᱲᱢᱚ ᱨᱮᱫᱚ ᱵᱟᱝ᱾ ᱥᱤᱵᱤᱞᱟᱹᱧ ᱢᱮ ᱨᱚᱲ ᱨᱟᱦᱟ ᱨᱮ, ᱢᱚᱪᱟ ᱟᱞᱟᱝ ᱨᱮᱫᱚ ᱵᱟᱝ᱾ ᱦᱚᱵᱚᱨ ᱠᱟᱹᱧ ᱢᱮ ᱚᱱᱛᱚᱨ ᱨᱮ, ᱠᱚᱲᱟᱢ ᱠᱚᱞᱮ ᱨᱮᱫᱚ ᱵᱟᱝ᱾ ᱢᱟ ᱟᱫᱚ ᱤᱱᱟᱹ ᱵᱮᱣᱨᱟ, ᱵᱟᱹᱲᱛᱤ ᱠᱟᱛᱷᱟ ᱵᱟᱹᱧ ᱥᱟᱦᱟᱨ, ᱥᱟᱺᱜᱤᱧ ᱠᱷᱚᱱ ᱜᱮ ᱟᱛᱟᱝ ᱛᱤᱧ ᱢᱮ ᱡᱤᱣᱤ ᱜᱟᱹᱦᱤᱨ ᱡᱚᱦᱟᱨ᱾ ᱟᱢᱟᱜ ᱠᱚᱲᱟᱢ ᱛᱟᱞᱟ ᱨᱤᱱᱤᱡ ᱜᱮ ᱤᱧ ᱫᱚ ᱥᱚᱦᱟᱜᱤ᱾ ᱪᱤᱴᱷᱤ ᱥᱟᱠᱟᱢ ᱯᱟᱲᱦᱟᱣ ᱠᱟᱛᱮ ᱥᱩᱢᱨᱮᱭᱟᱜ ᱢᱚᱱᱮ ᱵᱟᱱ ᱫᱟᱜ ᱞᱮᱠᱟ ᱡᱤᱣᱤ ᱠᱟᱛᱟ ᱨᱮ ᱛᱟᱹᱯᱤᱧᱚᱜ ᱠᱟᱱᱟ᱾ ᱵᱟᱭ ᱩᱭᱦᱟᱹᱨ ᱫᱟᱲᱮᱭᱟᱜ ᱠᱟᱱᱟ ᱢᱚᱱᱮᱨᱮ ᱪᱮᱫ ᱮ ᱜᱚᱴᱟᱭᱟ? ᱢᱤᱫ ᱜᱷᱟᱹᱲᱤᱡ ᱯᱩᱸᱰ ᱯᱩᱸᱜᱤ ᱨᱮᱭᱟᱜ ᱫᱷᱩᱣᱟᱹ ᱥᱮᱨᱢᱟ ᱥᱮᱱ ᱟᱲᱟᱜ ᱠᱟᱛᱮ ᱚᱱᱟ ᱜᱮᱭ ᱠᱚᱭᱚᱜ ᱛᱷᱤᱨ ᱟᱠᱟᱫᱟ᱾ ᱫᱷᱩᱣᱟᱹ ᱫᱚ ᱵᱟᱹᱭ ᱵᱟᱹᱭ ᱛᱮ ᱪᱚᱴ ᱥᱮᱱ ᱨᱟᱠᱟᱵ ᱠᱟᱱᱛᱮ ᱦᱟᱱᱛᱮ ᱱᱟᱛᱮ ᱪᱷᱤᱛᱤᱨ ᱵᱤᱛᱤᱨᱚᱜ ᱠᱟᱛᱮ ᱦᱚᱭ ᱨᱮ ᱟᱫ ᱤᱫᱤᱜ ᱠᱟᱱᱟ᱾ ᱢᱚᱴᱟ ᱧᱚᱜ ᱥᱟᱦᱮᱫ ᱠᱟᱛᱮ ᱯᱩᱸᱰ ᱯᱩᱸᱜᱤ ᱴᱮᱵᱤᱞ ᱞᱟᱛᱟᱨ ᱨᱮ ᱜᱤᱰᱤ ᱠᱟᱛᱮ ᱡᱟᱸᱜᱟ ᱛᱮ ᱞᱮᱵᱮᱫ ᱪᱟᱯᱲᱟ ᱠᱮᱫᱼᱟ᱾ ᱱᱟᱹᱰᱨᱤ ᱛᱟᱭ ᱥᱚᱠᱚᱡ ᱠᱟᱛᱮ ᱫᱩᱲᱩᱵ ᱠᱷᱚᱱᱮ ᱵᱮᱨᱮᱫ ᱮᱱᱟ ᱟᱨ ᱨᱟᱪᱟ ᱥᱮᱱᱮ ᱚᱰᱚᱠ ᱮᱱᱟ᱾ ᱛᱩᱨᱩᱭ ᱡᱚᱠᱷᱮᱡ ᱧᱩᱦᱩᱢ ᱢᱟᱦᱟ ᱥᱤᱸᱜᱟᱹᱲ ᱠᱤᱫᱩᱵ ᱵᱟᱲᱟ ᱛᱟᱭᱱᱚᱢ ᱠᱷᱟᱱ ᱜᱮ ᱱᱟᱭᱠᱮ ᱚᱲᱟᱜ ᱵᱚᱸᱜᱟ ᱵᱩᱨᱩ ᱨᱩᱢ ᱰᱟᱠᱟᱣ ᱠᱟᱛᱮ ᱟᱛᱩ ᱦᱚᱲ ᱠᱚ ᱠᱩᱞᱤ ᱜᱚᱴᱟᱣᱮᱱᱟ ᱵᱚᱸᱜᱟ ᱵᱩᱨᱩ ᱴᱷᱮᱱ᱾ ᱵᱚᱸᱜᱟ ᱵᱩᱨᱩ ᱦᱚᱸ ᱱᱮᱥ ᱫᱚ ᱡᱟᱣ ᱡᱟᱣ ᱥᱮᱨᱢᱟ ᱠᱷᱚᱱ ᱟᱹᱰᱤ ᱨᱟᱹᱥᱠᱟᱹ ᱜᱮᱠᱚ ᱵᱩᱡᱷᱟᱹᱜ ᱠᱟᱱᱟ᱾ ᱢᱟᱹᱡᱷᱤ ᱪᱷᱟᱴᱠᱟ ᱢᱤᱫ ᱧᱤᱫᱟᱹ ᱰᱟᱦᱟᱨ ᱠᱚ ᱮᱱᱮᱡ ᱟᱸᱜᱟ ᱠᱮᱫᱼᱟ, ᱟᱛᱩ ᱨᱤᱱ ᱦᱟᱲᱟᱢ ᱵᱩᱰᱷᱤ ᱥᱟᱶᱛᱮ ᱥᱟᱱᱟᱢ ᱥᱟᱦᱟᱨ ᱵᱮᱲᱟ ᱟᱛᱩ ᱦᱚᱲ ᱟᱛᱮ᱾ ᱢᱤᱫ ᱧᱤᱫᱟᱹ ᱜᱩᱰᱜᱩᱰᱟᱹᱣ ᱛᱟᱞᱟᱛᱮ ᱟᱸᱜᱟ ᱧᱟᱢᱮᱱᱟ ᱵᱟᱦᱟ ᱯᱟᱨᱟᱵᱽ ᱨᱮᱭᱟᱜ ᱥᱟᱹᱨᱫᱤ ᱢᱟᱦᱟ, ᱫᱤᱱ ᱫᱚ ᱥᱤᱸᱜᱤ ᱢᱟᱦᱟ᱾ ᱵᱟᱹᱥᱭᱟᱹᱢ ᱵᱮᱲᱟ ᱛᱮᱫᱚ ᱥᱟᱱᱟᱢ ᱥᱟᱦᱟᱨ ᱵᱮᱲᱟ ᱟᱛᱩ ᱟᱹᱰᱤ ᱜᱷᱩᱲ ᱜᱮ ᱟᱹᱭᱠᱟᱹᱣ ᱮᱱᱟ᱾ ᱥᱚᱵᱚᱨᱱᱟᱠᱷᱟ ᱜᱟᱰᱟ ᱜᱷᱟᱴ ᱠᱷᱚᱱ ᱥᱟᱦᱟᱨ ᱵᱮᱲᱟ ᱟᱛᱩ ᱫᱷᱟᱹᱵᱤᱡ ᱨᱮᱭᱟᱜ ᱪᱤᱛᱟᱹᱨ ᱫᱚ ᱟᱹᱰᱤ ᱪᱚᱴᱚᱠ ᱧᱮᱞ ᱞᱮᱱᱟ᱾ ᱦᱟᱨᱮ ᱯᱷᱟᱨᱮ ᱪᱩᱨᱟᱹ ᱢᱟᱨᱟ ᱫᱟᱜ ᱴᱷᱤᱞᱤ ᱫᱤᱯᱤᱞ ᱠᱟᱛ ᱛᱩᱯᱩᱱ ᱦᱤᱡᱩᱜ ᱥᱮᱱᱚᱜ ᱠᱟᱱ ᱟᱛᱩ ᱦᱚᱲ ᱥᱟᱶᱛᱮ ᱜᱤᱫᱽᱨᱟᱹ ᱯᱤᱫᱽᱨᱟᱹ ᱠᱚᱣᱟᱜ ᱡᱚᱦᱚᱲ ᱫᱚ ᱥᱟᱢᱟᱝ ᱫᱟᱯᱨᱟᱢ ᱛᱟᱯᱟᱜᱤᱡ ᱜᱚᱫᱚᱜ ᱠᱟᱱ ᱞᱮᱠᱟ᱾ ᱟᱛᱩ ᱛᱟᱞᱟ ᱢᱟᱹᱡᱷᱤ ᱢᱮᱞᱟ ᱨᱮ ᱴᱟᱢᱟᱠ ᱛᱩᱢᱫᱟᱜ ᱰᱷᱟᱠ ᱟᱨ ᱨᱮᱜᱽᱲᱟ ᱠᱚ ᱨᱩ ᱥᱟᱰᱮᱭᱮᱫ ᱛᱮ ᱦᱚᱨ ᱛᱮ ᱦᱤᱡᱩᱜ ᱥᱮᱱᱚᱜ ᱦᱚᱲ ᱦᱚᱸ ᱞᱩᱦᱩᱠ ᱞᱮᱠᱟ ᱠᱚ ᱧᱮᱞᱚᱜ ᱠᱟᱱᱟ᱾ ᱥᱩᱢᱨᱟᱹᱭ ᱟᱡᱟᱜ ᱢᱮᱞᱟ ᱨᱮ ᱟᱠᱚᱭᱤᱡ ᱜᱩᱛᱤ ᱵᱟᱹᱵᱩ ᱞᱚᱥᱚ ᱟᱡ ᱥᱩᱨ ᱛᱮ ᱦᱚᱦᱚ ᱠᱟᱛᱮ ᱢᱤᱫᱴᱟᱝ ᱠᱟᱜᱚᱡᱽ ᱨᱮᱭᱟᱜ ᱯᱚᱴᱚᱢ ᱮ ᱮᱢᱟ ᱫᱮᱭᱟ ᱟᱨ ᱞᱩᱛᱩᱨ ᱨᱮ ᱠᱷᱟᱯᱟᱭ ᱠᱷᱚᱯᱚᱭ ᱪᱮᱫ ᱠᱚᱪᱚᱭ ᱢᱮᱛᱟ ᱫᱮᱭᱟ᱾ ᱞᱚᱥᱚ ᱰᱚᱵᱚᱜ ᱵᱟᱲᱟ ᱠᱟᱛᱮ ᱢᱤᱫ ᱢᱚᱦᱰᱟ ᱚᱱᱟ ᱢᱮᱞᱟ ᱠᱷᱚᱱ ᱩᱰᱩᱠ ᱠᱟᱛᱮ ᱢᱟᱹᱭ ᱥᱚᱦᱟᱜᱤ ᱛᱮᱠᱚ ᱚᱲᱟᱜ ᱥᱮᱱ ᱮ ᱢᱚᱦᱰᱟᱭᱮᱱᱟ᱾ ᱦᱳᱭ, ᱚᱱᱟ ᱜᱮ ᱮᱢᱟ ᱫᱮᱭᱟ, ᱡᱟᱦᱟᱸ ᱫᱚ ᱥᱩᱢᱨᱟᱹᱭ ᱢᱟᱹᱭ ᱥᱚᱦᱟᱜᱤ ᱞᱟᱹᱜᱤᱫ ᱩᱰᱟᱹᱜ ᱢᱟᱨᱟᱜ ᱪᱷᱟᱯ ᱥᱟᱹᱲᱤ ᱟᱨ ᱦᱤᱨᱳ ᱡᱟᱹᱠᱤᱴ ᱠᱳᱞᱠᱟᱛᱟ ᱱᱟᱜᱟᱨ ᱠᱷᱚᱱᱮ ᱠᱤᱨᱤᱧ ᱟᱹᱜᱩ ᱟᱠᱟᱫᱟ᱾ ᱟᱹᱰᱤ ᱦᱚᱲ ᱜᱮ ᱡᱮ ᱡᱟᱨ ᱨᱟᱹᱥᱠᱟᱹ ᱨᱮ ᱡᱚᱦᱚᱲ ᱢᱮᱱᱟᱜ ᱠᱚᱛᱮ ᱵᱟᱹᱵᱩ ᱞᱚᱥᱚ ᱛᱤᱱᱨᱮ ᱥᱚᱦᱟᱜᱤ ᱛᱮᱠᱚ ᱚᱲᱟᱜ ᱥᱮᱱ ᱠᱟᱛᱮ ᱚᱱᱟ ᱪᱟᱞ ᱦᱚᱴᱚ ᱟᱫᱮᱭᱟ, ᱚᱠᱚᱭ ᱦᱚᱸ ᱵᱟᱝ ᱠᱚ ᱪᱟᱹᱨᱤᱡ ᱫᱟᱲᱮᱭᱟᱫᱮᱭᱟ᱾ ᱛᱟᱨᱟᱥᱤᱧ ᱵᱮᱲᱟ ᱡᱟᱦᱮᱨ ᱜᱟᱲ ᱨᱮ ᱵᱟᱦᱟ ᱮᱱᱮᱡ, ᱟᱹᱰᱤ ᱦᱚᱲᱟᱜ ᱟᱹᱰᱤ ᱥᱮᱱ ᱢᱚᱱᱮ ᱫᱩᱸᱜᱩᱫ ᱫᱩᱸᱜᱩᱫ ᱦᱚᱲ ᱠᱚ ᱢᱚᱦᱰᱟ ᱟᱠᱟᱱᱟ ᱡᱟᱦᱮᱨ ᱜᱟᱲ ᱥᱮᱱ᱾ ᱡᱟᱦᱮᱨ ᱜᱟᱲ ᱨᱮ ᱛᱩᱢᱫᱟᱜ ᱴᱟᱢᱟᱠ ᱨᱮᱭᱟᱜ ᱨᱩ ᱛᱟᱞᱛᱮ ᱚᱛ ᱥᱮᱨᱢᱟ ᱫᱩᱞᱠᱟᱹᱣ ᱠᱟᱛᱮ ᱟᱹᱰᱤ ᱥᱟᱺᱜᱤᱧ ᱨᱮ ᱢᱤᱫ ᱨᱮ ᱡᱚᱴᱮᱫ ᱧᱟᱯᱟᱢ ᱟᱠᱟᱱ ᱞᱮᱠᱟ ᱧᱮᱞᱚᱜ ᱠᱟᱱᱟ᱾ ᱡᱟᱦᱮᱨ ᱥᱮᱱᱚᱜ ᱦᱚᱨ ᱨᱮ ᱵᱷᱟᱫᱚ ᱵᱩᱰᱷᱤ ᱜᱚᱜᱚᱜ ᱞᱩᱜᱽᱲᱤ ᱵᱟᱭ ᱥᱟᱢᱴᱟᱣ ᱫᱟᱲᱮᱭᱟᱜ ᱠᱟᱱᱟ᱾ ᱮᱱᱦᱚᱸᱭ ᱢᱚᱦᱰᱟ ᱟᱠᱟᱱᱟ ᱡᱟᱦᱮᱨ ᱜᱟᱲ ᱨᱮ ᱚᱛ ᱥᱮᱨᱢᱟ ᱫᱩᱞᱠᱟᱹᱜ ᱞᱮᱠᱟᱱ ᱨᱟᱹᱥᱠᱟᱹ ᱨᱚᱢᱚᱡᱽ ᱡᱚᱦᱚᱲ ᱥᱮᱱ ᱜᱮ᱾ ᱯᱷᱟᱨᱮ ᱯᱷᱟᱨᱮ ᱛᱟᱲᱟᱢ, ᱞᱩᱜᱽᱲᱤ ᱜᱮ ᱵᱟᱝ ᱥᱟᱢᱴᱟᱜᱼᱟ ᱠᱷᱟᱱ ᱜᱚᱜᱚ ᱟᱧᱪᱟᱨ ᱫᱚ ᱚᱛ ᱨᱮ ᱜᱚᱦᱚᱲ ᱪᱟᱞᱟᱜ ᱠᱟᱱᱟ᱾ ᱵᱷᱟᱫᱚ ᱵᱩᱰᱷᱤ ᱛᱟᱭᱱᱚᱢ ᱛᱟᱭᱱᱚᱢ ᱛᱮᱜᱮ ᱢᱟᱹᱭ ᱥᱚᱦᱟᱜᱤ ᱥᱩᱢᱨᱮ ᱟᱹᱜᱩ ᱟᱠᱟᱫ ᱥᱟᱹᱲᱤ ᱛᱮ ᱵᱟᱸᱫᱮ ᱠᱟᱛᱮ ᱜᱟᱛᱮ ᱠᱩᱲᱤ ᱥᱟᱶ ᱵᱟᱦᱟ ᱮᱱᱮᱡ ᱮ ᱥᱮᱱᱚᱜ ᱠᱟᱱᱟ᱾ ᱥᱩᱨ ᱥᱩᱯᱩᱨ ᱟᱹᱛᱩ ᱦᱚᱲᱟᱜ ᱡᱟᱣᱨᱟ ᱛᱮ ᱡᱟᱦᱮᱨ ᱜᱟᱲ ᱫᱚ ᱛᱟᱞ ᱛᱟᱞᱟᱣ ᱟᱠᱟᱱᱟ᱾ ᱠᱩᱲᱤ ᱠᱚᱫᱚ ᱡᱟᱦᱮᱨ ᱛᱷᱟᱱ ᱨᱮ ᱜᱚᱰ ᱠᱟᱛᱮ ᱱᱟᱭᱠᱮ ᱛᱤ ᱛᱮ ᱥᱟᱨᱡᱚᱢ ᱵᱟᱦᱟ ᱵᱟᱸᱫᱮ ᱞᱩᱜᱽᱲᱤ ᱨᱮᱭᱟᱜ ᱛᱚᱞᱚᱝ ᱜᱚᱪᱷᱟ ᱨᱮ ᱟᱛᱟᱝ ᱠᱟᱛᱮ ᱥᱩᱫ ᱨᱮᱠᱚ ᱨᱮᱵᱮᱫ ᱡᱚᱝ ᱠᱟᱱᱟ ᱟᱨ ᱮᱱᱮᱡ ᱜᱟᱫᱮᱞ ᱨᱮᱠᱚ ᱡᱚᱦᱲᱟᱣ ᱦᱚᱨᱚᱜ ᱦᱚᱨᱟᱜ ᱠᱟᱱᱟ᱾ ᱵᱟᱦᱟ ᱫᱚᱱ ᱠᱚᱲᱟ ᱠᱚ ᱮᱱᱮᱡ ᱠᱩᱲᱤ ᱫᱷᱟᱨᱮ ᱫᱷᱟᱨᱮ ᱛᱮᱠᱚ ᱫᱚᱱ ᱤᱫᱤᱭᱮᱫᱼᱟ᱾ ᱥᱩᱢᱨᱮ ᱦᱚᱸ ᱵᱚᱸᱜᱟ ᱛᱷᱟᱱ ᱨᱮ ᱜᱚᱰ ᱠᱟᱛᱮ ᱱᱟᱭᱠᱮ ᱛᱤ ᱛᱮ ᱥᱟᱨᱡᱚᱢ ᱵᱟᱦᱟ ᱵᱟᱨ ᱛᱤ ᱛᱮ ᱟᱛᱟᱝ ᱠᱟᱛᱮ ᱞᱩᱛᱩᱨ ᱟᱨ ᱵᱚᱦᱚᱜ ᱛᱟᱞᱟ ᱪᱟᱝᱜᱽᱲᱟ ᱨᱮ ᱪᱚᱜᱟ ᱠᱮᱫᱼᱟ᱾ ᱴᱟᱢᱟᱠ ᱛᱩᱢᱫᱟᱜ ᱰᱷᱟᱠ ᱟᱨ ᱨᱮᱜᱽᱲᱟ ᱨᱮᱭᱟᱜ ᱜᱩᱰ ᱜᱩᱰ ᱥᱟᱰᱮ ᱛᱮ ᱡᱟᱦᱮᱨ ᱜᱟᱲ ᱨᱮ ᱫᱷᱩᱲᱤ ᱜᱮ ᱚᱴᱟᱝᱚᱜ ᱠᱟᱱᱟ᱾ ᱨᱩᱢ ᱵᱚᱸᱜᱟ ᱠᱚ ᱫᱟᱨᱟᱭ ᱠᱟᱱᱟ ᱡᱟᱦᱮᱨ ᱛᱷᱟᱱ ᱠᱚ ᱧᱮᱞᱮᱫ ᱛᱟᱠᱚᱣᱟ᱾ ᱡᱟᱦᱮᱨ ᱵᱩᱰᱷᱤ ᱫᱟᱹᱣᱲᱟᱹ ᱫᱤᱯᱤᱞ ᱠᱟᱛᱮ ᱢᱟᱨᱟᱝ ᱵᱩᱨᱩ, ᱢᱚᱬᱮ ᱠᱚ ᱛᱩᱨᱩᱭ ᱠᱚ ᱥᱟᱶ ᱢᱟᱹᱱᱢᱤ ᱛᱟᱞᱨᱮ ᱨᱟᱹᱥᱠᱟᱹ ᱠᱚ ᱮᱱᱮᱡ ᱡᱚᱝ ᱠᱟᱱᱟ᱾ ᱡᱟᱦᱮᱨ ᱜᱟᱲ ᱨᱮᱭᱟᱜ ᱥᱟᱠᱣᱟ ᱚᱨᱚᱝ ᱯᱤᱪᱷᱤ ᱦᱤ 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 ᱠᱟᱛᱮ ᱵᱚᱸᱜᱟ ᱵᱩᱨᱩ ᱨᱟᱹᱥᱠᱟᱹ ᱠᱚ ᱥᱚᱫᱚᱨ ᱮᱫᱟ᱾ ᱢᱟᱹᱱᱢᱤ ᱛᱟᱞᱟᱨᱮ ᱵᱚᱸᱜᱟ, ᱵᱚᱸᱜᱟ ᱛᱟᱞᱟᱨᱮ ᱢᱟᱹᱱᱢᱤ, ᱱᱚᱝᱠᱟᱱ ᱨᱟᱹᱥᱠᱟᱹ ᱫᱚ ᱚᱠᱟᱨᱮᱢ ᱧᱟᱢᱟ ᱠᱷᱮᱨᱣᱟᱞ? ᱥᱩᱢᱨᱮ ᱫᱚ ᱢᱤᱫ ᱯᱟᱦᱴᱟ ᱨᱮ ᱛᱤᱸᱜᱩ ᱠᱟᱛᱮ ᱱᱚᱝᱠᱟ ᱟᱹᱰᱤ ᱞᱮᱠᱟᱱᱟᱜ ᱮ ᱟᱹᱱᱤ ᱵᱷᱟᱹᱵᱤ ᱡᱚᱝ ᱠᱟᱱᱟ᱾ ᱢᱮᱱᱠᱷᱟᱱ ᱪᱮᱫᱟᱜ ᱪᱚᱝ ᱠᱩᱢᱵᱽᱲᱩ ᱢᱮᱫ ᱟᱨ ᱢᱚᱱᱮ ᱫᱚ ᱥᱚᱦᱟᱜᱤ ᱴᱷᱮᱱ ᱴᱟᱴᱷᱮ ᱪᱟᱞᱟᱜ ᱠᱟᱱᱟ, ᱵᱟᱭ ᱴᱷᱤᱠᱟᱹ ᱫᱟᱲᱮᱭᱟᱜ ᱠᱟᱱᱟ᱾ ᱱᱟᱭᱠᱮ ᱦᱟᱴᱟᱜ ᱰᱟᱹᱞᱤᱡ ᱦᱚᱵᱚᱨ ᱠᱟᱛᱮ ᱛᱟᱭᱚᱢ ᱛᱟᱭᱚᱢ ᱛᱮ ᱥᱟᱹᱜᱩᱱ ᱥᱩᱯᱟᱹᱲᱤ ᱟᱛᱮ ᱟᱛᱳ ᱢᱚᱬᱮ ᱦᱚᱲ ᱯᱮ ᱵᱮᱲᱦᱟᱣ ᱟᱹᱪᱩᱨ ᱠᱟᱛᱮ ᱱᱮᱥ ᱞᱮᱠᱟ ᱫᱚ ᱡᱟᱦᱮᱨ ᱜᱟᱲ ᱠᱚ ᱱᱤᱥᱩᱱ ᱦᱚᱴᱚ ᱠᱟᱜ ᱠᱟᱱᱟ᱾ ᱟᱨ ᱥᱟᱱᱟᱢ ᱜᱮ ᱟᱛᱳ ᱢᱚᱦᱰᱟ ᱥᱮᱱ ᱠᱚ ᱚᱰᱚᱠ ᱥᱮᱱᱚᱜ ᱠᱟᱱᱟ᱾ ᱩᱱᱠᱩ ᱛᱟᱭᱚᱢ ᱛᱟᱭᱚᱢ ᱛᱮᱜᱮ ᱵᱟᱦᱟ ᱮᱱᱮᱡ ᱠᱚᱲᱟ ᱠᱩᱲᱤ ᱠᱚᱦᱚᱸ ᱠᱚ ᱜᱩᱰᱤᱭᱟᱹᱣ ᱥᱮᱱᱚᱜ ᱠᱟᱱᱟ᱾ ᱡᱟᱦᱮᱨ ᱜᱟᱲ ᱠᱷᱚᱱ ᱚᱰᱚᱠᱚᱜ ᱛᱮᱫᱚ ᱠᱩᱲᱤ ᱠᱚᱣᱟᱜ ᱮᱱᱮᱡ ᱥᱮᱨᱮᱧ ᱨᱟᱹᱲ ᱵᱚᱫᱚᱞ ᱮᱱᱟ᱾ ᱢᱤᱫ ᱜᱷᱟᱹᱲᱤᱠ ᱞᱟᱦᱟ ᱜᱮ ᱱᱩᱠᱩ ᱠᱩᱲᱤ ᱠᱚᱣᱟᱜ ᱥᱮᱨᱮᱧ ᱛᱮ ᱥᱚᱨᱚᱜᱽᱯᱩᱨᱤ ᱠᱷᱚᱱ ᱵᱚᱸᱜᱟ ᱵᱩᱨᱩ ᱠᱚ ᱟᱬᱜᱚ ᱞᱮᱱᱟ᱾ ᱟᱨ ᱱᱮ ᱠᱤᱪᱷᱩ ᱜᱷᱟᱹᱲᱤ ᱛᱟᱭᱚᱢ ᱠᱷᱟᱱ ᱜᱮ ᱱᱚᱝᱠᱟᱱ ᱥᱮᱨᱮᱧ ᱨᱟᱹᱲ᱾ ᱥᱮᱨᱮᱧ ᱟᱸᱡᱚᱢ ᱠᱟᱛᱮ ᱥᱩᱢᱨᱟᱹᱭ ᱫᱚ ᱟᱹᱰᱤ ᱯᱷᱟᱨᱟᱠ ᱯᱷᱟᱨᱟᱠ ᱛᱮᱭ ᱛᱟᱲᱟᱢ ᱟᱠᱟᱫᱼᱟ᱾ ᱜᱟᱛᱮ ᱠᱚᱲᱟ ᱢᱟᱭᱥᱟ ᱟᱨ ᱥᱚᱵᱟᱱ ᱥᱟᱶ ᱢᱟᱹᱭ ᱥᱚᱦᱟᱜᱤ ᱟᱨ ᱜᱟᱛᱮ ᱠᱩᱲᱤ ᱥᱟᱨᱱᱟ ᱟᱜ ᱨᱟᱦᱟ ᱫᱚ ᱟᱹᱰᱤ ᱪᱮᱛᱟᱱ ᱨᱮᱜᱮ ᱟᱸᱡᱚᱢᱚᱜ ᱠᱟᱱᱟ᱾ ᱵᱟᱹᱧ ᱚᱰᱚᱠ ᱞᱮᱱ ᱠᱚᱲᱟᱭᱟᱢ ᱨᱟᱜ ᱩᱛᱟᱹᱨ ᱠᱮᱫ, ᱟᱨ ᱟᱸᱡᱚᱢᱚᱜ ᱠᱟᱱᱟ ᱚᱱᱟ ᱥᱟᱶᱛᱮ ᱠᱚᱲᱟ ᱠᱚᱣᱟᱜ ᱪᱟᱪᱟᱨᱦᱟᱫ ᱟᱲᱟᱝ ᱵᱩᱭᱟᱹ᱾ ᱱᱚᱝᱠᱟᱱ ᱥᱮᱨᱮᱧ ᱟᱨ ᱟᱲᱟᱝ ᱠᱚ ᱟᱸᱡᱚᱢ ᱠᱟᱛᱮ ᱥᱩᱢᱨᱟᱹᱭ ᱫᱚ ᱢᱚᱱᱮ ᱛᱟᱞᱟᱨᱮ ᱟᱹᱰᱤ ᱞᱮᱠᱟᱱ ᱟᱹᱱᱤ ᱵᱷᱟᱹᱵᱤ ᱡᱚᱝ ᱠᱟᱱᱟ᱾ ᱢᱚᱱᱮᱛᱮ ᱩᱭᱦᱟᱹᱨᱟ, ᱠᱷᱮᱨᱣᱟᱞ ᱥᱟᱶᱛᱟ ᱫᱚ ᱱᱤᱛᱚᱜ ᱦᱚᱸ ᱢᱤᱫ ᱵᱟᱨ ᱟᱹᱨᱤ ᱨᱮ ᱧᱩ ᱵᱩᱞ ᱠᱟᱛᱮ ᱚᱲᱟᱜ ᱨᱮᱭᱟᱜ ᱜᱟᱱᱟᱰᱤ ᱵᱟᱭ ᱛᱟᱞᱚᱢ ᱯᱟᱨᱚᱢ ᱫᱟᱲᱮᱭᱟᱜ ᱠᱟᱱᱟ᱾ ᱦᱟᱺᱰᱤ ᱯᱟᱹᱣᱨᱟᱹ ᱧᱩ ᱱᱤᱥᱟᱹ ᱠᱟᱛᱮ ᱥᱟᱹᱨᱤ ᱥᱟᱹᱨᱤ ᱠᱷᱮᱨᱣᱟᱞ ᱥᱟᱶᱛᱟ ᱫᱚ ᱜᱟᱭᱞᱳ ᱥᱟᱭᱞᱳ ᱤᱫᱤᱜ ᱠᱟᱱᱟ᱾ ᱚᱱᱠᱟᱱ ᱥᱮᱨᱮᱧ ᱟᱨ ᱟᱲᱟᱝ ᱠᱚ ᱟᱸᱡᱚᱢ ᱠᱟᱛᱮ ᱛᱟᱭᱚᱢ ᱨᱤᱱ ᱢᱟᱹᱭ ᱵᱟᱹᱵᱩ ᱛᱮᱠᱚ ᱪᱮᱫ ᱠᱚ ᱪᱮᱫᱟ? ᱦᱮᱸ, ᱪᱮᱫᱟ ᱠᱚ ᱚᱱᱟᱜᱮ, ᱡᱟᱦᱟᱸ ᱠᱚ ᱟᱸᱡᱚᱢᱟ, ᱢᱮᱫ ᱛᱮ ᱡᱟᱦᱟᱸ ᱠᱚ ᱧᱮᱞ ᱧᱟᱢᱟ᱾ ᱥᱩᱢᱨᱟᱹᱭ ᱫᱚ ᱱᱚᱝᱠᱟᱱ ᱥᱮᱨᱮᱧ ᱟᱸᱡᱚᱢ ᱠᱟᱛᱮ ᱥᱚᱦᱟᱜᱤ ᱪᱮᱛᱟᱱ ᱢᱚᱱᱮᱨᱮ ᱟᱹᱲᱤᱥ ᱦᱮᱡ ᱟᱫᱮᱭᱟ᱾ ᱢᱚᱱᱮᱨᱮᱭ ᱜᱚᱴᱟ ᱠᱮᱫᱟ, ᱡᱟᱦᱟᱸᱭᱮᱱ ᱜᱮ, ᱱᱚᱝᱠᱟᱱ ᱥᱮᱨᱮᱧ ᱠᱷᱟᱹᱛᱤᱨ ᱥᱚᱦᱟᱜᱤ ᱥᱟᱶ ᱛᱮᱦᱮᱧ ᱫᱚ ᱵᱮᱥ ᱴᱷᱤᱠ ᱨᱚᱯᱚᱲ ᱨᱟᱯᱟᱪᱟᱜ ᱦᱩᱭᱩᱜᱼᱟ᱾ ᱜᱷᱟᱹᱲᱤᱠ ᱢᱚᱱᱮᱨᱮ ᱟᱨ ᱦᱚᱸᱭ ᱩᱭᱦᱟᱹᱨ ᱠᱮᱫᱟ, ᱥᱩᱥᱟᱹᱨᱤᱭᱟᱹ ᱠᱚᱠᱚ ᱢᱮᱱ ᱟᱠᱟᱫᱟ, ᱢᱟᱨᱮ ᱵᱟᱵᱚᱱ ᱵᱟᱹᱜᱤᱭᱟ, ᱱᱟᱣᱟ ᱵᱟᱵᱚᱱ ᱥᱤᱨᱡᱟᱹᱣᱟ᱾ ᱠᱟᱛᱷᱟ ᱨᱮᱭᱟᱜ ᱛᱤᱱᱟᱹᱜ ᱡᱚᱛᱷᱟᱛ ᱢᱮᱱᱟᱜᱼᱟ, ᱵᱟᱭ ᱩᱭᱦᱟᱹᱨ ᱛᱤᱭᱳᱜ ᱫᱟᱲᱮᱭᱟᱜ ᱠᱟᱱᱟ᱾ ᱚᱱᱟᱛᱮ ᱯᱟᱞᱮᱱ ᱢᱟᱜᱽ ᱵᱚᱸᱜᱟ ᱥᱟᱜᱟᱲ ᱜᱟᱹᱲᱤ ᱨᱮᱭᱟᱜ ᱥᱩᱱᱩᱢ ᱵᱟᱝᱛᱮ ᱟᱹᱰᱤ ᱮᱴᱟᱜ ᱜᱮ ᱥᱟᱰᱮᱭᱟ᱾ ᱪᱮᱫᱟᱜ ᱵᱟᱝᱢᱟ ᱢᱟᱜᱽ ᱵᱚᱸᱜᱟ ᱥᱟᱜᱟᱲ ᱜᱟᱹᱲᱤ ᱵᱟᱝ ᱥᱟᱰᱮ ᱦᱚᱪᱚ ᱞᱮᱠᱷᱟᱱ ᱟᱹᱛᱩ ᱵᱟᱝ ᱩᱰᱷᱟᱹᱜᱼᱟ, ᱫᱟᱜ ᱡᱟᱹᱲᱤ ᱵᱟᱭ ᱥᱟᱶᱟᱭᱟ᱾ ᱤᱱᱟᱹᱜ ᱛᱮᱫᱚ ᱨᱩᱥᱤᱠᱟ ᱢᱟᱹᱫᱟᱹᱲᱤᱭᱟᱹ ᱠᱚ ᱥᱟᱶᱛᱮ ᱮᱱᱮᱡ ᱠᱩᱲᱤ ᱠᱚᱫᱚ ᱠᱩᱞᱦᱤ ᱨᱮᱭᱟᱜ ᱵᱟᱦᱟ ᱫᱟᱜ ᱡᱤᱴᱟᱹᱥ ᱧᱟᱢ ᱠᱟᱛᱮ ᱛᱟᱞᱟ ᱠᱩᱞᱦᱤ ᱜᱩᱞᱟᱹᱭ ᱵᱟᱸᱠ ᱞᱟᱜᱽᱬᱮ ᱮᱱᱮᱡ ᱟᱠᱷᱲᱟ ᱠᱚ ᱥᱮᱴᱮᱨ ᱠᱮᱫᱼᱟ᱾ ᱟᱹᱛᱩ ᱯᱮᱨᱮᱡ ᱦᱚᱲ, ᱚᱲᱟᱜ ᱚᱲᱟᱜ ᱥᱟᱸᱜᱮ ᱢᱟᱹᱱᱢᱤᱭᱟᱜ ᱪᱚᱦᱚᱲ, ᱟᱫᱷᱟᱱ ᱫᱚ ᱪᱮᱛᱟᱱ ᱠᱩᱞᱦᱤ ᱠᱷᱟᱱ ᱟᱫᱷᱟᱱ ᱫᱚ ᱞᱟᱛᱟᱨ ᱠᱩᱞᱦᱤ ᱥᱮᱱ᱾ ᱟᱬᱜᱚ ᱨᱟᱠᱟᱵ ᱫᱚ ᱡᱚᱦᱚᱲ ᱟᱠᱟᱱᱟ᱾ ᱚᱱᱟ ᱥᱟᱶᱛᱮ ᱛᱟᱞᱟ ᱠᱩᱞᱦᱤ ᱜᱩᱞᱟᱹᱭ ᱵᱟᱸᱠ ᱟᱠᱷᱲᱟ ᱨᱮᱢᱟ ᱟᱠᱷᱲᱟ ᱯᱮᱨᱮᱡ ᱥᱩᱜᱩᱵᱩᱜᱩ ᱠᱚᱲᱟ ᱠᱩᱲᱤ ᱜᱤᱫᱟᱹᱨ ᱯᱤᱫᱟᱹᱨ ᱢᱟ ᱢᱮᱱᱟᱜ ᱠᱚᱜᱮ᱾ ᱱᱟᱣᱟ ᱫᱟᱜ ᱨᱤᱱ ᱦᱟᱹᱠᱩ ᱱᱟᱣᱟ ᱫᱟᱜ ᱨᱮᱠᱚ ᱯᱟᱭᱨᱟ ᱮᱱᱮᱡ ᱞᱮᱠᱟ ᱛᱮᱦᱮᱧ ᱟᱹᱛᱩ ᱛᱟᱞᱟ ᱢᱟᱹᱱᱢᱤ ᱠᱚ ᱨᱟᱹᱥᱠᱟᱹ ᱪᱮᱯᱨᱮᱡ ᱡᱚᱝ ᱠᱟᱱᱟ᱾ ᱥᱚᱦᱟᱜᱤ ᱟᱠᱷᱲᱟ ᱛᱟᱞᱟᱨᱮ ᱮᱱᱟᱝ ᱠᱷᱚᱱ ᱵᱤᱠᱩᱞ ᱢᱚᱱᱮ ᱟᱛᱮ ᱥᱩᱢᱨᱟᱹᱭ ᱜᱮ ᱠᱚᱭᱚᱜ ᱵᱟᱲᱟᱭ ᱠᱟᱱᱟ᱾ ᱠᱚᱭᱚᱜ ᱠᱚᱭᱚᱜ ᱛᱮ ᱦᱟᱣᱟ ᱵᱟᱹᱛᱤ ᱨᱮᱭᱟᱜ ᱢᱟᱨᱥᱟᱞ ᱛᱮ ᱥᱩᱢᱨᱟᱹᱭ ᱫᱚ ᱟᱠᱷᱲᱟ ᱨᱮᱭᱟᱜ ᱡᱟᱯᱟᱜ ᱨᱮᱜᱮ ᱵᱟᱨ ᱯᱮ ᱜᱚᱴᱟᱝ ᱜᱟᱛᱮ ᱠᱚᱲᱟ ᱥᱟᱶ ᱟᱠᱷᱲᱟ ᱥᱮᱱ ᱜᱮ ᱮᱱᱮᱡ ᱠᱚᱭ ᱠᱚᱭᱚᱜ ᱠᱟᱛᱮ ᱞᱟᱸᱫᱟ ᱞᱟᱸᱫᱟᱭ ᱜᱟᱞᱢᱟᱨᱟᱣ ᱡᱚᱝ ᱠᱟᱱᱟ᱾ ᱥᱚᱦᱟᱜᱤ ᱢᱚᱴᱟ ᱧᱚᱜ ᱮ ᱥᱟᱸᱦᱮᱫ ᱠᱮᱫᱟ᱾ ᱚᱱᱛᱚᱨ ᱛᱟᱞᱟᱨᱮ ᱜᱩᱨᱞᱟᱹᱣ ᱛᱟᱦᱮᱸ ᱠᱟᱱ ᱡᱤᱣᱤ ᱯᱮᱨᱮᱡ ᱨᱟᱹᱥᱠᱟᱹ ᱵᱟᱭ ᱩᱠᱩ ᱫᱟᱲᱮᱭᱟᱫᱟ᱾ ᱥᱟᱶᱛᱮ ᱥᱟᱨᱚ ᱟᱨ ᱥᱟᱨᱱᱟ ᱴᱷᱮᱱ ᱟᱡᱟᱜ ᱩᱠᱩ ᱠᱟᱛᱷᱟᱭ ᱞᱟᱹᱭ ᱥᱚᱫᱚᱨ ᱠᱮᱫᱟ᱾ ᱦᱟᱱᱮ ᱯᱟᱨᱚᱢ ᱟᱠᱟᱱ ᱢᱤᱫ ᱥᱮᱨᱢᱟ ᱞᱟᱦᱟ ᱠᱩᱱᱟᱹᱢᱤ ᱪᱟᱸᱫᱚ ᱥᱚᱦᱨᱟᱭ ᱵᱚᱸᱜᱟ ᱨᱮᱭᱟᱜ ᱠᱟᱛᱷᱟ᱾ ᱮᱱᱮᱡ ᱟᱠᱷᱲᱟ ᱠᱷᱚᱱ ᱥᱟᱨᱚ, ᱥᱟᱨᱱᱟ ᱟᱨ ᱥᱚᱦᱟᱜᱤ ᱫᱚ ᱜᱷᱟᱱᱮ ᱜᱷᱟᱱᱮ ᱥᱩᱢᱨᱟᱹᱭ ᱛᱮᱠᱚ ᱜᱟᱞᱢᱟᱨᱟᱣ ᱥᱮᱱ ᱜᱮᱠᱚ ᱠᱚᱭᱚᱜ ᱮᱫᱟ᱾ ᱢᱚᱱᱮ ᱛᱟᱠᱚ ᱫᱚ ᱯᱟᱪᱮᱫ ᱡᱩᱫᱤ ᱠᱚᱲᱟ ᱦᱚᱯᱚᱱ ᱛᱟᱱᱟᱜ ᱞᱮ ᱦᱩᱭ ᱠᱚᱜᱼᱟ, ᱛᱟᱦᱞᱮ ᱩᱱᱠᱩ ᱴᱷᱮᱱ ᱥᱮᱱ ᱥᱩᱨ ᱠᱟᱛᱮ ᱮᱱᱮᱡ ᱞᱟᱹᱜᱤᱫ ᱥᱩᱢᱨᱟᱹᱭ ᱫᱚᱞᱮ ᱱᱮᱦᱚᱨ ᱠᱮᱭᱟ᱾ ᱢᱮᱱᱠᱷᱟᱱ ᱵᱟᱝᱟ, ᱠᱩᱲᱤ ᱦᱚᱯᱚᱱ ᱠᱟᱱᱟᱞᱮ, ᱞᱟᱡᱟᱣ ᱢᱮᱱᱟᱜᱼᱟ᱾ ᱢᱚᱱᱮ ᱢᱮᱱᱟᱜ ᱨᱮᱦᱚᱸ ᱠᱩᱲᱤ ᱦᱚᱯᱚᱱ ᱢᱚᱪᱟ ᱢᱟ ᱩᱱᱟᱹᱜ ᱞᱚᱜᱚᱱ ᱦᱚᱦᱚ ᱵᱟᱭ ᱵᱚᱨᱥᱟᱭᱟ᱾ ᱢᱚᱱ ᱛᱟᱦᱮᱱ ᱠᱷᱟᱱ ᱦᱚᱨ ᱦᱚᱸ ᱛᱟᱦᱮᱱ ᱜᱮᱭᱟ᱾ ᱧᱟᱯᱟᱢ ᱨᱚᱯᱚᱲ ᱞᱟᱹᱜᱤᱫ ᱯᱩᱴᱯᱩᱴᱟᱹᱜ ᱠᱟᱱ ᱢᱚᱱᱮ ᱫᱚ ᱦᱚᱲᱢᱚ ᱥᱟᱶᱛᱮ ᱵᱟᱭ ᱛᱤᱸᱜᱩ ᱴᱟᱨᱦᱟᱣ ᱫᱟᱲᱮᱭᱟᱜᱼᱟ᱾ ᱮᱱᱮᱡ ᱟᱲᱟᱜ ᱠᱟᱛᱮ ᱟᱠᱷᱲᱟ ᱠᱷᱚᱱ ᱵᱟᱦᱨᱮ ᱠᱚ ᱚᱰᱚᱠᱮᱱᱟ᱾ ᱚᱱᱛᱮ ᱨᱮ ᱪᱮᱫ ᱠᱚᱪᱚ ᱢᱤᱫ ᱜᱷᱟᱹᱲᱤᱡ ᱢᱚᱯᱚᱥᱩᱞᱤ ᱵᱟᱲᱟ ᱠᱟᱛᱮ ᱥᱩᱢᱨᱟᱹᱭ ᱛᱮᱠᱚ ᱜᱟᱞᱢᱟᱨᱟᱣ ᱠᱟᱱ ᱥᱩᱨ ᱨᱮᱠᱚ ᱛᱤᱸᱜᱩᱭᱮᱱᱟ᱾ ᱥᱩᱨ ᱨᱮᱭᱟᱜ ᱠᱩᱪᱤ ᱜᱷᱟᱥ ᱧᱮᱞ ᱛᱮᱫᱚ ᱛᱚᱞ ᱰᱟᱝᱨᱤ ᱦᱚᱸᱠᱚ ᱡᱷᱤᱠᱱᱟᱹᱜ ᱜᱮᱭᱟ᱾ ᱟᱫᱚ ᱛᱤᱱ ᱜᱷᱟᱹᱲᱤᱡ? ᱥᱩᱢᱨᱟᱹᱭ ᱛᱮᱠᱚ ᱥᱟᱶᱛᱮ ᱜᱟᱞᱢᱟᱨᱟᱣ ᱠᱟᱱ ᱢᱤᱫ ᱠᱚᱲᱟ ᱵᱟᱹᱵᱩ ᱢᱟᱹᱭᱥᱟᱹ ᱫᱚ ᱥᱚᱦᱟᱜᱤ ᱢᱟᱹᱭ ᱛᱮᱠᱚᱣᱟᱜ ᱫᱮᱭᱟ ᱥᱮᱱ ᱦᱮᱡ ᱠᱟᱛᱮᱭ ᱠᱩᱞᱤ ᱜᱚᱫ ᱠᱮᱫ ᱠᱚᱣᱟ, "ᱥᱟᱨᱚ ᱢᱟᱹᱭ, ᱵᱮᱨᱮᱞ ᱫᱟᱜ ᱵᱟᱝᱠᱷᱟᱱ ᱦᱟᱺᱰᱤ ᱠᱚ ᱵᱟᱯᱮ ᱮᱢᱚᱜᱼᱟ?" ᱥᱟᱶᱛᱮ ᱛᱤᱸᱜᱩ ᱟᱠᱟᱱ ᱯᱷᱟᱫᱮᱞᱤᱭᱟᱹ ᱢᱚᱪᱟ ᱢᱟᱹᱭ ᱥᱟᱨᱱᱟ ᱫᱚ ᱠᱟᱛᱷᱟ ᱟᱹᱣᱨᱤ ᱢᱩᱪᱟᱹᱫ ᱛᱮᱜᱮ ᱞᱟᱹᱭ ᱨᱩᱣᱟᱹᱲ ᱜᱚᱫ ᱠᱮᱫᱟ, "ᱚᱲᱟᱜ ᱯᱮ ᱵᱚᱞᱚᱱ ᱨᱮᱥᱮ ᱫᱟᱫᱟ, ᱱᱚᱰᱮ ᱫᱚ ᱱᱟᱦᱟᱜ ᱚᱠᱟ ᱨᱮᱞᱮ ᱜᱚᱪᱷᱟ ᱫᱟᱨᱟ ᱟᱠᱟᱫ ᱛᱮ?" ᱠᱷᱟᱱ ᱢᱟᱹᱭᱥᱟᱹ ᱦᱚᱸᱭ ᱢᱮᱱ ᱜᱚᱫ ᱠᱮᱫᱟ, "ᱮᱢᱚᱜ ᱠᱷᱟᱱ ᱯᱮ, ᱚᱲᱟᱜ ᱞᱮ ᱵᱚᱞᱚᱱ ᱵᱟᱠᱷᱟᱱ ᱪᱮᱛᱟ᱾ ᱥᱮᱱᱚᱜ ᱠᱷᱟᱱ ᱯᱮ, ᱮᱢᱚᱜ ᱵᱟᱠᱷᱟᱱ ᱞᱮ ᱪᱮᱛᱟ᱾ ᱦᱮᱸ ᱢᱟ, ᱦᱮᱱᱟ ᱢᱟᱹᱭ ᱥᱟᱨᱱᱟ ᱫᱚ ᱥᱚᱦᱟᱜᱮ ᱴᱷᱮᱞᱟᱣ ᱠᱟᱛᱮ ᱞᱟᱸᱫᱟ ᱞᱟᱸᱫᱟᱭ ᱢᱮᱱ ᱜᱚᱫ ᱠᱮᱫᱟ, ᱪᱷᱤ ᱫᱟᱹᱭ, ᱠᱷᱟᱹᱞᱤ ᱫᱚ ᱪᱟᱜ ᱮᱢ ᱢᱮᱛᱟ ᱠᱚ ᱠᱟᱱᱟ? ᱡᱟᱹᱱᱤᱡ ᱠᱚ ᱧᱩᱭ ᱞᱮᱠᱟ᱾ ᱢᱟᱭᱥᱟᱭ ᱢᱮᱱ ᱜᱚᱫ ᱠᱮᱫᱟ, ᱪᱮᱫᱟᱜ ᱵᱟᱞᱮ ᱧᱩᱭᱟ? ᱪᱚᱞᱚ ᱥᱮ ᱮᱢᱚᱜ ᱯᱮ, ᱜᱟᱞᱢᱟᱨᱟᱣ ᱨᱮᱭᱟᱜ ᱟᱫᱚ ᱛᱚᱨ ᱵᱟᱝᱟ᱾ ᱥᱚᱦᱟᱜᱤ ᱥᱚᱸᱜᱮ ᱛᱮᱭ ᱢᱮᱱ ᱜᱚᱫ ᱠᱮᱫᱟ, ᱪᱚᱞᱚ ᱛᱚᱵᱮ᱾ ᱥᱟᱶ ᱥᱟᱶᱛᱮ ᱚᱸᱰᱮ ᱠᱷᱚᱱ ᱚᱰᱚᱠ ᱠᱟᱛᱮ ᱢᱟᱹᱭ ᱥᱚᱦᱟᱜᱤ ᱛᱮᱠᱚ ᱚᱲᱟᱜ ᱥᱮᱱ ᱠᱚ ᱪᱟᱞᱟᱣ ᱩᱛᱟᱹᱨ ᱮᱱᱟ᱾ ᱥᱩᱢᱨᱟᱹᱭ ᱫᱟᱜ ᱢᱮᱱᱟᱭ ᱦᱚᱛᱮᱛᱮ ᱢᱟᱹᱭ ᱥᱚᱦᱟᱜᱤ ᱦᱚᱸ ᱦᱚᱲᱢᱚ ᱨᱮ ᱵᱚᱛᱚᱨ ᱫᱚ ᱵᱟᱭ ᱵᱩᱡᱷᱟᱹᱣ ᱮᱫᱟ᱾ ᱪᱮᱫᱟᱜ ᱥᱮ ᱥᱩᱢᱨᱟᱹᱭ ᱫᱚ ᱟᱛᱳ ᱨᱮ ᱥᱟᱱᱟᱢ ᱜᱮᱠᱚ ᱠᱩᱥᱤᱭᱟᱭᱟ ᱟᱨ ᱢᱟᱹᱭ ᱥᱚᱦᱟᱜᱤ ᱦᱚᱸ ᱟᱹᱛᱷᱟᱹᱲᱤ ᱦᱚᱲ ᱫᱚ ᱚᱲᱟᱜ ᱨᱮ ᱛᱤᱥ ᱦᱚᱸ ᱵᱟᱭ ᱟᱹᱜᱩ ᱟᱠᱟᱫ ᱠᱚᱣᱟ᱾ ᱢᱟᱹᱭ ᱥᱚᱦᱟᱜᱤ ᱟᱡ ᱵᱟᱵᱟ ᱫᱚ ᱯᱤᱸᱰᱟᱹ ᱨᱮ ᱯᱟᱹᱴᱭᱟᱹ ᱪᱮᱛᱟᱱ ᱨᱮ ᱡᱟᱹᱯᱤᱫ ᱠᱟᱣᱱᱟ᱾ ᱥᱚᱦᱟᱜᱤ ᱢᱟᱹᱭ ᱢᱟᱨᱟᱝ ᱚᱲᱟᱜ ᱨᱮ ᱵᱚᱞᱚ ᱠᱟᱛᱮ ᱪᱩᱨᱟᱹᱢᱟᱨᱟ ᱦᱟᱺᱰᱤᱭ ᱴᱚᱠᱟᱣᱮᱫᱼᱟ᱾ ᱥᱟᱨᱚ ᱟᱨ ᱥᱟᱨᱱᱟ ᱫᱚ ᱜᱮᱞᱟᱥ ᱜᱤᱛᱤᱞ ᱠᱟᱛᱮ ᱯᱷᱩᱲᱩᱜ ᱨᱮ ᱥᱤᱢ ᱞᱮᱴᱚ ᱠᱤᱱ ᱞᱩᱭᱮᱫᱟ᱾ ᱞᱮᱴᱚ ᱞᱩᱞᱩ ᱛᱩᱞᱩᱡ ᱜᱮ ᱥᱚᱦᱟᱜᱤ ᱠᱤᱱ ᱦᱚᱦᱚᱣᱟᱭ ᱠᱟᱱᱟ, "ᱥᱚᱦᱟᱜᱤ ᱵᱩᱰᱤᱢᱟ, ᱞᱚᱜᱚᱱ ᱩᱰᱩᱠ ᱜᱚᱫᱚᱜ ᱢᱮ, ᱟᱹᱞᱤᱧ ᱫᱚ ᱥᱟᱱᱟᱢᱟᱜ ᱞᱤᱧ ᱴᱷᱤᱠ ᱠᱮᱫᱟ᱾" ᱥᱚᱦᱟᱜᱤ ᱢᱟᱨᱟᱝ ᱚᱲᱟᱜ ᱠᱷᱚᱱᱮ ᱨᱚᱲ ᱨᱩᱣᱟᱹᱲ ᱜᱚᱫ ᱠᱮᱫᱟ, "ᱦᱮᱸ, ᱟᱨ ᱢᱤᱫ ᱜᱷᱟᱹᱲᱤᱡ ᱫᱤ, ᱢᱟ ᱜᱟᱞᱢᱟᱨᱟᱣ ᱦᱟᱛᱟᱲ ᱯᱮ ᱥᱮ᱾" ᱢᱤᱫ ᱜᱷᱟᱹᱲᱤᱡ ᱛᱟᱭᱚᱢ ᱥᱚᱦᱟᱜᱤ ᱢᱟᱨᱟᱝ ᱚᱲᱟᱜ ᱠᱷᱚᱱ ᱢᱤᱫ ᱴᱩᱢᱟᱹᱝ ᱴᱷᱚᱠᱟ ᱦᱟᱺᱰᱤ ᱫᱟᱠᱟ ᱚᱲᱟᱜ ᱛᱮ ᱛᱩᱞ ᱠᱷᱟᱹᱲ ᱠᱮᱫᱟ᱾ ᱥᱩᱢᱨᱟᱹᱭ ᱢᱟᱭᱥᱟ ᱟᱨ ᱥᱚᱵᱟᱱ ᱫᱚ ᱞᱮᱴᱚ ᱥᱟᱶᱛᱮ ᱛᱟᱝ ᱦᱟᱺᱰᱤ ᱠᱚ ᱧᱩ ᱢᱮᱥᱟ ᱠᱮᱫᱟ᱾ ᱥᱩᱢᱨᱟᱭ ᱢᱤᱫ ᱜᱮᱞᱟᱥ ᱧᱩ ᱠᱟᱛᱮ ᱢᱮᱱ ᱜᱚᱫ ᱠᱮᱫᱟ, "ᱦᱟᱺᱰᱤ ᱫᱚ ᱦᱟᱺᱰᱤ ᱜᱮ, ᱥᱟᱱᱛᱟᱲ ᱦᱟᱺᱰᱤ ᱠᱟᱱ ᱛᱟᱵᱚᱱᱟ᱾ ᱟᱵᱚ ᱟᱹᱫᱤᱢ ᱠᱚᱣᱟᱜ ᱱᱚᱣᱟ ᱫᱚ ᱫᱮᱥᱤ ᱦᱩᱭᱤᱥᱠᱤ ᱠᱟᱱᱟ᱾" ᱢᱟᱭᱥᱟ ᱦᱚᱸ ᱢᱤᱫ ᱜᱮᱞᱟᱥ ᱧᱩ ᱪᱟᱵᱟ ᱠᱟᱛᱮ ᱢᱮᱱ ᱜᱚᱫ ᱠᱮᱫᱟ, "ᱵᱟᱝᱟ ᱥᱩᱢᱨᱟᱹᱭ ᱵᱟᱹᱵᱩ, ᱦᱟᱺᱰᱤ ᱫᱚ ᱟᱵᱚᱣᱟᱜ ᱫᱷᱚᱨᱚᱢ ᱨᱮᱱᱟᱜ ᱠᱟᱱ ᱜᱮᱭᱟ᱾ ᱵᱚᱸᱜᱟᱜ ᱨᱮ, ᱜᱩᱡᱩᱜ ᱨᱮ, ᱵᱩᱨᱩᱜ ᱨᱮ ᱦᱟᱺᱰᱤ ᱫᱚ ᱞᱟᱜᱟᱛᱚᱜ ᱠᱟᱱ ᱜᱮᱛᱟᱵᱚᱱ ᱜᱮᱭᱟ᱾" ᱥᱩᱢᱨᱟᱹᱭ ᱮᱸᱜᱟ ᱠᱟᱹᱴᱩᱵ ᱨᱮᱭᱟᱜ ᱞᱮᱴᱚ ᱪᱚᱯᱚᱡ ᱪᱚᱯᱚᱡ ᱛᱮ ᱢᱮᱱ ᱜᱚᱫ ᱠᱮᱫᱟ, "ᱦᱳᱭ, ᱫᱷᱚᱨᱚᱢ ᱨᱮᱵᱚᱱ ᱫᱚᱦᱚ ᱟᱠᱟᱫᱟ ᱵᱚᱴᱷᱮ, ᱛᱚᱵᱮ ᱤᱧᱟᱹᱜ ᱢᱚᱱᱮ ᱛᱮᱫᱚ ᱫᱷᱚᱨᱚᱢ ᱥᱟᱞᱟᱜ ᱫᱚ ᱡᱚᱲᱟᱣ ᱵᱟᱝ ᱠᱟᱱᱟ᱾ ᱪᱮᱫᱟᱜ ᱵᱟᱝᱢᱟ ᱡᱩᱫᱤᱢ ᱛᱟᱦᱮᱸ ᱠᱚᱜᱼᱟ, ᱛᱚᱵᱮ ᱠᱷᱟᱱ ᱵᱚᱸᱜᱟ ᱵᱩᱨᱩ ᱠᱷᱚᱸᱰ ᱨᱮᱜᱮ ᱵᱚᱱ ᱵᱚᱸᱜᱟ ᱠᱮᱭᱟ᱾ ᱚᱱᱟ ᱵᱟᱝᱛᱮ ᱟᱵᱚ ᱥᱟᱱᱟᱢ ᱵᱚᱸᱜᱟ ᱵᱩᱨᱩ ᱠᱟᱹᱢᱤ ᱥᱟᱹᱛ ᱠᱟᱛᱮ ᱦᱟᱱᱟ ᱠᱷᱚᱸᱰ ᱠᱷᱚᱱᱟᱜ ᱢᱤᱫ ᱫᱷᱟᱨᱮ ᱨᱮ ᱦᱟᱺᱰᱤ ᱢᱟ ᱵᱚᱱ ᱵᱚᱸᱜᱟᱭᱮᱫᱟ, ᱟᱨ ᱚᱱᱟ ᱦᱟᱺᱰᱤ ᱫᱚ ᱜᱮᱡ ᱜᱩᱨᱤᱡ ᱦᱚᱸ ᱵᱟᱝ ᱞᱟᱹᱠᱛᱤᱜ ᱠᱟᱱᱟ᱾ ᱫᱷᱚᱨᱚᱢ ᱛᱮ ᱠᱟᱞᱟᱝ ᱰᱚᱞᱟᱝᱚᱜ ᱠᱟᱱ ᱟᱵᱚ ᱞᱮᱞᱦᱟ ᱫᱚ ᱢᱤᱫ ᱦᱚᱲ ᱛᱮᱦᱮᱧ ᱵᱩᱱᱩᱢ ᱫᱟᱱᱟᱝ ᱨᱮ ᱵᱚᱸᱜᱟᱜ ᱠᱟᱱᱟ, ᱢᱤᱫ ᱦᱚᱲ ᱫᱚ ᱠᱩᱰᱟᱹᱢ ᱨᱮ, ᱟᱨ ᱢᱤᱫ ᱦᱚᱲ ᱫᱚ ᱨᱟᱪᱟ ᱨᱮᱭᱟᱜ ᱵᱚᱸᱜᱟ ᱢᱩᱱᱫᱤᱨ ᱨᱮ᱾ ᱵᱷᱤᱱᱟᱹ ᱵᱷᱤᱱᱟᱹ ᱯᱟᱹᱨᱤᱥ ᱨᱤᱱ ᱵᱷᱤᱱᱟᱹ ᱵᱷᱤᱱᱟᱹ ᱱᱤᱭᱟᱢ ᱛᱮᱵᱚᱱ ᱵᱚᱸᱜᱟᱭᱮᱫᱟ᱾ ᱛᱚᱵᱮ ᱫᱷᱚᱨᱚᱢ ᱫᱚ ᱪᱮᱫᱟᱜ ᱢᱤᱫᱚᱜ ᱛᱟᱵᱚᱱᱟ? ᱵᱚᱸᱜᱟᱜ ᱡᱚᱦᱚᱜ ᱚᱠᱚᱭ ᱠᱚᱫᱚ ᱥᱤᱸᱫᱩᱨ ᱨᱮ ᱥᱩᱱᱩᱢ ᱵᱚᱱ ᱞᱟᱜᱟᱣᱟᱜ ᱠᱟᱱᱟ, ᱚᱠᱚᱭ ᱠᱚᱫᱚ ᱵᱟᱝ, ᱟᱨ ᱚᱠᱚᱭ ᱠᱚᱫᱚ ᱥᱤᱸᱫᱩᱨ ᱜᱮ ᱵᱟᱵᱚᱱ ᱞᱟᱜᱟᱣᱟ᱾ ᱢᱟ ᱠᱷᱮᱨᱣᱟᱞ ᱢᱤᱫᱚᱜ ᱛᱟᱢ᱾ ᱥᱚᱵᱟᱱᱮ ᱢᱮᱱ ᱜᱚᱫ ᱠᱮᱫᱟ, ᱥᱩᱢᱨᱟᱹᱭ ᱫᱟ, ᱥᱟᱶᱛᱟ ᱜᱟᱞᱚᱪ ᱛᱷᱩᱠᱟᱹᱢ ᱠᱟᱛᱮ ᱢᱟᱥᱮ ᱟᱨ ᱢᱤᱫ ᱜᱮᱞᱟᱥ ᱠᱟᱛᱮ᱾ ᱢᱟᱭᱥᱟᱭ ᱢᱮᱱ ᱜᱚᱫ ᱠᱮᱫᱟ, ᱦᱳᱭ, ᱯᱚᱨᱚᱵᱽ ᱯᱤᱲᱦᱟᱹ ᱠᱚᱨᱮ ᱫᱚ ᱠᱟᱹᱡ ᱠᱟᱹᱡ ᱧᱩ ᱞᱟᱹᱠᱛᱤᱜ ᱠᱟᱱ ᱜᱮᱭᱟ, ᱵᱟᱠᱷᱟᱱ ᱫᱷᱚᱨᱚᱢ ᱟᱫᱚᱜᱼᱟ, ᱥᱟᱶᱛᱟ ᱰᱚᱭᱞᱟᱝᱚᱜᱼᱟ, ᱛᱚᱵᱮ ᱟᱹᱛᱷᱟᱹᱲᱤ ᱫᱚ ᱵᱟᱝᱟ᱾ ᱥᱩᱢᱨᱟᱹᱭ ᱟᱨᱦᱚᱸ ᱢᱤᱫᱴᱟᱝ ᱴᱷᱟᱹᱵᱩ ᱛᱚᱜᱚᱡ ᱛᱚᱜᱚᱡ ᱛᱮ ᱢᱮᱱ ᱜᱚᱫ ᱠᱮᱫᱟ, ᱟᱨᱦᱚᱸ ᱫᱷᱚᱨᱚᱢ ᱜᱮ, ᱥᱟᱶᱛᱟ ᱜᱮ ᱟᱫᱚᱜᱼᱟ᱾ ᱮᱭᱟ ᱢᱟᱭᱥᱟ ᱟᱨ ᱥᱚᱵᱟᱱ ᱵᱩᱲᱟᱹ, ᱦᱟᱺᱰᱤ ᱫᱚ ᱦᱟᱺᱰᱤ ᱜᱮ, ᱧᱩᱞᱟᱹ ᱨᱮ ᱵᱩᱵᱩᱞ ᱜᱮᱭᱟ᱾ ᱱᱤᱭᱟᱹ ᱠᱷᱚᱱᱟᱜ ᱵᱟᱹᱲᱛᱤ ᱞᱟᱹᱠᱛᱤ ᱫᱚ ᱵᱟᱹᱧ ᱩᱭᱦᱟᱹᱨ ᱧᱟᱢ ᱮᱫᱟ᱾ ᱥᱚᱦᱟᱜᱤ ᱢᱮᱱ ᱜᱚᱫ ᱠᱮᱫᱟ, ᱥᱩᱢᱨᱟᱹᱭ ᱫᱟ, ᱫᱟᱠᱟ ᱦᱚᱸ ᱛᱮᱦᱮᱧ ᱫᱚ ᱱᱚᱰᱮ ᱜᱮ ᱡᱚᱢ ᱯᱮ᱾ ᱮ ᱢᱟᱹᱭ ᱢᱟ, ᱡᱩᱴᱤᱡ ᱦᱟᱛᱟᱲ ᱟᱠᱚ ᱵᱤᱱ, ᱤᱧ ᱫᱚ ᱦᱟᱯᱮ ᱦᱮᱱᱟᱝᱟᱜ ᱥᱤᱢ ᱡᱤᱞ ᱠᱟᱹᱴᱤᱡ ᱤᱧ ᱩᱛᱩ ᱜᱚᱫ ᱞᱮᱜᱮ᱾ ᱥᱩᱢᱨᱮᱭ ᱢᱮᱱ ᱜᱚᱫ ᱠᱮᱫᱟ, ᱱᱤᱛ ᱩᱛᱩ ᱠᱟᱛᱮ ᱫᱟᱠᱟ? ᱥᱚᱦᱟᱜᱤ ᱢᱩᱞᱩᱡ ᱞᱟᱸᱫᱟ ᱢᱮᱥᱟ ᱵᱟᱹᱭ ᱵᱟᱹᱭ ᱛᱮ ᱢᱮᱱ ᱜᱚᱫ ᱠᱮᱫᱟ, ᱦᱳᱭ ᱟᱫᱚ, ᱦᱟᱯᱮ ᱥᱮ, ᱵᱮᱥ ᱯᱮ ᱜᱟᱞᱢᱟᱨᱟᱣ ᱠᱟᱱᱟ᱾ ᱥᱩᱢᱨᱮ ᱵᱮᱨᱮᱫ ᱠᱟᱛᱮ ᱥᱚᱦᱟᱜᱤ ᱥᱩᱨ ᱛᱮ ᱥᱮᱱ ᱠᱟᱛᱮ ᱞᱩᱛᱩᱨ ᱯᱷᱮᱰ ᱨᱮ ᱵᱟᱹᱭ ᱵᱟᱹᱭ ᱛᱮ ᱠᱷᱟᱯᱟᱭ ᱠᱷᱚᱯᱟᱭ ᱟᱛᱮ ᱪᱮᱫ ᱠᱚᱪᱚᱭ ᱢᱮᱛᱟ ᱫᱮᱭᱟ᱾ ᱢᱤᱫ ᱜᱷᱟᱹᱲᱤᱡ ᱛᱟᱭᱚᱢ ᱚᱲᱟᱜ ᱠᱩᱞᱩᱵ ᱵᱟᱲᱟ ᱠᱟᱛᱮ ᱟᱠᱷᱲᱟ ᱢᱚᱦᱰᱟ ᱡᱷᱚᱛᱚ ᱦᱚᱲ ᱠᱚ ᱩᱰᱩᱠ ᱪᱟᱞᱟᱣ ᱮᱱᱟ᱾ ᱛᱚᱵᱮ ᱛᱟᱭᱚᱢ ᱛᱮ ᱟᱠᱷᱲᱟ ᱨᱮᱫᱚ ᱟᱫᱚ ᱵᱟᱝ ᱠᱚ ᱧᱮᱞ ᱧᱟᱢ ᱞᱮᱱᱟ᱾ ᱢᱤᱫ ᱡᱚᱲ ᱛᱮ ᱯᱮ ᱡᱚᱲ, ᱱᱚᱣᱟ ᱜᱮᱛᱚ ᱦᱟᱨᱟᱨ ᱟᱛᱮ ᱡᱩᱣᱟᱹᱱ ᱨᱮᱭᱟᱜ ᱜᱟᱛᱮ ᱜᱟᱯᱟᱛᱮ ᱥᱮᱨᱣᱟ᱾ ᱥᱩᱢᱨᱮ ᱥᱚᱦᱟᱜᱤ ᱥᱟᱶᱛᱮ ᱢᱟᱭᱥᱟ, ᱥᱚᱵᱟᱱ, ᱥᱟᱨᱚ, ᱥᱟᱨᱱᱟ ᱦᱚᱸ ᱵᱟᱦᱟ ᱵᱚᱸᱜᱟ ᱢᱟᱛᱠᱚᱢ ᱦᱚᱨᱦᱚ ᱫᱚᱠᱚ ᱩᱰᱩᱠ ᱱᱟᱹᱣᱟᱹᱭ ᱞᱮᱱ ᱜᱮᱭᱟ᱾ ᱵᱤᱱ ᱞᱚᱥᱚᱫ ᱛᱮ ᱦᱟᱹᱠᱩ ᱥᱮ ᱫᱟᱜ ᱨᱮ ᱵᱟᱝ ᱟᱬᱜᱚ ᱠᱟᱛᱮ ᱟᱢ ᱥᱩᱨ ᱛᱮ ᱯᱩᱴᱷᱤ ᱦᱟᱹᱠᱩᱭ ᱫᱚᱱ ᱵᱟᱲᱟᱭ ᱠᱷᱟᱱ ᱫᱟᱜ ᱨᱮᱫᱚ ᱵᱟᱢ ᱵᱚᱞᱚ ᱨᱩᱣᱟᱹᱲ ᱦᱚᱪᱚᱣᱟᱭ ᱜᱮᱭᱟ᱾ ᱢᱟᱭᱥᱟ ᱟᱨ ᱥᱚᱵᱟᱱ ᱦᱚᱸ ᱥᱩᱢᱨᱮ ᱥᱟᱶᱛᱮ ᱢᱟᱛᱠᱚᱢ ᱵᱩᱴᱟᱹ ᱫᱚ ᱜᱚᱲᱚ ᱜᱚᱯᱲᱚ ᱟᱛᱮ ᱜᱮᱠᱤᱱ ᱦᱚᱨᱦᱚ ᱟᱱ ᱵᱟᱪᱮᱛᱟ᱾ ᱥᱚᱦᱟᱜᱤ ᱛᱤᱠᱤᱱ ᱫᱚ ᱯᱩᱠᱷᱨᱤ ᱟᱲᱮ ᱢᱤᱫ ᱢᱟᱛᱠᱚᱢ ᱵᱩᱴᱟᱹ ᱨᱮ ᱧᱤᱫᱟᱹ ᱡᱤᱨᱟᱹᱣ ᱠᱤᱱ ᱜᱚᱴᱟ ᱠᱮᱫᱟ᱾ ᱢᱤᱫ ᱥᱮᱨᱢᱟ ᱛᱟᱭᱱᱚᱢ ᱛᱮᱦᱮᱧ ᱥᱚᱦᱟᱜᱤᱭ ᱟᱹᱭᱠᱟᱹᱣ ᱧᱟᱢ ᱟᱠᱟᱫᱟ ᱥᱩᱢᱨᱮᱭᱟᱜ ᱡᱚᱦᱟ ᱯᱮᱨᱮᱡ ᱡᱚᱜ ᱫᱩᱞᱟᱹᱲ ᱯᱮᱨᱮᱡ ᱥᱚᱨᱚᱵᱚᱨᱚ ᱪᱮᱨᱮᱡ᱾ ᱪᱤᱠᱟᱹᱛᱮ ᱦᱤᱲᱤᱧ ᱠᱮᱭᱟ ᱚᱱᱟ ᱠᱚ ᱥᱟᱱᱟᱢᱟᱜ? ᱥᱩᱢᱨᱮᱭᱟᱜ ᱢᱚᱱᱮ ᱯᱷᱮᱨᱟᱣ ᱮᱱᱟ᱾ ᱥᱚᱦᱟᱜᱤ ᱟᱛᱮ ᱜᱮ ᱚᱲᱟᱜ ᱫᱩᱣᱟᱹᱨ ᱡᱚᱲᱟᱣ ᱠᱟᱛᱮ ᱟᱡᱟᱜ ᱥᱩᱞᱩᱠ ᱥᱚᱝᱥᱟᱨ ᱮ ᱛᱮᱭᱟᱨᱟ᱾ ᱛᱟᱞᱟ ᱧᱤᱫᱟᱹ ᱟᱫᱷᱟ ᱮᱛᱟᱝ ᱢᱮᱥᱟ ᱨᱟᱵᱟᱝ ᱦᱚᱭ, ᱫᱩᱞᱟᱹᱲ ᱨᱮᱭᱟᱜ ᱜᱚᱢᱦᱮᱲ ᱢᱤᱫ ᱵᱟᱨ ᱢᱟᱛᱠᱚᱢ ᱧᱩᱨ ᱮᱦᱚᱵ ᱜᱚᱫ ᱟᱠᱟᱱᱟ᱾ ᱥᱚᱦᱟᱜᱤ ᱥᱩᱢᱨᱮ ᱴᱷᱮᱱ ᱴᱮᱸᱰᱟᱨ ᱠᱟᱛᱮ ᱠᱩᱞᱤᱭᱮ ᱠᱟᱱᱟ, ᱟᱫᱚ ᱛᱤᱱ ᱫᱤᱱ ᱱᱚᱝᱠᱟᱢ ᱫᱚᱦᱚ ᱠᱟᱹᱧᱟ? ᱥᱟᱱᱟᱢ ᱦᱚᱲ ᱠᱚ ᱵᱟᱰᱟᱭ ᱞᱮᱠᱷᱟᱱ ᱟᱹᱰᱤ ᱞᱟᱡᱟᱣ ᱯᱟᱲᱟ᱾ ᱚᱱᱟᱛᱮ ᱟᱢ ᱥᱟᱞᱟᱜ ᱥᱮᱱᱚᱜ ᱥᱟᱱᱟᱧ ᱠᱟᱱᱟ᱾ ᱥᱩᱢᱨᱮ ᱥᱚᱦᱟᱜᱤᱭᱟᱜ ᱵᱚᱦᱚᱜ ᱩᱵ ᱨᱮ ᱛᱤ ᱡᱚᱴᱮᱫ ᱛᱩᱞᱩᱡ ᱮ ᱢᱮᱱ ᱜᱚᱫ ᱠᱮᱫᱟ, ᱱᱤᱭᱟᱹ ᱫᱷᱟᱣ ᱫᱚ ᱵᱟᱝᱟ ᱫᱩᱞᱟᱹᱲᱤ᱾ ᱟᱥᱟᱲ ᱵᱚᱸᱜᱟ ᱵᱩᱨᱩ ᱯᱟᱛᱟ ᱛᱮᱫᱚ ᱮᱠᱟᱞᱤᱧ ᱥᱚᱸᱜᱮ ᱛᱚᱨᱟ ᱢᱮᱭᱟ᱾ ᱤᱧ ᱦᱚᱸᱛᱚ ᱟᱢ ᱵᱟᱝᱛᱮ ᱮᱠᱞᱟ ᱢᱚᱱᱮ ᱵᱟᱹᱧ ᱟᱯᱱᱟᱨ ᱫᱟᱲᱮᱭᱟᱜ ᱠᱟᱱᱟ᱾ ᱱᱤᱭᱟᱹ ᱫᱷᱟᱣ ᱥᱮᱱ ᱨᱩᱣᱟᱹᱲ ᱠᱟᱛᱮ ᱛᱟᱦᱮᱸ ᱨᱮᱭᱟᱜ ᱚᱲᱟᱜ ᱤᱧ ᱛᱷᱟᱢ ᱜᱟᱹᱲᱤ ᱦᱚᱴᱚ ᱠᱟᱜᱼᱟ᱾ ᱟᱨ ᱟᱢᱟᱜ ᱦᱟᱭᱟᱨ ᱥᱮᱠᱮᱱᱰᱟᱨᱤ ᱵᱤᱱᱤᱰ ᱦᱚᱸ ᱤᱱᱟᱹᱜ ᱛᱮᱫᱚ ᱪᱟᱵᱟᱜᱼᱟ, ᱥᱮ ᱪᱮᱫ ᱞᱮᱠᱟ? ᱩᱭᱦᱟᱹᱨ ᱢᱚᱱᱮ ᱜᱟᱭᱞᱚ ᱥᱟᱭᱞᱚ ᱥᱚᱦᱟᱜᱤ ᱜᱟᱠᱷᱟᱨ ᱟᱲᱟᱝ ᱛᱮ ᱢᱮᱱ ᱜᱚᱫ ᱠᱮᱫᱟ, ᱟᱫᱚ ᱱᱤᱭᱟᱹ ᱫᱷᱟᱣ ᱫᱚ ᱵᱟᱢ ᱥᱚᱸᱜᱮ ᱛᱚᱨᱟᱭᱤᱧᱟ? ᱪᱮᱫᱟᱜ, ᱟᱢ ᱫᱚ ᱵᱤᱱᱤᱰ ᱵᱟᱢ ᱮᱢᱟ? ᱟᱪᱠᱟ ᱜᱮ ᱥᱚᱦᱟᱜᱤᱭᱟᱜ ᱥᱩᱢᱨᱮ ᱴᱷᱮᱱ ᱦᱟᱹᱲᱩᱵ ᱜᱚᱫ ᱠᱟᱛᱮ ᱢᱮᱱ ᱜᱚᱫ ᱠᱮᱫᱟ, ᱚ, ᱚᱱᱟ ᱫᱚᱧ ᱦᱤᱲᱤᱧ ᱜᱚᱫ ᱞᱮᱫᱟ᱾ ᱛᱟᱭ ᱟᱢᱟᱜ ᱠᱟᱛᱷᱟ ᱨᱮᱜᱮᱧ ᱨᱮᱵᱮᱱ ᱮᱱᱟ᱾ ᱮᱱᱠᱷᱟᱱ ᱩᱱᱠᱩ ᱫᱚ ᱛᱤᱱ ᱥᱟᱺᱜᱤᱧ ᱠᱚ ᱪᱟᱞᱟᱣ ᱮᱱᱟ? ᱦᱚᱦᱚ ᱟᱹᱠᱤᱱ ᱢᱮᱥᱮ ᱢᱟᱭᱥᱟ ᱟᱨ ᱥᱚᱵᱟᱱᱫᱟ᱾ ᱟᱭᱩ, ᱨᱚᱲ ᱨᱚᱯᱚᱲ ᱪᱮᱫ ᱦᱚᱸ ᱵᱟᱝ ᱟᱸᱡᱚᱢᱚᱜ ᱠᱟᱱ ᱛᱟᱠᱚᱣᱟ᱾ ᱥᱩᱢᱨᱮ ᱢᱮᱱ ᱜᱚᱫ ᱠᱮᱫᱟ, ᱟᱫ ᱮᱱᱟ ᱠᱚ᱾ ᱚᱠᱟᱨᱮ? ᱟᱯᱟᱱ ᱟᱹᱯᱤᱱ ᱫᱩᱞᱟᱹᱲ ᱫᱟᱨᱦᱟ ᱨᱮ᱾ ᱵᱟᱱᱟ ᱦᱚᱲ ᱦᱟᱹᱲᱩᱵ ᱢᱤᱫ ᱠᱟᱛᱮ ᱠᱤᱱ ᱞᱟᱸᱫᱟ ᱧᱟᱯᱟᱢᱟᱱᱟ᱾ ᱧᱤᱫᱟᱹ ᱵᱟᱹᱭ ᱵᱟᱹᱭ ᱛᱮ ᱟᱸᱜᱟ ᱦᱟᱹᱴᱤᱧᱚᱜ ᱞᱟᱹᱜᱤᱫ ᱫᱩᱞᱟᱹᱲ ᱥᱤᱠᱟᱹᱨᱤᱭᱟᱹ ᱢᱟᱭᱥᱟ, ᱥᱚᱵᱟᱱ, ᱥᱩᱢᱨᱟᱹᱭ ᱥᱟᱶᱛᱮ ᱢᱟᱹᱭ ᱥᱚᱦᱟᱜᱤ ᱛᱮᱠᱚ ᱫᱚ ᱚᱱᱟ ᱢᱟᱛᱠᱚᱢ ᱵᱩᱴᱟᱹ ᱠᱷᱚᱱ ᱜᱮᱠᱚ ᱡᱮ ᱡᱟᱦᱟᱨ ᱮᱱᱟ᱾ ᱟᱠᱚᱣᱟᱜ ᱵᱩᱜᱤ ᱵᱟᱹᱲᱤᱡ ᱧᱟᱯᱟᱢ ᱨᱚᱯᱚᱲ ᱨᱮᱭᱟᱜ ᱟᱜᱟᱢ ᱠᱟᱛᱷᱟ ᱟᱛᱨᱮ ᱠᱟᱛᱮ᱾ ᱮᱭᱟᱭ ᱢᱟᱦᱟ ᱛᱟᱭᱚᱢ ᱥᱩᱢᱨᱟᱹᱭ ᱫᱚ ᱜᱟᱛᱮ ᱢᱟᱭᱟ ᱢᱟᱹᱭ ᱥᱚᱦᱟᱜᱤᱭᱟᱜ ᱢᱟᱭᱟ ᱠᱷᱚᱱ ᱪᱷᱟᱰᱟ ᱠᱟᱛᱮ ᱥᱮᱱ ᱨᱩᱣᱟᱹᱲ ᱮᱱᱟᱭ ᱟᱡᱟᱜ ᱚᱱᱟ ᱥᱟᱺᱜᱤᱧ ᱫᱤᱥᱚᱢ ᱱᱟᱜᱽᱨᱟᱦᱟ ᱛᱮ ᱢᱟᱨᱟᱝ ᱵᱟᱡᱟᱨ ᱠᱳᱞᱠᱟᱛᱟ ᱜᱮ᱾ ᱮᱭᱟᱭ ᱡᱚᱠᱷᱮᱡ ᱯᱷᱟᱹᱜᱩᱱ ᱵᱚᱸᱜᱟ ᱠᱚᱭᱮᱞ ᱨᱟᱦᱟ ᱵᱷᱚᱨ ᱥᱤᱢ ᱨᱟᱜ ᱱᱮᱛᱟᱨ ᱫᱚ ᱡᱟᱣ ᱞᱮᱠᱟ ᱵᱟᱝ ᱟᱸᱡᱚᱢᱚᱜ ᱠᱟᱱᱟ᱾ ᱢᱟᱛᱠᱚᱢ ᱧᱩᱨᱩᱜ ᱱᱤᱢᱡᱟᱹᱣ ᱠᱟᱛᱮ ᱠᱩᱸᱭᱰᱤ ᱡᱟᱝ ᱮᱦᱚᱵ ᱟᱠᱟᱱᱟ᱾ ᱥᱟᱨᱡᱚᱢ ᱵᱟᱦᱟ ᱜᱚᱥᱚ ᱠᱟᱛᱮ ᱡᱚ ᱥᱟᱵᱚᱜ ᱠᱟᱱᱟ᱾ ᱦᱳᱭ, ᱚᱱᱮ ᱱᱮᱥ ᱨᱮᱭᱟᱜ ᱯᱷᱟᱹᱜᱩᱱ ᱵᱚᱸᱜᱟ ᱫᱚ ᱢᱟᱹᱱᱢᱤ ᱛᱟᱞᱟᱨᱮ ᱫᱩᱠ ᱥᱩᱠ ᱟᱨ ᱨᱟᱹᱥᱠᱟᱹ ᱪᱟᱞ ᱦᱚᱴᱚ ᱠᱟᱛᱮ ᱵᱤᱫᱟᱹᱭᱚᱜ ᱠᱟᱱᱟᱭ᱾ ᱫᱟᱨᱟᱭ ᱠᱟᱱᱟ ᱪᱟᱹᱛ ᱵᱟᱹᱭᱥᱟᱹᱠᱷ ᱞᱚᱞᱚ ᱥᱤᱛᱩᱝ᱾ ᱢᱟᱹᱭ ᱥᱚᱦᱟᱜᱤ ᱡᱟᱦᱟᱸ ᱵᱚᱸᱜᱟᱭ ᱛᱟᱺᱜᱤ ᱟᱠᱟᱫᱟ, ᱚᱱᱟ ᱫᱚ ᱟᱥᱟᱲ ᱵᱚᱸᱜᱟ᱾ ᱵᱩᱨᱩ ᱯᱟᱛᱟ ᱵᱟᱲᱟ ᱜᱷᱟᱴ ᱨᱮ ᱥᱩᱢᱨᱮ ᱦᱤᱡᱩᱜᱼᱟ᱾ ᱠᱟᱱᱟᱭᱥᱚᱨ ᱩᱥᱩᱞ ᱵᱩᱨᱩ ᱨᱟᱜᱷᱟ ᱫᱷᱤᱨᱤ ᱪᱚᱴᱨᱮ ᱵᱟᱱᱟ ᱦᱚᱲ ᱚᱯᱚᱴ ᱛᱤᱯᱤᱭᱟᱹᱜ ᱠᱤᱱ ᱫᱮᱡᱚᱜᱼᱟ᱾ ᱫᱷᱤᱨᱤ ᱪᱚᱴ ᱠᱷᱚᱱ ᱠᱤᱱ ᱠᱚᱭᱚᱜᱟ ᱯᱚᱪᱷᱤᱢ ᱱᱟᱠᱷᱟ ᱟᱴᱟᱞ ᱜᱚᱸᱰᱟᱞ ᱵᱩᱨᱩ ᱟᱨ ᱯᱩᱨᱚᱵᱽ ᱱᱟᱠᱷᱟ ᱥᱤᱞᱫᱟᱹ ᱵᱟᱡᱟᱨ ᱯᱟᱠᱟ ᱫᱚᱞᱟᱱ᱾ ᱛᱤᱱᱟᱹᱜ ᱪᱮᱦᱨᱟ ᱢᱚᱡᱽ ᱜᱮ, ᱛᱤᱱ ᱥᱟᱺᱜᱤᱧ ᱢᱮᱫ ᱥᱮᱱᱚᱜᱼᱟ, ᱩᱱ ᱥᱟᱺᱜᱤᱧ ᱥᱟᱯᱟᱵ ᱠᱟᱛᱮ ᱫᱷᱤᱨᱤ ᱨᱮᱭᱟᱜ ᱦᱟᱹᱞᱤ ᱦᱟᱹᱲᱭᱟᱹᱨ ᱠᱤᱱ ᱠᱚᱭᱚᱜ ᱡᱚᱝᱟ᱾ ᱯᱷᱟᱹᱜᱩᱱ ᱠᱷᱚᱱᱟᱜ ᱯᱮ ᱪᱟᱸᱫᱚ ᱛᱟᱭᱚᱢ ᱮᱱᱟ ᱟᱥᱟᱲ ᱵᱚᱸᱜᱟ ᱵᱩᱨᱩ ᱯᱟᱛᱟ᱾ ᱟᱹᱰᱤ ᱫᱤᱱ ᱜᱮ ᱢᱮᱱᱟᱜᱼᱟ ᱢᱟᱹᱭ ᱥᱚᱦᱟᱜᱤᱭᱟᱜ ᱩᱪᱪᱚ ᱢᱟᱫᱽᱫᱷᱚᱢᱤᱠ ᱵᱤᱱᱤᱰ᱾ ᱵᱟᱹᱭᱥᱟᱹᱠᱷ ᱵᱚᱸᱜᱟ ᱠᱷᱚᱱ ᱮᱛᱚᱦᱚᱵᱚᱜᱼᱟ᱾ ᱛᱟᱺᱜᱤᱱ ᱚᱠᱛᱚ ᱫᱚ ᱟᱹᱰᱤ ᱥᱟᱺᱜᱤᱧ ᱜᱮᱭᱟ᱾ ᱢᱟᱹᱭ ᱥᱚᱦᱟᱜᱤ ᱢᱚᱱᱮᱭ ᱜᱚᱴᱟ ᱠᱮᱫᱟ ᱵᱤᱱᱤᱰ ᱨᱮ ᱱᱟᱯᱟᱭ ᱛᱮ ᱚᱞ ᱨᱮᱭᱟᱜ, ᱡᱟᱛᱮ ᱢᱤᱞᱚᱱ ᱜᱟᱛᱮ ᱥᱩᱢᱨᱮ ᱥᱮᱪᱮᱫ ᱯᱟᱦᱴᱟ ᱛᱮᱦᱚᱸ ᱡᱤᱣᱤ ᱚᱲᱟᱜ ᱨᱮ ᱨᱟᱹᱥᱠᱟᱹ ᱦᱚᱪᱚ ᱫᱟᱲᱮᱭᱟᱭ ᱢᱟ᱾ ᱢᱟᱹᱭ ᱥᱚᱦᱟᱜᱤ ᱱᱮᱛᱟᱨ ᱫᱚ ᱜᱟᱛᱮ ᱠᱩᱲᱤ ᱩᱭᱦᱟᱹᱨ ᱛᱟᱞᱟ ᱛᱮᱜᱮ ᱟᱡᱟᱜ ᱚᱞ ᱯᱚᱲᱦᱚᱱ ᱨᱮᱦᱚᱸ ᱟᱹᱰᱤ ᱪᱮᱸᱜᱷᱟᱣ ᱛᱟᱦᱮᱱ ᱠᱟᱱᱟᱭ᱾ ᱞᱮᱠᱷᱟ ᱞᱮᱠᱷᱟ ᱛᱮᱢ ᱛᱟᱲᱟᱢ ᱨᱮᱦᱚᱸ ᱛᱤᱱᱨᱮ ᱟᱹᱰᱤ ᱥᱟᱺᱜᱤᱧ ᱮᱢ ᱛᱟᱲᱟᱢᱟ ᱵᱟᱝ ᱴᱷᱤᱠᱟᱹᱜᱼᱟ᱾ ᱫᱤᱱ ᱦᱚᱸ ᱚᱱᱠᱟᱜᱮ ᱢᱤᱫ ᱢᱤᱫ ᱛᱮ ᱠᱷᱮᱢᱟᱣ ᱨᱮᱦᱚᱸ ᱛᱤᱱᱨᱮ ᱟᱹᱰᱤᱜᱟᱱ ᱫᱤᱱ ᱯᱟᱨᱚᱢᱚᱜᱼᱟ ᱵᱟᱝ ᱴᱷᱤᱠᱟᱹᱜᱼᱟ᱾ ᱥᱚᱦᱟᱜᱤᱭᱟᱜ ᱵᱤᱱᱤᱰ ᱥᱮᱴᱮᱨᱱᱟ᱾ ᱢᱤᱫ ᱥᱮᱫ ᱨᱮ ᱨᱟᱹᱥᱠᱟᱹ ᱟᱨ ᱚᱱᱟ ᱨᱟᱹᱥᱠᱟᱹ ᱫᱚᱲᱛᱮ ᱟᱨ ᱢᱤᱫ ᱥᱟᱹᱜᱩᱱ ᱠᱟᱹᱢᱤ ᱥᱟᱹᱠᱷᱤ ᱥᱚᱵᱷᱟ ᱫᱚ ᱢᱚᱱᱮᱨᱮ ᱟᱹᱰᱤ ᱫᱤᱞ ᱟᱨ ᱵᱚᱨᱥᱟ ᱫᱚᱦᱚ ᱞᱮᱱᱟ ᱦᱩᱭᱩᱜᱼᱟ᱾ ᱥᱚᱦᱟᱜᱤᱭᱟᱜ ᱢᱚᱱᱮ ᱥᱩᱢᱨᱟᱹᱭ ᱨᱮ ᱟᱨ ᱩᱱᱤ ᱩᱭᱦᱟᱹᱨ ᱠᱟᱛᱮ ᱜᱮ ᱟᱡᱟᱜ ᱩᱪᱪᱚ ᱢᱟᱫᱽᱫᱷᱚᱢᱤᱠ ᱵᱤᱱᱤᱰ ᱨᱮ ᱱᱟᱯᱟᱭ ᱚᱨᱡᱚ ᱦᱟᱢᱮᱴ ᱜᱮ ᱟᱸᱥ ᱛᱟᱦᱮᱸ ᱠᱟᱱᱟ᱾ ᱵᱤᱱᱤᱰ ᱫᱚ ᱟᱹᱰᱤ ᱱᱟᱯᱟᱭ ᱛᱮᱜᱮᱭ ᱮᱢ ᱠᱮᱫᱟ᱾ ᱵᱤᱱ ᱥᱩᱛᱟᱹᱢ ᱜᱟᱞᱟᱝ ᱵᱟᱦᱟ ᱢᱟᱞᱟ ᱫᱚ ᱥᱟᱹᱨᱤᱜᱮ ᱧᱮᱞ ᱡᱚᱝ ᱛᱮ ᱟᱹᱰᱤ ᱢᱚᱡᱽ ᱛᱮᱜᱮ ᱧᱮᱞᱚᱜᱼᱟ᱾ ᱤᱠᱷᱟᱹᱱ ᱵᱚᱛᱚᱨ ᱫᱚ ᱛᱚᱯᱟᱜ ᱨᱮᱭᱟᱜ᱾ ᱦᱟᱨᱟ ᱨᱟᱛᱟ ᱜᱟᱛᱮ ᱫᱩᱞᱟᱹᱲ ᱟᱹᱰᱤ ᱞᱚᱵ ᱜᱮ ᱦᱮᱞᱠᱟᱜᱼᱟ, ᱤᱠᱷᱟᱹᱱ ᱵᱚᱛᱚᱨ ᱫᱚ ᱵᱟᱯᱟᱠ ᱨᱮᱭᱟᱜ᱾ ᱥᱚᱵᱚᱨᱱᱟᱠᱷᱟ ᱱᱟᱹᱭ ᱨᱮᱭᱟᱜ ᱵᱟᱱ ᱫᱟᱜ ᱞᱮᱜᱮᱢ ᱞᱮᱜᱮᱢ ᱞᱤᱸᱡᱤᱜ ᱠᱟ᱾ ᱰᱟᱺᱜᱩᱣᱟᱹ ᱠᱚᱲᱟ ᱠᱟᱥᱚ ᱞᱮᱠᱟ ᱠᱟᱢᱥᱟᱣ ᱪᱟᱞᱟᱜᱼᱟ ᱟᱹᱰᱤ ᱥᱟᱺᱜᱤᱧ, ᱟᱹᱰᱤ ᱥᱟᱺᱜᱤᱧ, ᱥᱟᱺᱜᱤᱧ ᱫᱤᱥᱚᱢ ᱛᱮ᱾ ᱛᱮᱦᱮᱧ ᱫᱩᱞᱟᱹᱲ ᱜᱟᱡᱟᱲ ᱨᱮ ᱥᱮᱨᱢᱟ ᱨᱤᱢᱤᱞ ᱦᱩᱰᱦᱩᱰᱟᱹᱣ ᱞᱮᱠᱟ ᱜᱩᱨᱞᱟᱹᱣ ᱵᱟᱲᱟᱭ ᱠᱟᱱᱟ ᱢᱟᱹᱭ ᱥᱚᱦᱟᱜᱤᱭᱟᱜ ᱢᱚᱱ ᱡᱤᱭᱚᱱ᱾ ᱵᱟᱹᱭ ᱵᱟᱹᱭᱛᱮ ᱥᱩᱨ ᱦᱮᱡ ᱮᱱᱟ ᱟᱥᱟᱲ ᱵᱚᱸᱜᱟ ᱵᱩᱨᱩ ᱯᱟᱛᱟ᱾ ᱵᱟᱲᱟᱜᱷᱟᱴ ᱨᱮᱭᱟᱜ ᱱᱮᱰᱟ ᱢᱟᱦᱟ ᱠᱟᱹᱴᱩᱵ ᱨᱮᱭᱟᱜ ᱜᱟᱨ ᱨᱮ ᱞᱮᱠᱷᱟᱛᱮ ᱞᱮᱠᱷᱟ ᱧᱟᱢᱚᱜ ᱠᱟᱱᱟ᱾ ᱢᱮᱱᱠᱷᱟᱱ ᱥᱩᱢᱨᱮ ᱥᱩᱢᱨᱮᱭᱟᱜ ᱵᱮᱣᱨᱟ ᱫᱚ ᱱᱤᱭᱟᱹ ᱯᱮ ᱪᱟᱸᱫᱚ ᱛᱟᱭᱚᱢ ᱪᱮᱫ ᱞᱮᱠᱟ ᱢᱮᱱᱟᱜᱼᱟ, ᱚᱱᱟ ᱠᱟᱹᱴᱤᱡ ᱵᱟᱲᱟᱭ ᱞᱟᱹᱠᱛᱤ ᱠᱟᱱᱟ᱾ ᱦᱮᱸ, ᱥᱩᱢᱨᱮ ᱫᱚ ᱠᱳᱞᱠᱟᱛᱟ ᱱᱟᱜᱟᱨ ᱨᱮ ᱥᱮᱱ ᱨᱩᱣᱟᱹᱲ ᱠᱟᱛᱮ ᱜᱮ ᱢᱟᱹᱭ ᱢᱩᱱᱢᱩᱱ ᱥᱟᱶ ᱠᱳᱨᱴ ᱨᱮ ᱵᱟᱯᱞᱟ ᱟᱠᱟᱱᱟ᱾ ᱫᱟᱜ ᱫᱚ ᱞᱤᱸᱡᱤᱱᱟ ᱪᱮᱛᱟᱱ ᱠᱷᱚᱱᱟᱜ ᱞᱟᱛᱟᱨ, ᱞᱟᱛᱟᱨ ᱠᱷᱚᱱᱟᱜ ᱪᱮᱛᱟᱱ ᱫᱚ ᱵᱟᱝᱟ᱾ ᱡᱤᱵᱽ ᱡᱤᱭᱟᱹᱞᱤ ᱪᱟᱨᱟ ᱜᱮᱭ ᱧᱮᱞᱟ, ᱡᱷᱟᱹᱞᱤ ᱯᱟᱹᱥᱤ ᱫᱚ ᱵᱟᱝᱟ᱾ ᱴᱮᱴᱣᱟᱥ ᱡᱤᱣᱤ ᱡᱷᱟᱨᱱᱟ ᱫᱟᱜ ᱜᱮᱭ ᱠᱚᱭᱚᱜᱟ, ᱫᱟᱢ ᱫᱚ ᱵᱟᱝᱟ᱾ ᱥᱩᱢᱨᱮᱭᱟᱜ ᱰᱟᱺᱜᱩᱣᱟᱹ ᱢᱚᱱᱮ ᱢᱟᱹᱭ ᱢᱩᱱᱢᱩᱱᱟᱜ ᱢᱩᱞᱩᱡ ᱞᱟᱸᱫᱟ, ᱠᱩᱪᱤ ᱢᱮᱫᱦᱟ ᱫᱩᱞᱟᱹᱲ ᱪᱷᱟᱹᱞᱤ ᱨᱮ ᱛᱤᱱ ᱨᱮᱭ ᱪᱷᱟᱸᱫᱟ ᱵᱷᱤᱸᱫᱟᱹᱲ ᱮᱱᱟ, ᱵᱟᱭ ᱴᱷᱤᱠᱟᱹ ᱫᱟᱲᱮᱭᱟᱫᱟ᱾ ᱦᱟᱭ ᱨᱮ ᱠᱟᱬᱟ ᱫᱩᱞᱟᱹᱲ, ᱚᱠᱟ ᱡᱷᱟᱹᱞᱤ ᱨᱮᱢ ᱡᱷᱟᱹᱞᱤᱭᱮᱱᱟ? ᱢᱟᱹᱭ ᱥᱚᱦᱟᱜᱤᱭᱟᱜ ᱫᱩᱞᱟᱹᱲ ᱴᱚᱠ ᱨᱮ ᱰᱩᱜᱤᱭᱮᱱᱟ, ᱠᱩᱪᱤ ᱥᱟᱠᱟᱢ ᱞᱮᱠᱟ ᱨᱚᱪᱚᱫ ᱥᱟᱹᱨᱤᱭᱮᱱᱟ᱾ ᱦᱮᱸ, ᱠᱟᱛᱷᱟᱡ ᱥᱩᱢᱨᱟᱹᱭ ᱫᱚ ᱟᱹᱰᱤ ᱟᱱᱟᱴ ᱨᱮ ᱧᱩᱨ ᱠᱟᱛᱮ ᱢᱟᱹᱭ ᱢᱩᱱᱢᱩᱱ ᱥᱟᱞᱟᱜ ᱠᱳᱨᱴ ᱨᱮ ᱡᱚᱵᱚᱨ ᱛᱮᱠᱚ ᱵᱟᱯᱞᱟ ᱦᱚᱪᱚ ᱟᱠᱟᱫᱮᱭᱟ᱾ ᱵᱟᱯᱞᱟ ᱵᱟᱭ ᱨᱮᱵᱮᱱ ᱠᱷᱟᱱ ᱱᱚᱣᱟ ᱫᱷᱟᱹᱨᱛᱤ ᱯᱩᱨᱤ ᱠᱷᱚᱱ ᱢᱩᱪᱟᱹᱫ ᱩᱛᱟᱹᱨᱮ ᱞᱟᱹᱜᱤᱫ ᱦᱚᱸ ᱫᱷᱚᱢᱚᱠ ᱠᱚ ᱮᱢ ᱠᱟᱣᱫᱮᱭᱟ᱾ ᱥᱩᱢᱨᱟᱹᱭ ᱦᱚᱸ ᱱᱚᱣᱟ ᱫᱷᱟᱹᱨᱛᱤ ᱯᱩᱨᱤ ᱨᱮ ᱵᱟᱧᱪᱟᱣ ᱨᱮᱭᱟᱜ ᱟᱸᱥ ᱫᱚᱦᱚ ᱠᱟᱛᱮ ᱟᱨ ᱛᱟᱭᱚᱢ ᱢᱟᱲᱟᱝ ᱵᱟᱝ ᱩᱭᱦᱟᱹᱨ ᱠᱟᱛᱮ ᱥᱚᱦᱟᱜᱤᱭᱟᱜ ᱫᱩᱞᱟᱹᱲ ᱫᱮᱭᱟ ᱠᱟᱛᱮ ᱵᱟᱯᱞᱟᱭ ᱨᱮᱵᱮᱱ ᱮᱱᱟ᱾ ᱥᱚᱱᱟ ᱨᱩᱯᱟᱹ ᱫᱚ ᱩᱠᱩ ᱜᱟᱱᱚᱜᱼᱟ, ᱥᱤᱧ ᱪᱟᱸᱫᱳᱣᱟᱜ ᱛᱟᱨᱟᱥ ᱫᱟᱱᱟᱝ ᱜᱟᱱᱚᱜᱼᱟ, ᱢᱤᱫ ᱫᱤᱱ ᱵᱟᱨ ᱥᱤᱧ ᱜᱮ᱾ ᱚᱱᱠᱟ ᱜᱮ ᱥᱟᱹᱨᱤ ᱠᱟᱛᱷᱟ ᱥᱮ ᱩᱠᱩ ᱠᱟᱛᱷᱟ ᱫᱚ ᱢᱤᱫ ᱫᱤᱱ ᱵᱟᱨ ᱥᱤᱧ ᱩᱠᱩ ᱛᱟᱦᱮᱸ ᱨᱮᱦᱚᱸ ᱟᱹᱰᱤ ᱫᱤᱱ ᱫᱚ ᱩᱠᱩ ᱵᱟᱝ ᱛᱟᱦᱮᱱᱟ᱾ ᱢᱤᱫ ᱫᱤᱱ ᱵᱟᱝ ᱢᱤᱫ ᱫᱤᱱ ᱚᱱᱟ ᱫᱚ ᱥᱚᱫᱚᱨᱚᱜ ᱜᱮᱭᱟ᱾ ᱢᱟᱹᱭ ᱥᱚᱦᱟᱜᱤᱭᱟᱜ ᱞᱩᱛᱩᱨ ᱨᱮᱦᱚᱸ ᱚᱱᱟ ᱠᱟᱛᱷᱟ ᱫᱚ ᱵᱟᱡᱟᱣ ᱮᱱᱟ᱾ ᱨᱟᱹᱜᱤ ᱛᱮ ᱠᱟᱹᱦᱤᱥ ᱛᱮ ᱢᱚᱱ ᱡᱤᱭᱚᱱ ᱛᱟᱭ ᱚᱛ ᱥᱮᱨᱢᱟ ᱠᱟᱱᱟ᱾ ᱪᱮᱫ ᱮ ᱪᱤᱠᱟᱹᱭᱟ, ᱪᱮᱫ ᱫᱚ ᱵᱟᱝᱟ᱾ ᱥᱤᱠᱷᱱᱟᱹᱛ ᱥᱮᱪᱮᱫ ᱟᱹᱠᱤᱞᱟᱱ ᱡᱩᱣᱟᱹᱱ ᱠᱚᱲᱟᱣᱟᱜ ᱢᱚᱪᱟ ᱨᱮᱦᱚᱸ ᱮᱲᱮ ᱠᱟᱛᱷᱟ ᱩᱰᱩᱠᱚᱜ ᱜᱮᱭᱟ᱾ ᱚᱱᱟ ᱫᱚ ᱛᱮᱦᱮᱧ ᱢᱤᱫ ᱢᱤᱫ ᱛᱮᱭ ᱵᱟᱲᱟᱭ ᱧᱟᱢ ᱠᱮᱫᱟ᱾ ᱥᱩᱢᱨᱟᱹᱭ ᱡᱟᱦᱟᱸᱭ ᱚᱞᱚᱜ ᱯᱚᱲᱦᱚᱱ ᱨᱮ ᱢᱤᱫ ᱞᱟᱥᱮᱨ ᱦᱟᱛᱟᱝ ᱦᱚᱲᱮ ᱛᱟᱦᱮᱸ ᱠᱟᱱᱟ, ᱡᱟᱦᱟᱸᱭ ᱡᱟᱹᱛᱤ ᱥᱟᱶᱛᱟ ᱨᱮᱭᱟᱜ ᱠᱟᱛᱷᱟᱭ ᱩᱭᱦᱟᱹᱨ ᱛᱟᱦᱮᱸᱫ, ᱡᱟᱦᱟᱸᱭᱟᱜ ᱵᱩᱜᱤ ᱡᱩᱫᱟᱹ ᱥᱟᱨᱦᱟᱣ ᱠᱟᱛᱷᱟ ᱦᱚᱲᱟᱜ ᱢᱚᱪᱟ ᱢᱚᱪᱟ ᱨᱮ ᱟᱸᱡᱚᱢᱚᱜ ᱛᱟᱦᱮᱸᱫ, ᱩᱱᱤ ᱥᱩᱢᱨᱟᱹᱭ ᱛᱮᱦᱮᱧ ᱪᱮᱫ ᱮ ᱪᱤᱠᱟᱹ ᱟᱠᱟᱫᱟ? ᱧᱮᱞ ᱧᱮᱞᱛᱮ ᱟᱥᱟᱲ ᱵᱚᱸᱜᱟ ᱵᱩᱨᱩ ᱯᱟᱛᱟ ᱥᱮᱴᱮᱨᱮᱱᱟ᱾ ᱥᱩᱢᱨᱟᱹᱭ ᱥᱚᱦᱟᱜᱤᱭᱟᱜ ᱠᱟᱛᱷᱟ ᱞᱮᱠᱟᱛᱮ ᱥᱮ ᱚᱲᱟᱜ ᱦᱚᱲ ᱦᱤᱨᱤ ᱞᱮᱠᱟᱛᱮ ᱮᱥᱠᱟᱨ ᱜᱮ ᱛᱮᱦᱮᱧ ᱮ ᱥᱮᱴᱮᱨ ᱟᱠᱟᱱᱟ᱾ ᱥᱴᱮᱥᱚᱱ ᱨᱮ ᱡᱤᱞᱤᱧ ᱜᱟᱹᱰᱤ ᱠᱷᱚᱱ ᱟᱬᱜᱚ ᱠᱟᱛᱮ ᱛᱮᱦᱮᱧ ᱫᱚ ᱡᱟᱣ ᱞᱮᱠᱟ ᱩᱯᱨᱩᱢ ᱦᱚᱲ ᱦᱚᱸ ᱠᱷᱟᱨᱥᱟᱞᱟᱜ ᱢᱚᱱᱮ ᱛᱮᱫᱚ ᱵᱟᱝ ᱠᱚ ᱨᱚᱲ ᱟᱫᱮᱭᱟ᱾ ᱡᱤᱣᱤ ᱨᱮᱭᱟᱜ ᱠᱟᱹᱭ ᱵᱟᱹᱭ ᱵᱟᱹᱭ ᱛᱮ ᱥᱩᱢᱨᱟᱹᱭ ᱴᱷᱮᱱ ᱦᱚᱸ ᱵᱷᱮᱫᱟᱣ ᱮᱦᱚᱵ ᱮᱱᱟ᱾ ᱢᱚᱱᱮᱛᱮᱭ ᱢᱮᱱ ᱡᱚᱝ ᱠᱟᱱᱟ, ᱢᱟᱹᱭ ᱥᱚᱦᱟᱜᱤ ᱴᱷᱮᱱ ᱤᱠᱟᱹᱭ ᱠᱚᱭ ᱵᱮᱜᱚᱨ ᱟᱡᱟᱜ ᱪᱮᱫ ᱦᱚᱸ ᱦᱚᱨ ᱵᱟᱹᱱᱩᱜ ᱟᱱᱟ᱾ ᱪᱮᱫ ᱞᱮᱠᱟ ᱢᱩᱦᱤᱢ ᱨᱮ ᱧᱩᱨ ᱠᱟᱛᱮ ᱢᱟᱹᱭ ᱢᱩᱱᱢᱩᱱ ᱥᱟᱶ ᱠᱳᱨᱴ ᱨᱮ ᱵᱟᱯᱞᱟ ᱟᱠᱟᱱᱟ, ᱥᱟᱱᱟᱢ ᱠᱟᱛᱷᱟ ᱞᱟᱹᱭ ᱠᱟᱛᱮ ᱤᱠᱟᱹᱭ ᱠᱚᱭᱟ᱾ ᱢᱮᱱᱠᱷᱟᱱ ᱦᱚᱨ ᱜᱮ ᱵᱟᱭ ᱧᱮᱞ ᱧᱟᱢ ᱮᱫᱟ᱾ ᱪᱮᱫ ᱢᱮᱱ ᱠᱟᱛᱮ ᱢᱟᱹᱭ ᱥᱚᱦᱟᱜᱤ ᱴᱷᱮᱱ ᱤᱠᱟᱹᱭ ᱠᱚᱭᱟ? ᱫᱟᱜ ᱯᱟᱨᱚᱢ ᱪᱟᱵᱟ ᱠᱟᱛᱮ ᱮᱥᱮᱨ ᱨᱮ ᱠᱩᱨᱩᱢᱩᱴᱩ ᱠᱟᱛᱮ ᱫᱚ ᱪᱮᱫ ᱦᱩᱭᱩᱜᱼᱟ? ᱥᱴᱮᱥᱚᱱ ᱨᱮᱜᱮ ᱥᱮᱴᱮᱨᱮ ᱛᱟᱦᱮᱸ ᱠᱟᱱᱟ ᱥᱩᱢᱨᱟᱹᱭ ᱫᱟᱨᱟᱢ ᱟᱠᱚᱭᱤᱡ ᱜᱮ ᱜᱩᱛᱤ ᱠᱚᱲᱟ ᱢᱟᱹᱭ᱾ ᱥᱴᱮᱥᱚᱱ ᱨᱮᱜᱮ ᱥᱮᱴᱮᱨᱮ ᱛᱟᱦᱮᱸ ᱠᱟᱱᱟ ᱥᱩᱢᱨᱟᱹᱭ ᱫᱟᱨᱟᱢ ᱟᱠᱚᱭᱤᱡ ᱜᱮ ᱜᱩᱛᱤ ᱠᱚᱲᱟ ᱵᱟᱹᱵᱩ ᱞᱚᱥᱚ᱾ ᱢᱟᱹᱭ ᱥᱚᱦᱟᱜᱤ ᱫᱚ ᱥᱩᱢᱨᱟᱹᱭ ᱦᱤᱡᱩᱜ ᱵᱟᱲᱟᱭ ᱠᱟᱛᱮ ᱜᱮ ᱞᱚᱥᱚᱣᱟᱜ ᱛᱤᱨᱮ ᱢᱤᱫ ᱪᱤᱴᱷᱤ ᱞᱟᱦᱟᱨᱮᱭ ᱪᱟᱞ ᱜᱚᱫ ᱟᱠᱟᱫᱟ᱾ ᱞᱚᱥᱚ ᱫᱚ ᱥᱩᱢᱨᱟᱹᱭ ᱥᱴᱮᱥᱚᱱ ᱨᱮ ᱟᱬᱜᱚ ᱛᱟᱭᱱᱚᱢ ᱜᱮ ᱢᱟᱹᱭ ᱥᱚᱦᱟᱜᱤᱭᱟᱜ ᱚᱱᱟ ᱪᱤᱴᱷᱤ ᱜᱮ ᱞᱟᱦᱟᱨᱮᱭ ᱪᱟᱞ ᱟᱫᱮᱭᱟ᱾ ᱟᱨ ᱟᱡ ᱫᱚ ᱥᱩᱢᱨᱟᱹᱭᱟᱜ ᱵᱮᱜᱽ ᱥᱟᱶᱛᱮ ᱮᱴᱟᱪᱤ ᱠᱷᱟᱛᱩ ᱠᱟᱛᱮ ᱚᱲᱟᱜ ᱥᱮᱱᱮ ᱢᱚᱦᱰᱟᱭᱮᱱᱟ᱾ ᱥᱴᱮᱥᱚᱱ ᱨᱮᱭᱟᱜ ᱢᱤᱫ ᱯᱟᱦᱴᱟ ᱨᱮ ᱥᱟᱦᱟ ᱠᱟᱛᱮ ᱥᱩᱢᱨᱟᱹᱭ ᱚᱱᱟ ᱪᱤᱴᱷᱤᱭ ᱯᱟᱲᱦᱟᱣ ᱠᱮᱫᱟ᱾ ᱪᱤᱴᱷᱤ ᱨᱮ ᱚᱞ ᱢᱮᱱᱟᱜᱼᱟ, ᱫᱩᱞᱟᱹᱲᱤᱭᱟᱹ ᱜᱟᱛᱮ, ᱡᱟᱦᱟᱱᱟᱜ ᱫᱚ ᱟᱞᱚᱢ ᱢᱚᱱᱮᱭᱟ᱾ ᱤᱧ ᱜᱮ ᱟᱢ ᱫᱚᱢ ᱪᱮᱫ ᱞᱮᱠᱟᱱᱟ, ᱟᱹᱰᱤ ᱛᱟᱭᱚᱢ ᱤᱧ ᱵᱩᱡᱽ ᱧᱟᱢ ᱟᱠᱟᱫᱟ᱾ ᱥᱤᱵᱤᱞ ᱠᱟᱛᱷᱟ ᱨᱚᱲ ᱠᱟᱛᱮ ᱤᱧᱟᱹᱜ ᱟᱹᱠᱷᱤᱨ ᱮᱲᱮ ᱠᱟᱛᱮ ᱫᱩᱞᱟᱹᱲ ᱢᱟᱲᱟ ᱛᱚᱯᱟᱜ ᱠᱟᱛᱮ ᱟᱢ ᱡᱟᱦᱟᱸᱭᱮᱢ ᱧᱟᱢ ᱠᱟᱣᱱᱟ, ᱟᱹᱵᱤᱱ ᱜᱮ ᱥᱩᱠ ᱨᱮ ᱛᱟᱦᱮᱱ ᱵᱤᱱ᱾ ᱪᱤᱱᱤ ᱞᱟᱹᱰᱩ ᱞᱮᱠᱟ ᱦᱮᱲᱮᱢ ᱟᱢᱟᱜ ᱢᱚᱪᱟ ᱨᱚᱲ, ᱨᱮᱭᱟᱲ ᱫᱟᱜ ᱞᱮᱠᱟ ᱱᱤᱨᱚᱲ ᱟᱢᱟᱜ ᱢᱚᱱᱮ ᱡᱤᱣᱤ, ᱦᱮᱣᱮᱨ ᱡᱷᱤᱸᱜᱟᱹ ᱨᱮ ᱵᱚᱫᱚᱞᱚᱜᱼᱟ ᱢᱮᱱᱛᱮ ᱵᱟᱹᱧ ᱵᱟᱲᱟᱭ ᱞᱮᱫᱼᱟ᱾ ᱛᱟᱺᱜᱤ ᱨᱮᱭᱟᱜ ᱚᱨᱡᱚ ᱮᱴᱟᱜ ᱥᱮᱫ ᱮᱱᱟ᱾ ᱦᱟᱨᱟ ᱛᱚᱨᱟ ᱩᱭᱦᱟᱹᱨ ᱢᱚᱱ ᱦᱚᱭᱟᱝ ᱮᱱᱟ᱾ ᱥᱚᱦᱨᱟᱭ ᱵᱚᱸᱜᱟ ᱠᱩᱱᱟᱹᱢᱤ ᱛᱮᱨᱫᱮᱡ ᱡᱟᱦᱟᱸ ᱦᱤᱞᱳᱜ ᱥᱩᱨ ᱥᱩᱨ ᱞᱟᱝ ᱛᱤᱸᱜᱩ ᱞᱮᱱᱟ, ᱧᱩᱛᱟᱹᱛ ᱮᱱᱟ᱾ ᱯᱩᱠᱷᱨᱤ ᱟᱲᱮ ᱢᱟᱛᱠᱚᱢ ᱫᱟᱨᱮ ᱦᱚᱭ ᱛᱮ ᱵᱷᱤᱸᱫᱟᱹᱲ ᱮᱱᱟ᱾ ᱞᱟᱦᱟ ᱛᱟᱦᱮᱸ ᱠᱟᱱᱟ ᱡᱟᱦᱟᱸ ᱥᱟᱹᱜᱟᱹᱭ, ᱚᱱᱟ ᱫᱚ ᱱᱤᱛᱚᱜ ᱵᱟᱹᱱᱩᱜ ᱟᱱᱟ᱾ ᱚᱱᱟᱛᱮ ᱤᱧ ᱦᱚᱸ ᱦᱟᱱᱟ ᱯᱩᱨᱤ ᱛᱮ ᱤᱧᱟᱹᱜ ᱯᱟᱹᱣᱰᱤ ᱡᱟᱸᱜᱟᱧ ᱞᱟᱦᱟ ᱠᱮᱫᱟ᱾ ᱟᱢ ᱦᱚᱸ ᱢᱟ ᱱᱚᱣᱟ ᱦᱟᱦᱟᱲᱟ ᱫᱷᱟᱹᱨᱛᱤ ᱨᱮ ᱠᱳᱞᱠᱟᱛᱟ ᱱᱟᱜᱟᱨ ᱨᱮᱭᱟᱜ ᱯᱟᱠᱟ ᱫᱚᱞᱟᱱ ᱨᱮ ᱤᱧ ᱠᱷᱚᱱ ᱩᱠᱩ ᱩᱠᱩ ᱛᱚ ᱪᱮᱫᱟᱜ? ᱠᱷᱟᱨ ᱥᱟᱞᱟᱜ ᱢᱚᱱᱮ ᱡᱤᱣᱤ ᱛᱮ ᱨᱟᱹᱥᱠᱟᱹ ᱡᱚᱝ ᱢᱮ ᱢᱟ᱾ ᱮᱱᱫᱚ ᱟᱫᱚ ᱛᱤᱥᱮᱢ ᱨᱩᱣᱟᱹᱲ ᱠᱟᱱᱟ? ᱤᱧᱟᱹᱜ ᱵᱟᱲᱟᱭ ᱞᱟᱹᱠᱛᱤ ᱵᱟᱹᱱᱩᱜ, ᱵᱟᱲᱟᱭ ᱚᱠᱛᱚ ᱦᱚᱸ ᱵᱟᱹᱱᱩᱜ᱾ ᱤᱧ ᱢᱟ ᱟᱢ ᱥᱟᱞᱟᱜ ᱡᱤᱞᱤᱧ ᱜᱟᱹᱲᱤ ᱨᱮ ᱫᱮᱡᱚᱜ ᱨᱮᱭᱟᱜ ᱫᱟᱣ ᱜᱮ ᱵᱟᱝ ᱡᱩᱴᱟᱹᱣ ᱟᱹᱫᱤᱧ᱾ ᱚᱱᱟᱛᱮ ᱤᱧ ᱫᱚ ᱟᱴᱮᱫ ᱟᱠᱟᱫ ᱫᱷᱤᱨᱤ ᱪᱮᱛᱟᱱ ᱢᱮᱲᱦᱮᱫ ᱦᱚᱨᱛᱮ ᱫᱟᱹᱲ ᱵᱟᱲᱟᱭ ᱥᱟᱸᱜᱮ ᱪᱟᱠᱟ ᱡᱤᱞᱤᱧ ᱜᱟᱹᱰᱤ ᱜᱤᱧ ᱜᱚᱜᱟ, ᱵᱚᱦᱚᱜ ᱨᱤᱧ ᱫᱤᱯᱤᱞᱟ᱾ ᱱᱚᱣᱟ ᱯᱩᱨᱤ ᱨᱮ ᱟᱢ ᱥᱟᱶ ᱡᱩᱨᱤᱜ ᱨᱮᱭᱟᱜ ᱟᱹᱰᱤ ᱡᱳᱨ ᱢᱚᱱᱮ ᱚᱨ ᱞᱮᱫ ᱛᱤᱧᱟᱹ ᱜᱳ, ᱢᱮᱱᱠᱷᱟᱱ ᱫᱟᱣ ᱵᱟᱹᱧ ᱧᱟᱢ ᱞᱮᱫᱼᱟ᱾ ᱚᱱᱟᱛᱮ ᱦᱟᱱᱟ ᱯᱩᱨᱤ ᱠᱷᱚᱱ ᱨᱮᱦᱚᱸ ᱟᱢ ᱥᱟᱞᱟᱜ ᱡᱩᱨᱤᱜ ᱞᱟᱹᱜᱤᱫ ᱟᱢᱟᱜ ᱠᱚᱭᱚᱜ ᱦᱚᱨᱤᱧ ᱛᱟᱦᱮᱱᱟ᱾ ᱩᱱᱫᱚ ᱟᱞᱚᱢ ᱮᱲᱮᱧᱟ ᱦᱳᱭ ᱥᱮ᱾ ᱟᱢ ᱦᱚᱸ ᱵᱩᱜᱤ ᱜᱮ, ᱤᱧ ᱦᱚᱸ ᱵᱩᱜᱤ ᱜᱮ᱾ ᱢᱟ ᱮᱱᱠᱷᱟᱱ ᱤᱧᱟᱹᱜ ᱫᱩᱞᱟᱹᱲ ᱵᱟᱲᱟᱭ ᱢᱮ᱾ ᱢᱩᱪᱟᱹᱫ ᱨᱮ ᱤᱧ ᱜᱮ ᱟᱢᱤᱡ ᱚᱵᱷᱟᱜᱤ ᱥᱚᱦᱟᱜᱤ᱾ ᱥᱩᱢᱨᱮ ᱪᱤᱴᱷᱤ ᱯᱟᱲᱦᱟᱣ ᱢᱩᱪᱟᱹᱫ ᱛᱚᱨᱟ ᱚᱲᱟᱜ ᱢᱚᱦᱰᱟᱭ ᱫᱟᱹᱲ ᱪᱟᱞᱟᱣ ᱮᱱᱟ᱾ ᱥᱮᱱ ᱠᱟᱛᱮ ᱟᱛᱳ ᱨᱮ ᱢᱟᱹᱭ ᱥᱚᱦᱟᱜᱤᱭᱟᱜ ᱛᱚᱞᱟᱥ ᱰᱚᱜᱚᱨᱮ ᱦᱟᱛᱟᱣ ᱠᱮᱫᱟ᱾ ᱢᱮᱱᱠᱷᱟᱱ ᱵᱟᱝ, ᱥᱚᱦᱟᱜᱤ ᱥᱟᱞᱟᱜ ᱫᱚ ᱵᱟᱭ ᱧᱟᱯᱟᱢ ᱞᱮᱱᱟ᱾ ᱛᱮᱦᱮᱧ ᱜᱮ ᱵᱷᱳᱨ ᱥᱤᱢ ᱨᱟᱜ ᱠᱷᱚᱱ ᱢᱟᱹᱭ ᱥᱚᱦᱟᱜᱤ ᱟᱡᱟᱜ ᱜᱤᱛᱤᱡ ᱚᱲᱟᱜ ᱨᱮ ᱵᱟᱹᱱᱩᱜ ᱮᱭᱟ᱾ ᱦᱚᱞᱟ ᱟᱹᱭᱩᱵ ᱚᱲᱟᱜ ᱨᱮᱭ ᱢᱮᱱᱮᱫ ᱛᱟᱦᱮᱸ ᱠᱟᱱᱟ, ᱜᱟᱯᱟ ᱫᱚ ᱥᱚᱵᱚᱨᱱᱟᱠᱷᱟ ᱱᱟᱹᱭ ᱯᱟᱨᱚᱢ ᱨᱮ ᱢᱮᱱᱟᱜ ᱴᱷᱟᱹᱠᱩᱨ ᱵᱟᱲᱤᱛᱮ ᱟᱡᱤᱡ ᱢᱤᱫ ᱠᱚᱞᱮᱡᱽ ᱜᱟᱛᱮ ᱴᱷᱮᱱᱮ ᱥᱮᱱᱚᱜᱼᱟ᱾ ᱵᱚᱝᱥᱟ ᱩᱱᱤ ᱜᱟᱛᱮ ᱠᱩᱲᱤ ᱫᱚ ᱢᱤᱫ ᱯᱚᱛᱚᱵ ᱮ ᱤᱫᱤ ᱟᱠᱟᱫ ᱛᱟᱭᱟ᱾ ᱚᱱᱟ ᱱᱟᱜᱚᱥ ᱛᱮᱜᱮ ᱢᱟᱹᱭ ᱥᱚᱦᱟᱜᱤ ᱡᱟᱱᱟᱢ ᱚᱲᱟᱜ ᱠᱷᱚᱱ ᱛᱟᱨᱟ ᱠᱮᱪᱟᱜ ᱡᱟᱱᱟᱢ ᱫᱟᱛᱟᱣᱟᱜ ᱩᱢᱩᱞ ᱠᱷᱚᱱ ᱦᱚᱸ ᱪᱷᱟᱰᱟ ᱠᱟᱛᱮ ᱥᱚᱵᱚᱨᱱᱟᱠᱷᱟ ᱯᱟᱨᱚᱢ ᱴᱷᱟᱠᱩᱨ ᱵᱟᱲᱤ ᱢᱚᱦᱰᱟᱭ ᱚᱰᱚᱠ ᱠᱟᱱᱟ᱾ ᱥᱩᱢᱨᱮ ᱚᱲᱟᱜ ᱨᱮ ᱢᱟᱹᱭ ᱥᱚᱦᱟᱜᱤ ᱵᱟᱝ ᱧᱟᱢ ᱠᱟᱛᱮ ᱟᱨᱦᱚᱸᱭ ᱫᱟᱹᱲ ᱨᱩᱣᱟᱹᱲ ᱮᱱᱟ ᱥᱴᱮᱥᱚᱱ ᱥᱮᱫ ᱜᱮ᱾ ᱢᱚᱱᱮ ᱨᱮᱭ ᱜᱚᱴᱟ ᱠᱮᱫᱟ ᱱᱤᱛ ᱜᱮ ᱢᱟᱹᱭ ᱥᱚᱦᱟᱜᱤ ᱯᱟᱸᱡᱟ ᱥᱮᱴᱮᱨ ᱠᱟᱛᱮ ᱤᱠᱟᱹᱭ ᱠᱚᱭᱟ᱾ ᱟᱡᱟᱜ ᱡᱤᱣᱤ ᱨᱮ ᱥᱮᱴᱮᱨ ᱞᱮᱱ ᱮᱴᱠᱮᱴᱚᱬᱮ ᱨᱮᱭᱟᱜ ᱠᱟᱛᱷᱟ ᱞᱟᱹᱭ ᱟᱭᱟ᱾ ᱥᱴᱮᱥᱚᱱ ᱠᱷᱚᱱ ᱯᱚᱪᱷᱤᱢ ᱱᱟᱠᱷᱟ ᱥᱚᱵᱚᱨᱱᱟᱠᱷᱟ ᱱᱟᱹᱭ ᱥᱮᱫ ᱦᱟ ᱦᱳ ᱯᱟᱯᱩ ᱫᱟᱹᱲ ᱟᱠᱟᱫ ᱚᱠᱛᱚ ᱥᱩᱢᱨᱟᱹᱭ ᱢᱚᱱᱮ ᱨᱮᱭ ᱩᱭᱦᱟᱹᱨ ᱮᱫᱟ, ᱥᱟᱹᱨᱤᱜᱮ ᱱᱚᱣᱟ ᱫᱚ ᱟᱹᱰᱤ ᱢᱟᱨᱟᱝ ᱜᱮ ᱠᱟᱹᱭ ᱦᱩᱭ ᱟᱠᱟᱱᱟ᱾ ᱡᱟᱦᱟᱸᱭ ᱢᱩᱱᱢᱩᱱ ᱡᱚᱵᱚᱨ ᱛᱮ ᱫᱩᱞᱟᱹᱲ ᱡᱷᱟᱹᱞᱤ ᱨᱮᱭ ᱪᱷᱟᱸᱫᱟ ᱵᱷᱤᱸᱫᱟᱹᱲ, ᱩᱱᱤ ᱫᱚ ᱡᱤᱣᱤᱫ ᱵᱷᱩᱨ ᱞᱟᱹᱜᱤᱫ ᱮ ᱦᱤᱲᱤᱧᱮᱭᱟ᱾ ᱥᱩᱢᱨᱟᱹᱭ ᱢᱚᱱᱮ ᱨᱮ ᱩᱭᱦᱟᱹᱨ ᱮᱫᱟ, ᱪᱟᱹᱠᱨᱤᱭ ᱵᱟᱹᱜᱤᱭᱟ, ᱢᱟᱹᱭ ᱢᱩᱱᱢᱩᱱᱮ ᱵᱟᱹᱜᱤᱭᱮᱭᱟ, ᱮᱱᱦᱚᱸ ᱢᱟᱹᱭ ᱥᱚᱦᱟᱜᱤ ᱫᱚ ᱟᱡᱟᱜ ᱡᱤᱣᱤ ᱠᱟᱸᱫᱷᱟ ᱠᱷᱚᱱ ᱚᱦᱚᱭ ᱪᱷᱟᱰᱟ ᱠᱮᱭᱟ᱾ ᱟᱹᱭᱩᱵ 5 ᱵᱟᱡᱟᱜ ᱫᱮᱞᱟ ᱫᱤᱞᱤ ᱢᱟᱹᱭ ᱥᱚᱦᱟᱜᱤ ᱢᱚᱱᱮᱨᱮ ᱟᱹᱰᱤ ᱞᱮᱠᱟᱱ ᱟᱹᱱᱤ ᱵᱷᱟᱹᱵᱤ ᱛᱟᱞᱟᱛᱮ ᱯᱚᱪᱷᱤᱢ ᱱᱟᱠᱷᱟ ᱥᱚᱵᱚᱨᱱᱟᱠᱷᱟ ᱜᱟᱰᱟ ᱥᱮᱫ ᱡᱳᱴ ᱞᱟᱭᱤᱱ ᱛᱟᱞᱟᱛᱮᱭ ᱛᱟᱲᱟᱢ ᱤᱫᱤᱭᱮᱫᱟ᱾ ᱟᱥᱟᱲ ᱵᱚᱸᱜᱟ ᱦᱮᱸᱫᱮ ᱨᱤᱢᱤᱞ ᱠᱷᱚᱱ ᱡᱷᱤᱯᱤᱨ ᱡᱷᱤᱯᱤᱨ ᱫᱟᱜ ᱮ ᱡᱟᱹᱲᱤᱭᱮᱫᱟ᱾ ᱛᱟᱲᱟᱢ ᱛᱟᱲᱟᱢ ᱥᱚᱦᱟᱜᱤᱭᱟᱜ ᱢᱚᱱᱮᱨᱮ ᱟᱹᱰᱤ ᱞᱮᱠᱟᱱ ᱩᱭᱦᱟᱹᱨ᱾ ᱢᱚᱞᱚᱝ ᱨᱮᱭᱟᱜ ᱚᱞ ᱫᱚ ᱥᱟᱹᱨᱤ ᱜᱮ ᱠᱤ ᱵᱟᱝ ᱵᱟᱹᱲᱤᱡᱼᱟ? ᱢᱚᱱᱮᱛᱮ ᱩᱭᱦᱟᱹᱨᱟ, ᱱᱤᱛᱚᱜ ᱥᱟᱢᱟᱝ ᱨᱮ ᱥᱩᱢᱨᱮ ᱧᱟᱢ ᱞᱮᱠᱷᱟᱱ ᱥᱟᱵ ᱩᱨᱤᱡ ᱠᱟᱛᱮ ᱢᱮᱱ ᱠᱮᱭᱟ, "ᱟᱢ ᱜᱮᱛᱚ ᱥᱩᱢᱨᱮ ᱫᱟ, ᱟᱢ ᱜᱮᱛᱚ, ᱟᱢ ᱜᱮᱛᱚ ᱤᱧᱟᱹᱜ ᱵᱟᱦᱟ ᱛᱩᱞᱟᱹᱢ ᱦᱚᱲᱢᱚᱢ ᱥᱤᱨ ᱢᱤᱥᱤᱴᱤᱡ ᱟᱠᱟᱫᱟ, ᱟᱢ ᱜᱮᱛᱚ ᱤᱧᱟᱹᱜ ᱠᱚᱲᱦᱚ ᱢᱚᱱᱮ ᱠᱤᱭᱟᱹ ᱥᱟᱠᱟᱢ ᱛᱮ ᱫᱟᱯᱟᱞ ᱜᱩᱞᱟᱹᱴ ᱜᱤᱨᱩ ᱵᱟᱦᱟ ᱦᱚᱲᱢᱚ ᱥᱟᱹᱨᱫᱤ ᱥᱤᱛᱩᱝ ᱨᱮ ᱛᱚᱞᱢᱚᱡ ᱫᱟᱨᱮ ᱱᱟᱹᱲᱤ ᱞᱮᱠᱟ ᱤᱧᱟᱹᱜ ᱯᱚᱦᱟᱞ ᱯᱚᱦᱟ ᱦᱚᱲᱢᱚᱢ ᱛᱚᱞᱢᱚᱡ ᱚᱪᱚ ᱟᱠᱟᱫᱟ᱾ ᱛᱮᱦᱮᱧ ᱱᱚᱣᱟ ᱨᱮ ᱛᱮᱞᱟ ᱪᱮᱫ ᱮᱢ ᱤᱢᱟᱹᱧ ᱠᱟᱱᱟ? ᱪᱤᱱᱤ ᱞᱟᱹᱰᱩ ᱞᱮᱠᱟ ᱦᱮᱲᱮᱢ ᱟᱢᱟᱜ ᱢᱚᱪᱟ ᱠᱷᱚᱱ ᱤᱧᱟᱹᱜ ᱟᱞᱟᱝ ᱠᱟᱱᱴᱟ ᱨᱮ ᱪᱮᱫ ᱮᱢ ᱫᱩᱞᱟᱹᱧ ᱠᱟᱱᱟ?" ᱩᱭᱦᱟᱹᱨ ᱩᱭᱦᱟᱹᱨ ᱛᱮ ᱡᱤᱣᱤ ᱚᱲᱟᱜ ᱢᱤᱫ ᱜᱷᱟᱹᱲᱤᱡ ᱠᱷᱟᱫ ᱵᱟᱫᱟᱣ ᱜᱚᱫ ᱮᱱ ᱛᱟᱭᱟ᱾ ᱡᱳᱨ ᱢᱮᱫ ᱠᱷᱚᱱ ᱢᱤᱫ ᱛᱮ ᱢᱮᱫ ᱫᱟᱜ ᱵᱟᱱ ᱟᱬᱜᱚᱭᱮᱱ ᱛᱮ ᱢᱩᱫ ᱦᱟᱥᱱᱟ ᱛᱮ ᱞᱤᱸᱡᱤ ᱟᱬᱜᱚ ᱠᱟᱛᱮ ᱢᱮᱫ ᱫᱟᱜ ᱫᱚ ᱠᱚᱲᱟᱢ ᱪᱮᱛᱟᱱ ᱨᱮ ᱡᱚᱨᱚᱭᱮᱱᱟ᱾ ᱡᱷᱤᱯᱤᱨ ᱫᱟᱜ ᱛᱮ ᱞᱚᱦᱚᱫ ᱡᱷᱚᱨᱚ ᱡᱷᱚᱯᱚᱜ ᱠᱟᱱᱟ᱾ ᱜᱚᱜᱚᱜ ᱟᱠᱟᱱ ᱟᱨᱣᱟᱞ ᱵᱚᱰᱚᱡ ᱧᱚᱜ ᱠᱟᱛᱮ ᱢᱮᱫ ᱫᱟᱜ ᱮ ᱡᱚᱫ ᱦᱟᱣᱮᱫ ᱠᱮᱫᱟ᱾ ᱤᱱᱟᱹ ᱛᱮᱫᱚ ᱥᱚᱵᱚᱨ ᱱᱟᱠᱷᱟ ᱱᱟᱹᱭ ᱪᱮᱛᱟᱱ ᱛᱮ ᱡᱳᱨ ᱞᱟᱭᱤᱱ ᱯᱟᱨᱚᱢ ᱟᱠᱟᱱ ᱠᱳᱦᱚᱞᱮ ᱛᱟᱲᱟᱢ ᱥᱮᱴᱮᱨ ᱟᱠᱟᱫᱟ᱾ ᱱᱟᱹᱭ ᱨᱮ ᱚᱥᱟᱢᱵᱷᱟᱲ ᱟᱥᱟᱲ ᱵᱚᱸᱜᱟ ᱫᱟᱱ ᱫᱟᱜ ᱟᱬᱜᱚᱱ ᱠᱟᱱᱟ᱾ ᱠᱳᱦᱚᱞ ᱪᱮᱛᱟᱱ ᱛᱮ ᱯᱟᱨᱚᱢᱚᱜ ᱞᱟᱦᱟ ᱱᱟᱹᱭ ᱱᱚᱣᱟ ᱥᱟᱦᱟᱨᱮ ᱢᱤᱫ ᱫᱷᱟᱣ ᱮ ᱛᱤᱸᱜᱩᱭᱮᱱᱟ᱾ ᱱᱟᱹᱭ ᱨᱮᱭᱟᱜ ᱵᱟᱱ ᱫᱟᱜ ᱮ ᱠᱚᱭᱚᱜᱟ᱾ ᱠᱟᱛᱟ ᱯᱮᱨᱮᱡ ᱫᱟᱜ ᱜᱟᱢᱥᱟᱣ ᱪᱟᱞᱟᱜ ᱠᱟᱱᱟ᱾ ᱱᱤᱪᱚᱞ ᱛᱷᱩᱢ ᱛᱷᱟᱢ, ᱠᱳᱦᱚᱞ ᱛᱮ ᱯᱟᱨᱚᱢᱚᱜ ᱪᱤᱞᱤ ᱦᱚᱲ ᱦᱚᱸ ᱵᱟᱹᱱᱩᱜ ᱠᱚᱣᱟ᱾ ᱥᱮᱨᱢᱟ ᱨᱮᱱᱟᱜ ᱡᱟᱹᱲᱤ ᱫᱟᱜ ᱦᱩᱰᱩᱨ ᱵᱤᱡᱽᱞᱤ ᱢᱮᱥᱟ ᱵᱟᱹᱭ ᱵᱟᱹᱭ ᱛᱮ ᱡᱳᱨ ᱤᱫᱤᱭᱮᱫᱟᱭ᱾ ᱢᱟᱹᱭ ᱥᱚᱦᱟᱜᱤ ᱯᱳᱦᱳᱞ ᱱᱚᱣᱟ ᱥᱟᱦᱟᱨᱮ ᱛᱤᱸᱜᱩ ᱠᱟᱛᱮ ᱛᱟᱭᱚᱢ ᱥᱮᱱ ᱢᱤᱫ ᱫᱷᱟᱣ ᱮ ᱠᱚᱭᱚᱜ ᱨᱩᱣᱟᱹᱲ ᱠᱮᱫᱟ᱾ ᱟᱹᱰᱤ ᱥᱟᱺᱜᱤᱧ ᱨᱮ ᱚᱠᱚᱭ ᱪᱚ ᱢᱤᱫ ᱦᱚᱲ ᱫᱟᱹᱲ ᱠᱟᱛᱮ ᱦᱤᱡᱩᱜ ᱠᱟᱱᱟ᱾ ᱢᱟᱹᱭ ᱥᱚᱦᱟᱜᱤ ᱠᱚᱭᱚᱜ ᱛᱷᱤᱨ ᱠᱮᱫᱟᱭ, ᱞᱩᱛᱩᱨ ᱨᱮ ᱛᱟᱨᱠᱚᱭᱮᱱᱟ, "ᱥᱚᱦᱟᱜᱤ, ᱥᱚᱦᱟᱜᱤ, ᱛᱤᱸᱜᱩᱱ ᱢᱮ, ᱥᱮᱱᱚᱜ ᱠᱟᱹᱱᱟᱹᱧ, ᱤᱧ ᱜᱮ ᱥᱩᱢᱨᱟᱹᱭ ᱠᱟᱹᱱᱟᱹᱧ᱾ ᱥᱚᱦᱟᱜᱤ, ᱛᱟᱺᱜᱤᱧ ᱢᱮ, ᱟᱞᱚᱢ ᱛᱟᱲᱟᱢᱟ᱾ ᱥᱚᱦᱟᱜᱤ, ᱛᱤᱸᱜᱩᱱ ᱢᱮ᱾" ᱵᱟᱭ ᱛᱤᱸᱜᱩ ᱛᱷᱤᱨ ᱫᱟᱲᱮᱭᱟᱜᱼᱟ᱾ ᱢᱟᱹᱭ ᱥᱚᱦᱟᱜᱤ ᱡᱳᱨ ᱞᱟᱭᱤᱱ ᱯᱟᱹᱛᱮ ᱪᱮᱛᱟᱱ ᱛᱮᱭ ᱫᱟᱹᱲ ᱠᱮᱫᱟ᱾ ᱚᱱᱟ ᱯᱳᱦᱳᱞ ᱢᱚᱦᱰᱟ ᱛᱮ ᱛᱟᱞᱟ ᱯᱳᱦᱳᱞ ᱨᱮ ᱛᱤᱸᱜᱩᱭᱮᱱᱟ᱾ ᱛᱤᱸᱜᱩ ᱠᱟᱛᱮ ᱠᱚᱭᱚᱜᱟ ᱞᱟᱛᱟᱨ ᱥᱮᱱ᱾ ᱡᱷᱟᱹᱨᱩ ᱡᱟᱹᱵᱽᱨᱟᱹ ᱫᱟᱨᱮ ᱱᱟᱹᱲᱤ ᱱᱟᱹᱭ ᱨᱮᱭᱟᱜ ᱵᱟᱱ ᱫᱟᱜ ᱛᱮ ᱰᱚᱭᱞᱟᱝ ᱥᱮᱱᱚᱜ ᱠᱟᱱᱟ᱾ ᱫᱟᱹᱲ ᱟᱠᱟᱫ ᱦᱚᱲ ᱫᱚ ᱤᱱᱟᱹᱜ ᱛᱮ ᱯᱳᱦᱳᱞ ᱢᱩᱪᱟᱹᱫ ᱮ ᱥᱮᱴᱮᱨ ᱜᱚᱫ ᱟᱠᱟᱱᱟ᱾ ᱥᱚᱦᱟᱜᱤ ᱵᱟᱭ ᱵᱤᱞᱚᱢ ᱞᱮᱫᱟ, ᱟᱨ ᱢᱤᱫ ᱫᱷᱟᱣ ᱮ ᱠᱚᱭᱚᱜ ᱨᱩᱣᱟᱹᱲ ᱠᱮᱫᱟ᱾ ᱩᱱᱤ ᱟᱡ ᱥᱮᱱ ᱫᱟᱹᱲ ᱦᱤᱡᱩᱜ ᱠᱟᱱ ᱦᱚᱲ ᱥᱮᱱ ᱧᱮᱞᱮᱭᱟᱭ᱾ ᱛᱤᱠᱤᱱ ᱞᱟᱦᱟ ᱠᱟᱛᱮ ᱥᱚᱦᱟᱜᱤ, ᱥᱚᱦᱟᱜᱤ ᱦᱚᱦᱚᱛᱮ ᱟᱠᱟᱵ ᱥᱟᱠᱟᱵ ᱮ ᱫᱟᱹᱲ ᱟᱠᱟᱫᱟ ᱞᱟᱭᱤᱱ ᱛᱟᱞᱟ ᱥᱤᱞᱯ ᱥᱤᱞᱤᱯ ᱛᱮ᱾ ᱥᱚᱦᱟᱜᱤᱭᱟᱜ ᱞᱚᱦᱚᱫ ᱞᱩᱜᱽᱲᱤ ᱦᱚᱲᱢᱚ ᱨᱮ ᱡᱟᱞᱟᱫ ᱪᱟᱵᱟ ᱟᱠᱟᱱᱟ᱾ ᱩᱱᱫᱚ ᱮᱠᱮᱱ ᱜᱚᱴᱟᱞ ᱦᱚᱲᱢᱚ ᱦᱟᱨᱟ ᱡᱩᱣᱟᱹᱱ ᱨᱮ ᱥᱮᱨᱢᱟ ᱡᱟᱹᱲᱤ ᱧᱩᱨ ᱠᱟᱛᱮ ᱯᱷᱟᱱᱴᱤ ᱨᱩᱣᱟᱹᱲᱚᱜ ᱠᱟᱱᱟ᱾ ᱥᱚᱦᱟᱜᱤ ᱢᱮᱫ ᱯᱮᱨᱮᱡ ᱢᱮᱫ ᱫᱟᱜ ᱥᱟᱶᱛᱮ ᱨᱟᱜ ᱨᱟᱜ ᱢᱚᱪᱟᱛᱮ ᱞᱟᱹᱭ ᱨᱩᱣᱟᱹᱲ ᱠᱮᱫᱟ, ᱥᱩᱢᱨᱮᱫᱟ, ᱟᱞᱚᱢ ᱦᱤᱡᱩᱜᱼᱟ, ᱱᱟᱹᱭ ᱨᱮ ᱚᱥᱟᱢᱵᱷᱮᱲ ᱫᱟᱜ᱾ ᱫᱩ ᱨᱩᱣᱟᱹᱲ ᱢᱮ, ᱞᱮᱸᱡᱮᱫ ᱮᱢᱟᱱ ᱠᱚᱜ ᱟᱢ᱾ ᱤᱧ ᱫᱚ ᱱᱟᱹᱭ ᱨᱮ ᱦᱟᱯᱮᱧ ᱯᱟᱭᱨᱟ ᱱᱟᱹᱣᱟᱹᱭᱚᱜ ᱠᱟᱱᱟ᱾ ᱫᱩ ᱨᱩᱣᱟᱹᱲ ᱢᱮ, ᱵᱷᱤᱸᱫᱟᱹᱲᱚᱜ ᱟᱢ, ᱟᱞᱚᱢ ᱫᱟᱹᱲᱟ᱾ ᱢᱮᱱ ᱢᱮᱱᱛᱮ ᱥᱚᱦᱟᱜᱤ ᱫᱚ ᱵᱳᱦᱳᱞ ᱪᱚᱴ ᱠᱷᱚᱱ ᱛᱟᱞᱟ ᱱᱟᱹᱭ ᱨᱮ ᱫᱚᱱ ᱪᱟᱰᱚᱭᱮᱱᱟ᱾ ᱠᱟᱢᱥᱟᱣ ᱥᱮᱱᱚᱜ ᱠᱟᱱ ᱱᱟᱹᱭ ᱫᱟᱜ ᱥᱟᱶᱜᱮ ᱰᱚᱭᱞᱟᱝ ᱤᱫᱤᱭᱮᱱᱟ ᱞᱤᱸᱡᱤᱱ ᱫᱟᱜ ᱞᱟᱛᱟᱨ ᱥᱮᱱ᱾ ᱥᱩᱢᱨᱮ ᱵᱟᱭ ᱠᱚᱭᱚᱜ ᱛᱷᱤᱨ ᱫᱟᱲᱮᱭᱟᱫᱟ᱾ ᱥᱚᱦᱟᱜᱤ ᱰᱚᱭᱞᱟᱝ ᱥᱮᱱᱚᱜ ᱠᱟᱱ ᱧᱮᱞ ᱠᱟᱛᱮ ᱟᱡ ᱦᱚᱸ ᱛᱟᱞᱟ ᱱᱟᱹᱭ ᱨᱮ ᱵᱟᱨ ᱛᱤ ᱞᱟᱦᱟ ᱠᱟᱛᱮ ᱢᱟᱹᱭ ᱥᱚᱦᱟᱜᱤ, ᱥᱚᱦᱟᱜᱤ ᱦᱚᱦᱚ ᱠᱟᱛᱮ ᱚᱱᱟ ᱛᱟᱞᱟ ᱞᱟᱭᱤᱱ ᱵᱳᱦᱳᱞ ᱪᱚᱴ ᱠᱷᱚᱱ ᱵᱟᱱ ᱫᱟᱜ ᱨᱮᱭ ᱫᱚᱱ ᱪᱟᱰᱚᱭᱮᱱᱟ ᱚᱣᱟᱨ ᱨᱟᱠᱟᱵᱮ ᱞᱟᱹᱜᱤᱫ, ᱢᱮᱱᱠᱷᱟᱱ ᱵᱟᱝ, ᱵᱟᱭ ᱥᱮᱴᱮᱨ ᱫᱟᱲᱮᱭᱟᱫᱮᱭᱟ᱾ ᱞᱤᱸᱡᱤᱱ ᱫᱟᱜ ᱥᱟᱶ ᱥᱩᱢᱨᱮ ᱦᱚᱸ ᱵᱟᱭ ᱫᱟᱲᱮ ᱞᱮᱱᱟ᱾ ᱥᱚᱵᱚᱨᱱᱟᱠᱷᱟ ᱱᱟᱹᱭ ᱨᱮᱭᱟᱜ ᱚᱱᱟ ᱵᱟᱱ ᱫᱟᱜ ᱨᱮ ᱫᱩᱞᱟᱹᱲ ᱡᱩᱨᱤ ᱫᱚᱠᱤᱱ ᱩᱱᱩᱢ ᱟᱫ ᱮᱱᱟ᱾ ᱢᱤᱫ ᱦᱚᱲᱟᱜ ᱡᱤᱣᱤ ᱨᱮ ᱫᱩᱠ ᱮᱢ ᱠᱟᱛᱮ ᱟᱨ ᱢᱤᱫ ᱦᱚᱲ ᱥᱟᱶ ᱡᱤᱣᱤ ᱡᱚᱲᱟᱣ ᱠᱟᱛᱮ ᱫᱷᱟᱹᱨᱛᱤ ᱫᱚᱨᱭᱟ ᱨᱮᱭᱟᱜ ᱵᱟᱱ ᱫᱟᱜ ᱫᱚ ᱵᱟᱝ ᱚᱨᱦᱟᱣ ᱞᱮᱱᱟ᱾ ᱥᱚᱵᱚᱨᱱᱟᱠᱷᱟ ᱜᱟᱰᱟ ᱨᱮᱭᱟᱜ ᱯᱷᱮᱰᱟᱛ ᱴᱷᱮᱱ ᱪᱚᱴ ᱠᱷᱚᱱ ᱫᱟᱜ ᱧᱩᱨ ᱧᱩᱨ ᱛᱮ ᱪᱮᱫ ᱞᱮᱠᱟ ᱠᱷᱟᱸᱫᱽᱨᱤ ᱵᱮᱱᱟᱣ ᱟᱠᱟᱱᱟ, ᱚᱱᱠᱟᱜᱮ ᱯᱟᱞᱮᱱ ᱥᱩᱢᱨᱮ ᱥᱚᱦᱟᱜᱤᱭᱟᱜ ᱫᱩᱞᱟᱹᱲ ᱛᱩᱞ ᱧᱟᱯᱟᱢ ᱠᱟᱛᱮ ᱛᱤᱱᱟᱹᱜ ᱫᱟᱨᱦᱟ ᱞᱮᱱᱟ, ᱚᱠᱚᱭ ᱢᱮᱱ ᱠᱮᱭᱟ? ᱜᱟᱰᱟ ᱫᱟᱜ ᱱᱟᱹᱭ ᱫᱚ ᱥᱮ ᱫᱚᱨᱭᱟ ᱫᱟᱜ ᱨᱮᱭᱟᱜ ᱫᱟᱨᱦᱟ ᱫᱚ ᱡᱚᱠᱷᱟᱛᱮ ᱴᱷᱤᱠᱟᱹᱜ ᱜᱮᱭᱟ, ᱢᱮᱱᱠᱷᱟᱱ ᱢᱟᱱᱣᱟ ᱡᱤᱭᱚᱱ ᱨᱮᱭᱟᱜ ᱫᱩᱞᱟᱹᱲ ᱫᱟᱨᱦᱟ ᱫᱚ ᱴᱮᱢᱮᱡ ᱥᱮ ᱜᱟᱹᱦᱤᱨᱟ ᱢᱮᱱᱛᱮ ᱟᱞᱜᱟ ᱛᱮᱫᱚ ᱵᱟᱝ ᱴᱷᱟᱹᱣᱠᱟᱹ ᱧᱟᱢᱚᱜᱼᱟ᱾ ᱥᱩᱢᱨᱮᱭᱟᱜ ᱫᱩᱞᱟᱹᱲ ᱨᱮ ᱱᱟᱥᱮᱱᱟᱜ ᱠᱟᱹᱭ ᱠᱷᱟᱹᱛᱤᱨ ᱦᱟᱹᱞᱤ ᱩᱢᱮᱨ ᱡᱩᱣᱟᱹᱱ ᱫᱩᱞᱟᱹᱲ ᱰᱚᱜᱽ ᱨᱮ ᱰᱩᱜᱤᱭᱮᱱᱟ᱾ ᱦᱮᱸᱥᱮᱡ ᱥᱮᱠᱮᱡ ᱨᱚᱲ ᱞᱟᱸᱫᱟᱱ ᱥᱟᱱᱟᱢ ᱦᱚᱲ ᱛᱟᱞᱟᱨᱮ ᱧᱩᱢ ᱧᱟᱢᱚᱜ ᱞᱮᱠᱟᱱ ᱦᱟᱨᱟ ᱛᱚᱨᱟ ᱡᱩᱣᱟᱹᱱ ᱠᱚᱲᱟ ᱠᱩᱲᱤ ᱥᱩᱢᱨᱮ ᱥᱚᱦᱟᱜᱤ ᱫᱚ ᱡᱟᱭᱡᱩᱜᱽ ᱞᱟᱹᱜᱤᱫ ᱥᱚᱵᱚᱨᱱᱟᱠᱷᱟ ᱱᱟᱹᱭ ᱨᱮᱭᱟᱜ ᱵᱟᱱ ᱫᱟᱜ ᱨᱮᱠᱤᱱ ᱩᱱᱩᱢ ᱟᱫ ᱮᱱᱟ᱾ ᱦᱟᱹᱱᱤ ᱢᱚᱪᱟ ᱱᱟᱹᱭᱟᱜ ᱢᱚᱪᱟᱨᱮ ᱟᱹᱠᱤᱱᱟᱜ ᱫᱩᱞᱟᱹᱲ ᱵᱮᱣᱨᱟ ᱟᱸᱡᱚᱢ ᱠᱟᱛᱮ ᱥᱩᱨ ᱥᱩᱯᱩᱨ ᱟᱛᱳ ᱦᱚᱲᱟᱜ ᱨᱚᱦᱚᱲ ᱢᱮᱫ ᱠᱷᱚᱱ ᱢᱮᱫ ᱫᱟᱜ ᱥᱮᱛᱮᱧ ᱚᱰᱚᱠ ᱞᱮᱱᱟ᱾ ᱥᱟᱶᱛᱟ ᱨᱮᱭᱟᱜ ᱡᱩᱨ ᱨᱟᱠᱟᱵ ᱠᱟᱱ ᱛᱟᱦᱮᱱ ᱢᱟᱨᱥᱟᱞ ᱵᱟᱹᱛᱤ ᱫᱚ ᱫᱩᱞᱟᱹᱲᱤᱭᱟᱜ ᱦᱟᱫᱟᱨ ᱦᱚᱭᱛᱮ ᱤᱬᱤᱡ ᱦᱟᱹᱯᱤᱭᱮᱱᱟ᱾ ᱵᱤᱪᱷᱚᱠ ᱢᱚᱱᱮ ᱠᱟᱹᱦᱤᱥ ᱡᱤᱣᱤ ᱟᱨ ᱪᱟᱸᱫᱩᱣᱟᱜ ᱞᱤᱠᱷᱚᱱ ᱡᱚᱠᱷᱟ ᱩᱭᱦᱟᱹᱨ ᱠᱟᱛᱮ ᱥᱟᱱᱟᱢ ᱥᱟᱦᱟᱨ ᱵᱮᱲᱟ ᱟᱹᱛᱩ ᱦᱚᱲ ᱥᱟᱶᱛᱮ ᱥᱩᱨ ᱥᱩᱯᱩᱨ ᱨᱤᱱ ᱟᱹᱛᱩ ᱦᱚᱲᱟᱜ ᱩᱭᱦᱟᱹᱨ ᱢᱚᱱᱮ ᱨᱮᱫᱚ ᱟᱸᱥ ᱨᱮᱭᱟᱜ ᱟᱦᱞᱟᱫ ᱫᱚᱦᱚ ᱠᱟᱛᱮ ᱱᱤᱛ ᱦᱚᱸ ᱢᱮᱫ ᱫᱟᱜ ᱯᱮᱬᱮ ᱯᱮᱬᱮᱜ ᱠᱟᱱ ᱛᱟᱠᱚᱣᱟ᱾ ᱟᱹᱠᱤᱱᱟᱜ ᱥᱤᱵᱤᱞ ᱥᱚᱲᱚᱢ ᱨᱚᱲ ᱞᱟᱸᱫᱟ ᱩᱭᱦᱟᱹᱨ ᱛᱟᱞᱟᱛᱮ ᱯᱟᱪᱮ ᱡᱩᱨᱤᱯᱟᱹᱨᱤ ᱫᱚ ᱯᱟᱭᱨᱟ ᱯᱟᱭᱨᱟ ᱛᱮ ᱯᱟᱭᱨᱟ ᱨᱟᱠᱟᱵ ᱠᱟᱛᱮ ᱠᱤᱱ ᱨᱩᱣᱟᱹᱲ ᱦᱤᱡᱩᱜ ᱠᱟᱱᱟ᱾ ᱚᱱᱟ ᱛᱟᱺᱜᱤ ᱛᱟᱬᱟᱜ ᱨᱮ ᱨᱟᱜ ᱢᱮᱫᱦᱟ ᱟᱛᱮ ᱠᱚ ᱠᱚᱭᱚᱜ ᱫᱟᱨᱟᱢ ᱟᱠᱟᱫ ᱜᱮᱭᱟ᱾ ᱛᱮᱦᱮᱧᱟᱜ ᱜᱟᱢᱟᱢ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱜᱟᱢᱟᱢ ᱠᱟᱹᱦᱱᱤ ᱫᱩᱞᱟᱹᱲ ᱫᱟᱨᱦᱟ᱾ ᱚᱱᱚᱞᱤᱭᱟᱹ ᱢᱟᱹᱱ ᱪᱚᱱᱫᱨᱚ ᱢᱳᱦᱚᱱ ᱵᱟᱥᱠᱮ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱟᱯᱮ ᱠᱚ ᱛᱟᱞᱟᱨᱮ᱾ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱥᱟᱱᱟᱢ ᱠᱚ ᱱᱟᱯᱟᱭ ᱨᱮ ᱛᱟᱦᱮᱱ ᱯᱮ, ᱵᱩᱜᱤ ᱨᱮ ᱛᱟᱦᱮᱱ ᱯᱮ᱾ ᱛᱮᱦᱮᱧ ᱞᱮᱠᱟ ᱫᱚ ᱥᱟᱱᱟᱢ ᱠᱚ ᱜᱚᱰ ᱡᱚᱦᱟᱨ᱾